ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱱᱚᱣᱟ ᱯᱨᱳᱜᱨᱟᱢ ᱞᱟᱦᱟᱭ ᱞᱟᱹᱜᱤᱫ ᱛᱮ ᱫᱮᱞᱟ ᱢᱤᱫᱴᱮᱡ ᱵᱚᱱ ᱥᱮᱨᱮᱧᱟ᱾ ᱥᱮᱨᱢᱟ᱾ ᱫᱮᱞᱟ ᱵᱚᱱ ᱠᱚᱭᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ, ᱮᱱᱛᱮᱫ ᱱᱤᱭᱟᱹ ᱥᱚᱢᱚᱭᱮᱢ ᱮᱢ ᱠᱟᱣᱟᱫ ᱞᱮᱛᱮ᱾ ᱪᱟᱞᱟᱣᱮᱱ ᱫᱤᱱ ᱨᱮ ᱜᱚᱴᱟ ᱥᱟᱯᱛᱟ ᱟᱞᱮ ᱥᱚᱸᱜᱮ ᱛᱮᱢ ᱦᱩᱭ ᱠᱟᱱᱟ ᱟᱨ ᱟᱭᱢᱟ ᱞᱮᱠᱟᱱᱟᱜ ᱥᱟᱭᱛᱟᱱᱟᱜ ᱵᱟᱹᱲᱤᱡ ᱠᱟᱹᱢᱤ ᱠᱷᱚᱱ ᱨᱩᱠᱷᱤᱭᱟᱹ ᱟᱨ ᱵᱟᱧᱪᱟᱣ ᱨᱮᱢ ᱫᱚᱦᱚ ᱟᱠᱟᱫ ᱞᱮᱭᱟ᱾ ᱟᱭᱢᱟ ᱞᱮᱠᱟᱱᱟᱜ ᱨᱩᱣᱟᱹ ᱦᱟᱹᱥᱩ ᱠᱷᱚᱱ ᱮᱢ ᱥᱟᱦᱟᱲ ᱟᱠᱟᱫ ᱞᱮᱭᱟ ᱯᱨᱚᱵᱷᱩ᱾ ᱟᱨ ᱛᱤᱦᱤᱧ ᱱᱤᱭᱟᱹ ᱥᱚᱢᱚᱭ ᱨᱮ ᱟᱢᱟᱜ ᱠᱟᱛᱷᱟ ᱠᱚᱞᱮ ᱪᱮᱫᱟ, ᱟᱞᱮ ᱡᱚᱛᱚ ᱠᱚ ᱥᱚᱸᱜᱮ ᱛᱮᱢ ᱦᱩᱭᱩᱜᱚᱜᱼᱟ᱾ ᱛᱤᱱᱟᱹᱜ ᱦᱚᱲ ᱞᱮ ᱟᱸᱡᱚᱢᱮᱫ ᱠᱟᱱᱟ, ᱟᱞᱮ ᱠᱚ ᱟᱢᱟᱜ ᱥᱚᱱᱚᱛ ᱟᱛᱢᱟ ᱛᱮᱢ ᱯᱮᱨᱮᱡ ᱯᱩᱨᱩᱱ ᱞᱮᱭᱟ, ᱡᱮᱢᱚᱱ ᱱᱤᱭᱟᱹ ᱠᱟᱛᱷᱟ ᱟᱸᱡᱚᱢ ᱠᱟᱛᱮ ᱯᱨᱚᱵᱷᱩ ᱟᱞᱮᱭᱟᱜ ᱢᱚᱱᱮ ᱚᱱᱛᱚᱨ ᱨᱮᱞᱮ ᱫᱤᱥᱟᱹ ᱫᱚᱦᱚᱭ᱾ ᱟᱨ ᱚᱠᱚᱭ ᱠᱚ ᱵᱚᱭᱦᱟ ᱵᱟᱠᱚ ᱵᱟᱲᱟᱭᱟ, ᱩᱱᱠᱩ ᱦᱚᱸ ᱟᱢᱟᱜ ᱠᱟᱛᱷᱟ ᱞᱮ ᱞᱟᱹᱭ ᱦᱟᱹᱯᱟᱹᱴᱤᱧ ᱫᱟᱲᱮᱭᱟᱠᱚ᱾ ᱵᱟᱵᱟ ᱤᱥᱚᱨ, ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ, ᱟᱢᱤᱱ᱾ ᱱᱤᱭᱟᱹ ᱚᱠᱛᱮ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱢᱩᱨᱢᱩ ᱴᱷᱮᱱ ᱠᱷᱚᱱ᱾ ᱥᱟᱱᱟᱢ ᱠᱚ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ, ᱟᱢ ᱫᱚ ᱵᱟᱢ ᱮᱥᱠᱟᱨᱟ᱾ ᱟᱨ ᱱᱤᱭᱟᱹ ᱫᱚ ᱮᱨᱤᱡᱳᱱᱟ, USA ᱠᱷᱚᱱ ᱦᱮᱡ ᱠᱟᱱᱟ᱾ ᱟᱨ ᱱᱚᱸᱰᱮ ᱫᱚ ᱢᱤᱫᱴᱮᱡ ᱠᱩᱲᱤ ᱦᱚᱲᱟᱜ ᱵᱤᱥᱚᱭ ᱛᱮᱵᱚᱱ ᱪᱮᱫᱟ, ᱚᱠᱚᱭᱟᱜ ᱧᱩᱛᱩᱢ ᱫᱚ ᱠᱟᱱᱟ ᱮᱞᱤᱱᱫᱨᱟ᱾ ᱟᱨ ᱩᱱᱤ ᱫᱚ 17 ᱵᱚᱪᱷᱚᱨ ᱨᱮᱱᱮ ᱦᱩᱭᱩᱜ ᱠᱟᱱᱟ᱾ ᱟᱨ ᱱᱩᱭ ᱫᱚ ᱟᱡ ᱨᱮᱱ ᱯᱚᱨᱤᱵᱟᱨ ᱥᱟᱶᱛᱮ ᱛᱟᱦᱮᱱ ᱠᱟᱱ ᱛᱟᱦᱮᱱᱟ᱾ ᱟᱨ ᱟᱡ ᱨᱮᱱ ᱡᱚᱠᱷᱚᱱ ᱯᱚᱨᱤᱵᱟᱨ ᱥᱟᱶᱛᱮ ᱛᱟᱦᱮᱱ ᱠᱟᱱ ᱛᱟᱦᱮᱱᱟ, ᱟᱡ ᱜᱚᱜᱚ, ᱵᱟᱵᱟ ᱟᱨ ᱵᱚᱭᱦᱟ ᱠᱚ ᱥᱟᱶᱛᱮ᱾ ᱟᱨ ᱩᱱᱤᱭᱟᱜ ᱡᱤᱵᱚᱱ ᱨᱮᱫᱚ ᱛᱤᱱᱨᱮ ᱠᱟᱹᱴᱤᱡ ᱜᱮ ᱛᱟᱦᱮᱸ ᱞᱮᱱᱟ, ᱩᱱᱤ ᱫᱚ ᱟᱭᱢᱟ ᱨᱚᱠᱚᱢ ᱨᱮᱭᱟᱜ ᱡᱤᱱᱤᱥᱮ ᱧᱮᱞ ᱞᱮᱫᱟ ᱡᱮ ᱦᱚᱲ ᱠᱚᱫᱚ ᱪᱮᱫ ᱞᱮᱠᱟ ᱱᱟᱥᱟ ᱨᱮ ᱥᱮ ᱢᱤᱫ ᱜᱷᱟᱹᱲᱤ ᱢᱚᱡᱽ ᱵᱩᱡᱷᱟᱹᱣ ᱞᱟᱹᱜᱤᱫ ᱛᱮ ᱟᱭᱢᱟ ᱞᱮᱠᱟᱱᱟᱜ ᱡᱤᱱᱤᱥ ᱠᱚ ᱵᱮᱣᱦᱟᱨᱮᱫ ᱠᱟᱱᱟ, ᱡᱮᱢᱚᱱ ᱠᱤ ᱛᱷᱟᱢᱟᱠᱩᱨ ᱟᱨ ᱟᱭᱢᱟ ᱞᱮᱠᱟᱱᱟᱜ ᱮᱢᱟᱱ ᱛᱮᱱᱟᱜ᱾ ᱟᱨ ᱱᱤᱭᱟᱹ ᱠᱚ ᱧᱮᱞ ᱠᱟᱛᱮ ᱛᱤᱱᱨᱮ ᱟᱡ ᱫᱚ ᱯᱚᱨᱤᱵᱟᱨ, ᱟᱠᱚᱨᱮᱱ ᱯᱚᱨᱤᱵᱟᱨ ᱫᱚ ᱯᱨᱚᱛᱷᱚᱢ ᱫᱚ ᱟᱹᱰᱤ ᱢᱚᱡᱽ ᱠᱚ ᱛᱟᱦᱮᱸ ᱞᱮᱱᱟ᱾ ᱟᱨ ᱯᱚᱨᱤᱵᱟᱨ ᱥᱚᱸᱜᱮ ᱛᱮ ᱩᱱᱠᱩ ᱫᱚ ᱟᱴᱷᱣᱟᱨ ᱫᱤᱱ ᱜᱤᱨᱡᱟᱹ ᱠᱚ ᱪᱟᱞᱟᱜ ᱠᱟᱱ ᱛᱟᱦᱮᱱᱟ᱾ ᱟᱨ ᱚᱱᱠᱟᱛᱮ ᱩᱱᱠᱩ ᱫᱚ ᱟᱹᱰᱤ ᱱᱟᱭ ᱱᱟᱯᱟᱭ ᱜᱷᱟᱨᱚᱸᱡᱽ ᱛᱟᱦᱮᱸ ᱞᱮᱱ ᱛᱟᱠᱚᱣᱟ᱾ ᱤᱠᱷᱟᱹᱱ ᱠᱚᱭᱮᱠ ᱫᱤᱱ ᱯᱚᱨᱮ ᱱᱚᱝᱠᱟ ᱦᱩᱭᱱᱟ, ᱚᱠᱟ ᱮᱞᱤᱱᱫᱨᱟ ᱨᱮᱱ ᱟᱡ ᱵᱟᱵᱟ ᱫᱚ ᱢᱤᱫᱴᱮᱡ ᱢᱮᱠᱥᱤᱠᱤᱱ ᱦᱚᱲᱮ ᱛᱟᱦᱮᱸ ᱞᱮᱱᱟ ᱟᱨ ᱟᱡ ᱜᱚᱜᱚ ᱫᱚ ᱱᱟᱵᱡᱳ᱾ ᱟᱨ ᱠᱚᱭᱮᱠ ᱫᱤᱱ ᱯᱚᱨᱮ ᱠᱷᱟᱡ ᱜᱮ ᱩᱱᱠᱩᱣᱟᱜ ᱯᱚᱨᱤᱵᱟᱨ ᱨᱮᱱ ᱫᱚ ᱟᱹᱰᱤ ᱵᱟᱹᱲᱤᱡ ᱚᱵᱚᱥᱛᱷᱟ ᱦᱩᱭᱮᱱ ᱛᱟᱠᱚᱣᱟ᱾ ᱟᱡ ᱜᱚᱜᱚ ᱫᱚ ᱟᱭᱢᱟ ᱞᱮᱠᱟᱱᱟᱜ ᱡᱤᱱᱤᱥᱮ ᱵᱮᱣᱦᱟᱨᱮ ᱫᱷᱩᱨᱟᱹᱣᱱᱟ, ᱡᱮᱢᱚᱱ ᱠᱤ ᱦᱟᱺᱰᱤ ᱧᱩ ᱟᱨ ᱜᱟᱹᱰᱤ ᱪᱟᱞᱟᱣ ᱦᱚᱸᱭ ᱫᱷᱩᱨᱟᱹᱣ ᱮᱱᱟ᱾ ᱟᱨ ᱚᱱᱠᱟ ᱞᱮᱠᱟᱛᱮ ᱩᱱᱤ ᱫᱚ ᱟᱭᱢᱟ ᱫᱷᱚᱢ ᱡᱮᱞᱮ ᱪᱟᱞᱟᱣ ᱦᱮᱡ ᱮᱱᱟ᱾ ᱟᱨ ᱟᱡ ᱵᱟᱵᱟ ᱚᱠᱚᱭ ᱛᱟᱦᱮᱸ ᱞᱮᱱᱟ, ᱩᱱᱤ ᱟᱡ ᱵᱟᱵᱟ ᱫᱚ ᱵᱟᱨᱮ ᱵᱟᱨ ᱟᱠᱚ ᱢᱮᱠᱥᱤᱠᱳ ᱠᱚ ᱠᱩᱞ ᱠᱟᱭ ᱠᱟᱱ ᱛᱟᱦᱮᱱᱟ, ᱤᱠᱷᱟᱹᱱ ᱩᱱᱤ ᱫᱚ ᱵᱟᱭ ᱪᱟᱞᱟᱜ ᱠᱟᱱ ᱛᱟᱦᱮᱱᱟ ᱟᱡ ᱨᱮᱱ ᱯᱚᱨᱤᱵᱟᱨ ᱵᱟᱹᱜᱤ ᱠᱟᱛᱮ᱾ ᱟᱨ ᱩᱱᱤ ᱫᱚ ᱵᱟᱨᱮ ᱵᱟᱨ ᱟᱢᱮᱨᱤᱠᱟ ᱜᱮ ᱦᱤᱡᱩᱜ ᱠᱟᱱ ᱛᱟᱦᱮᱱᱟ᱾ ᱟᱨ ᱡᱚᱠᱷᱮᱡ ᱡᱚᱠᱷᱮᱡ ᱨᱮᱫᱚ ᱟᱡ ᱵᱟᱵᱟ ᱫᱚ ᱮᱞᱤᱱᱫᱨᱟ ᱟᱡ ᱜᱚᱜᱚ ᱟᱹᱰᱤ ᱛᱮᱯᱮᱥ ᱮ ᱫᱟᱞᱮ ᱠᱟᱱ ᱛᱟᱦᱮᱱᱟ᱾ ᱟᱨ ᱡᱚᱠᱷᱚᱱ ᱮᱞᱤᱱᱫᱨᱟ ᱫᱚ ᱟᱡ ᱜᱚᱜᱚ ᱟᱨ ᱟᱡ ᱵᱟᱵᱟᱭ ᱧᱮᱞᱮᱫ ᱠᱤᱱ ᱛᱟᱦᱮᱱᱟ, ᱩᱱᱤ ᱫᱚ ᱟᱹᱰᱤ ᱫᱩᱠ ᱮ ᱵᱩᱡᱷᱟᱹᱣᱮᱫ ᱠᱟᱱ ᱛᱟᱦᱮᱱᱟ, ᱪᱮᱫᱟᱜ ᱡᱮ ᱩᱱᱤ ᱫᱚ ᱠᱟᱹᱴᱤᱡ ᱜᱮ ᱛᱟᱦᱮᱸ ᱞᱮᱱᱟ ᱟᱨ ᱩᱱᱤ ᱫᱚ ᱪᱮᱫ ᱦᱚᱸ ᱵᱟᱭ ᱪᱤᱠᱟ ᱫᱟᱲᱮᱭᱟᱜ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱩᱱᱤ ᱫᱚ ᱟᱡ ᱜᱚᱜᱚ ᱟᱨ ᱟᱡ ᱵᱟᱵᱟᱣᱟᱜ ᱚᱠᱟᱴᱟᱜ ᱫᱚ ᱫᱩᱞᱟᱹᱲ, ᱚᱱᱟ ᱠᱷᱚᱡ ᱯᱷᱟᱨᱟᱠ ᱮ ᱪᱟᱞᱟᱣ ᱮᱱᱟ᱾ ᱟᱨ ᱚᱱᱠᱟ ᱞᱮᱠᱟᱛᱮ ᱩᱱᱤ ᱫᱚ ᱟᱡ ᱨᱮᱱ ᱵᱚᱭᱦᱟ ᱠᱚ ᱥᱟᱶ ᱛᱮᱦᱚᱸ ᱤᱱᱟᱹᱜ ᱫᱩᱞᱟᱹᱲ ᱟᱛᱮ ᱵᱟᱭ ᱛᱟᱦᱮᱸ ᱞᱮᱱᱟ᱾ ᱟᱨ ᱚᱱᱠᱟᱛᱮ ᱩᱱᱤ ᱫᱚ ᱟᱭᱢᱟ ᱨᱚᱠᱚᱢ ᱨᱮᱭᱟᱜ ᱱᱟᱥᱟ ᱞᱮᱠᱟᱱᱟᱜ ᱡᱤᱱᱤᱥᱮ ᱵᱮᱣᱦᱟᱨ ᱨᱮ ᱩᱱᱤ ᱦᱚᱸᱭ ᱫᱷᱩᱨᱟᱹᱣ ᱮᱱᱟ᱾ ᱡᱚᱠᱷᱚᱱ ᱩᱱᱤ ᱫᱚ 12 ᱵᱚᱪᱷᱚᱨ ᱨᱮᱱᱮ ᱦᱩᱭ ᱮᱱᱟ, ᱩᱱ ᱡᱚᱠᱷᱚᱱ ᱢᱤᱫ ᱫᱤᱱᱮ ᱦᱩᱫᱤᱥ ᱧᱟᱢ ᱠᱮᱫᱟ ᱡᱮ, "ᱵᱟᱝ, ᱤᱧ ᱫᱚ ᱜᱚᱜᱚ ᱵᱟᱵᱟ ᱞᱮᱠᱟ ᱫᱚ ᱤᱧ ᱫᱚ ᱵᱟᱹᱧ ᱪᱤᱠᱟᱹᱭᱟ᱾" ᱟᱨ ᱚᱱᱟ ᱦᱩᱫᱤᱥ ᱩᱱᱤᱭᱟᱜ ᱵᱚᱦᱚᱜ ᱨᱮ ᱦᱮᱡ ᱮᱱᱟ᱾ ᱚᱱᱠᱟᱭᱮᱱ ᱠᱷᱟᱡ ᱢᱤᱫ ᱫᱤᱱ ᱦᱤᱞᱳᱜ ᱫᱚ ᱦᱚᱞᱵᱨᱩᱠ ᱥᱠᱩᱞ ᱨᱮ ᱩᱱᱤ ᱫᱚ 9 ᱠᱞᱟᱥ ᱨᱮ ᱯᱟᱲᱦᱟᱜ ᱞᱟᱹᱜᱤᱫ ᱩᱱᱤ ᱫᱚᱭ ᱪᱟᱞᱟᱣ ᱮᱱᱟ ᱟᱨ ᱚᱸᱰᱮ ᱠᱷᱚᱡ ᱜᱮ ᱯᱟᱲᱦᱟᱣ ᱮ ᱫᱷᱩᱨᱟᱹᱣ ᱮᱱᱟ᱾ ᱡᱚᱠᱷᱚᱱ ᱩᱱᱤ ᱫᱚ ᱯᱟᱲᱦᱟᱣ ᱮ ᱫᱷᱩᱨᱟᱹᱣ ᱮᱱ ᱠᱷᱟᱱ, ᱛᱚᱵᱮ ᱫᱚ ᱟᱡ ᱜᱚᱜᱚ ᱟᱨ ᱟᱡ ᱵᱟᱵᱟᱣᱟᱜ ᱠᱳᱱᱳ ᱦᱩᱫᱤᱥ ᱪᱤᱱᱛᱟᱹ ᱵᱟᱝ ᱛᱟᱦᱮᱸ ᱞᱮᱱ ᱛᱟᱭᱟ᱾ ᱟᱨ ᱩᱱᱤ ᱫᱚ, ᱩᱱᱤ ᱵᱩᱡᱷᱟᱹᱣ ᱠᱮᱫᱟ ᱡᱮ ᱤᱧᱟᱹᱜ ᱡᱤᱵᱚᱱ ᱨᱮᱫᱚ ᱠᱤᱪᱷᱩ ᱯᱚᱨᱤᱵᱚᱨᱛᱚᱱ ᱦᱩᱭ ᱠᱟᱱᱟ᱾ ᱟᱨ ᱩᱱᱤ ᱫᱚᱭ ᱢᱮᱱ ᱠᱮᱫᱟ ᱡᱮ, "ᱵᱟᱝ, ᱵᱷᱟᱞᱮ ᱤᱧ ᱨᱮᱱ ᱥᱚᱝᱥᱟᱨ ᱨᱮᱱ ᱜᱚᱜᱚ ᱵᱟᱵᱟ ᱥᱮ ᱵᱟᱵᱟ ᱤᱧ ᱥᱟᱶᱛᱮ ᱵᱟᱹᱱᱩᱭᱟ, ᱤᱠᱷᱟᱹᱱ ᱥᱮᱨᱢᱟ ᱨᱮᱱ ᱚᱠᱚᱭ ᱵᱟᱵᱟ ᱠᱟᱱᱟᱭ, ᱩᱱᱤ ᱫᱚ ᱤᱧ ᱥᱟᱶᱛᱮ ᱢᱮᱱᱟᱭᱟ ᱟᱨ ᱥᱚᱵ ᱥᱚᱢᱚᱭ ᱤᱧ ᱫᱚᱭ ᱜᱚᱲᱚ ᱟᱨᱮ ᱵᱷᱳᱨᱟᱹᱧ ᱠᱟᱱᱟ᱾ ᱟᱨ ᱩᱱᱤ ᱤᱥᱥᱚᱨ ᱵᱟᱵᱟ ᱫᱚ ᱤᱧᱟᱹᱜ ᱡᱤᱵᱚᱱ ᱨᱮ ᱟᱭᱢᱟ ᱰᱷᱮᱨ ᱭᱳᱡᱚᱱᱟ ᱢᱮᱱᱟᱜᱼᱟ᱾" ᱟᱨ ᱩᱱᱤ ᱫᱚ ᱚᱱᱠᱟᱭ ᱦᱩᱫᱤᱥ ᱠᱮᱫᱟ᱾ ᱟᱨ ᱚᱱᱠᱟᱭᱮᱱ ᱠᱷᱟᱡ ᱩᱱᱤᱭᱟᱜ ᱢᱤᱫᱴᱮᱡ ᱟᱹᱰᱤ ᱛᱟᱹᱯᱤᱥᱮ ᱠᱩᱥᱤᱭᱟᱜ ᱜᱮᱭᱟ, ᱚᱠᱟᱴᱟᱜ ᱫᱚ ᱵᱟᱭᱵᱮᱞ ᱯᱚᱫᱚᱥᱛᱷᱚᱞ ᱠᱟᱱᱟ, ᱚᱱᱟ ᱫᱚ ᱮᱠᱥᱳᱰᱟᱥ 14 ᱨᱮᱭᱟᱜ 14 ᱠᱟᱱᱟ᱾ ᱱᱮᱸᱰᱮ ᱢᱮᱱᱮᱫ ᱠᱟᱱᱟ ᱡᱮ, "ᱟᱢ ᱞᱟᱹᱜᱤᱫ ᱫᱚ ᱤᱧᱤᱧ ᱞᱟᱹᱲᱦᱟᱹᱭ ᱠᱟᱱᱟ, ᱟᱢ ᱫᱚ ᱪᱩᱯᱪᱟᱯ ᱛᱷᱤᱨᱚᱜ ᱢᱮ᱾" ᱟᱨ ᱚᱱᱠᱟᱭᱮᱱ ᱠᱷᱟᱱ ᱩᱱᱤ ᱫᱚ ᱟᱹᱰᱤ ᱛᱟᱹᱯᱤᱥ ᱱᱤᱭᱟᱹ ᱯᱚᱫᱚᱥᱛᱷᱚᱞᱮ ᱠᱩᱥᱤᱭᱟᱜ ᱜᱮᱭᱟ᱾ ᱟᱨ ᱛᱤᱱᱨᱮ ᱩᱱᱤ ᱫᱚ ᱥᱠᱩᱞ ᱨᱮᱭ ᱪᱟᱞᱟᱣᱱᱟ, ᱚᱸᱰᱮ ᱫᱚ ᱛᱤᱱᱟᱹᱜ ᱟᱭᱟᱜ ᱫᱩᱠ, ᱟᱨ ᱩᱱᱤ ᱫᱚ ᱦᱚᱲ ᱵᱟᱭ ᱞᱟᱹᱭ ᱟᱠᱚ ᱠᱟᱱ ᱛᱟᱦᱮᱱᱟ, ᱟᱨ ᱩᱱᱤ ᱫᱚ ᱟᱭᱟᱜ ᱢᱚᱱᱮ ᱵᱷᱤᱛᱨᱤ ᱨᱮᱜᱮ ᱫᱚᱦᱚ ᱠᱟᱜ ᱠᱟᱱ ᱛᱟᱦᱮᱱᱟ, ᱚᱠᱟᱴᱟᱜ ᱫᱚ ᱟᱭᱟᱜ ᱜᱷᱟᱨᱚᱸᱡᱽ ᱨᱮᱱ ᱥᱟᱶᱛᱮ, ᱜᱷᱟᱨᱚᱸᱡᱽ ᱠᱷᱚᱱ ᱩᱱᱤ ᱫᱚ ᱫᱩᱠ ᱮ ᱧᱟᱢᱮᱫ ᱠᱟᱱ ᱛᱟᱦᱮᱱᱟ᱾ ᱟᱨ ᱚᱱᱠᱟ ᱞᱮᱠᱟᱛᱮ ᱩᱱᱤ ᱫᱚ ᱡᱟᱦᱟᱸ ᱛᱤᱱᱟᱹᱜ ᱵᱟᱹᱲᱤᱡ ᱚᱵᱚᱥᱛᱷᱟ ᱨᱮᱜᱮ ᱛᱟᱦᱮᱱ ᱠᱟᱱ ᱛᱟᱦᱮᱱᱟ, ᱤᱠᱷᱟᱹᱱ ᱩᱱᱤ ᱫᱚ ᱱᱟᱭ ᱱᱟᱯᱟᱭ ᱜᱮᱭ ᱛᱟᱦᱮᱱ ᱠᱟᱱ ᱛᱟᱦᱮᱱᱟ᱾ ᱟᱨ ᱱᱚᱰᱮᱭ ᱢᱮᱱᱫᱟ ᱡᱮ ᱚᱞᱤᱱᱫᱨᱟ ᱫᱚᱭ ᱢᱮᱱᱫᱟ ᱡᱮ ᱤᱥᱚᱨ ᱫᱚ ᱤᱧ ᱵᱟᱠᱷᱨᱟᱭᱮ ᱞᱟᱹᱲᱦᱟᱹᱭ ᱠᱟᱱᱟ᱾ 3 ᱵᱚᱪᱷᱚᱨ ᱞᱟᱦᱟᱨᱮ ᱟᱵᱚᱣᱟᱜ ᱚᱠᱟᱴᱟᱜ ᱫᱚ ᱫᱟᱱ ᱛᱮ ᱚᱸᱰᱮ ᱫᱚ ᱱᱟᱣᱟ ᱡᱤᱢ ᱵᱟᱱᱟᱜ ᱨᱮ ᱜᱚᱲᱚ ᱦᱩᱭ ᱞᱮᱱᱟ᱾ ᱟᱨ ᱱᱤᱭᱟᱹ 3 ᱪᱟᱸᱫᱚ ᱨᱮᱭᱟᱜ ᱢᱤᱫ ᱦᱤᱸᱥ ᱫᱟᱱ ᱦᱚᱸ ᱚᱸᱰᱮ ᱜᱮ ᱜᱚᱲᱚ ᱦᱩᱭᱩᱜᱼᱟ, ᱚᱠᱟ ᱨᱮᱫᱚ ᱚᱸᱰᱮ ᱟᱭᱢᱟ ᱨᱚᱠᱚᱢ ᱨᱮᱱ ᱨᱩᱜᱤ ᱢᱮᱱᱟᱜ ᱠᱚ, ᱰᱟᱭᱟᱵᱮᱴᱤᱥ ᱟᱨ ᱟᱭᱢᱟ ᱨᱚᱠᱚᱢ ᱨᱮᱱ, ᱩᱱᱠᱩ ᱨᱮ ᱜᱚᱲᱚ ᱦᱩᱭᱩᱜᱼᱟ᱾ ᱥᱟᱱᱟᱢ ᱠᱚ ᱱᱤᱭᱟᱹ ᱫᱟᱱ ᱮᱢ ᱞᱟᱹᱜᱤᱫ ᱛᱮ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱟᱯᱮ ᱥᱟᱱᱟᱢ ᱠᱚ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱢᱟᱦᱟᱥᱚᱭ ᱠᱚ ᱢᱮᱱᱟᱜ ᱠᱚ, ᱱᱩᱠᱩ ᱦᱚᱸᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱥᱟᱵᱟᱫ ᱯᱟᱴ ᱯᱟᱲᱦᱟᱣ ᱞᱟᱦᱟᱨᱮ ᱤᱥᱥᱚᱨ ᱴᱷᱮᱡ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮ ᱨᱮᱱ ᱵᱟᱵᱟ, ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱪᱟᱞᱟᱣ ᱟᱠᱟᱱ ᱫᱤᱱ ᱠᱚᱨᱮ ᱟᱞᱮ ᱥᱟᱶᱛᱮᱢ ᱛᱟᱦᱮᱸ ᱠᱟᱱᱟ ᱟᱨ ᱥᱟᱱᱟᱢ ᱢᱩᱦᱤ ᱢᱩᱥᱠᱤᱞ ᱠᱷᱚᱱᱮᱢ ᱵᱟᱧᱪᱟᱣ ᱫᱚᱦᱚ ᱟᱠᱟᱫ ᱞᱮᱭᱟ᱾ ᱵᱟᱵᱟ, ᱱᱤᱛᱚᱜ ᱥᱟᱵᱟᱫ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱢᱚᱡᱽ ᱛᱮᱞᱮ ᱵᱩᱡᱷᱟᱹᱣ᱾ ᱟᱨ ᱚᱱᱠᱟ ᱞᱮᱠᱟ ᱱᱤᱭᱟᱹ ᱫᱷᱟᱹᱨᱛᱤ ᱴᱩᱰᱟᱹᱝ ᱨᱮ ᱟᱞᱮ ᱚᱱᱠᱟ ᱥᱮᱱᱚᱜ ᱞᱮ ᱦᱩᱭ ᱫᱟᱲᱮᱭᱟᱜ᱾ ᱵᱟᱵᱟ, ᱡᱟᱦᱟᱸᱭ ᱠᱚ ᱟᱢ ᱧᱩᱛᱩᱢ ᱛᱮᱠᱚ ᱡᱟᱨᱣᱟ ᱵᱟᱲᱟ ᱟᱠᱟᱱ, ᱩᱱᱠᱩ ᱥᱟᱶᱛᱮ ᱦᱩᱭᱩᱜ ᱢᱮ᱾ ᱟᱨ ᱱᱚᱰᱮ ᱛᱤᱱᱟᱹᱜ ᱞᱮ ᱢᱮᱱᱟᱜ ᱞᱮ, ᱥᱟᱱᱟᱢ ᱠᱚ ᱵᱷᱚᱨ ᱟᱞᱮ ᱢᱮ᱾ ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟ ᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱜ, ᱫᱟᱭᱟ ᱠᱟᱛᱮ ᱟᱸᱡᱚᱢ ᱠᱟᱛᱟᱣ ᱞᱮ ᱢᱮ᱾ ᱟᱢᱮᱱ᱾ ᱫᱮᱞᱟ ᱥᱟᱵᱟᱫ ᱯᱟᱴ ᱵᱚᱱ ᱯᱟᱲᱦᱟᱜᱼᱟ᱾ ᱟᱨ ᱱᱤᱭᱟᱹ ᱥᱟᱯᱛᱟ ᱨᱮᱭᱟᱜ ᱵᱚᱦᱚᱜ ᱠᱟᱛᱷᱟ ᱱᱚᱰᱮ ᱢᱮᱱᱮᱫ ᱠᱟᱱᱟ, ᱵᱟᱝ ᱡᱤᱨᱟᱹᱜ ᱨᱮᱭᱟᱜ ᱨᱮᱦᱮᱫ ᱠᱚ᱾ ᱟᱨ ᱭᱟᱫ ᱟᱭᱟᱛ ᱫᱚ ᱧᱟᱢᱚᱜ ᱠᱟᱱᱟ ᱡᱟᱠᱚᱵ 3 ᱨᱮᱭᱟᱜ 16 ᱨᱮ᱾ ᱱᱚᱰᱮ ᱱᱚᱝᱠᱟᱭ ᱢᱮᱱᱮᱫ ᱠᱟᱱᱟ, ᱮᱱᱛᱮ ᱚᱠᱟᱨᱮ ᱦᱤᱥᱠᱟᱹ ᱟᱨ ᱫᱚᱞᱟ ᱫᱩᱞᱤ, ᱚᱸᱰᱮ ᱫᱚ ᱜᱩᱞᱢᱟᱞ ᱟᱨ ᱥᱟᱱᱟᱢ ᱞᱮᱠᱟ ᱵᱟᱹᱲᱤᱡ ᱠᱟᱹᱢᱤ ᱦᱚᱸ ᱢᱮᱱᱟᱜᱼᱟ᱾ ᱚᱸᱰᱮ ᱵᱚᱱ ᱧᱮᱞᱮᱫ ᱠᱟᱱᱟ, ᱦᱤᱥᱠᱟᱹ ᱠᱚ ᱛᱟᱦᱮᱱ ᱠᱷᱟᱡ ᱫᱚ ᱚᱸᱰᱮ ᱫᱚ ᱥᱟᱱᱟᱢ ᱞᱮᱠᱟᱱᱟᱜ ᱵᱟᱹᱲᱤᱡ ᱠᱟᱹᱢᱤ ᱠᱚ ᱛᱟᱦᱮᱱᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ᱾ ᱱᱚᱰᱮ ᱥᱟᱵᱟᱫ ᱯᱟᱴ ᱨᱮᱵᱚᱱ ᱧᱟᱢᱮᱫ ᱠᱟᱱᱟ ᱮᱛᱚᱦᱚᱵ ᱨᱮ, ᱱᱚᱰᱮ ᱢᱤᱫᱴᱮᱡ ᱫᱟᱨᱮ ᱵᱟᱵᱚᱛ ᱮ ᱢᱮᱱᱮᱫ ᱠᱟᱱᱟ᱾ ᱱᱤᱭᱟᱹ ᱟᱥᱯᱤᱱ ᱧᱩᱛᱩᱢᱟᱱ ᱫᱟᱨᱮ ᱠᱟᱱᱟ᱾ ᱟᱨ ᱱᱚᱣᱟ ᱫᱚ 15 ᱠᱷᱚᱡ 30 ᱢᱤᱴᱟᱨ ᱦᱟᱹᱵᱤᱡ ᱫᱟᱨᱮᱜᱼᱟ᱾ ᱟᱨ ᱱᱚᱣᱟ ᱫᱚ ᱨᱮᱭᱟᱲ ᱫᱤᱥᱚᱢ ᱨᱮᱭᱟᱜ ᱫᱟᱨᱮ ᱠᱟᱱᱟ, ᱡᱟᱦᱟᱸ ᱨᱮ ᱟᱹᱰᱤ ᱟᱸᱴ ᱵᱚᱨᱚᱯᱷ ᱠᱚ ᱧᱩᱨᱩᱜᱼᱟ, ᱚᱱᱠᱟᱱ ᱡᱟᱭᱜᱟ ᱨᱮ ᱧᱟᱢᱚᱜᱼᱟ᱾ ᱟᱨ ᱱᱚᱣᱟ ᱫᱟᱨᱮ ᱫᱚ ᱟᱹᱰᱤ ᱜᱚᱴᱟ ᱵᱚᱪᱷᱚᱨ ᱜᱮ ᱛᱟᱦᱮᱱᱟ᱾ ᱟᱨ ᱱᱚᱣᱟ ᱨᱮᱭᱟᱜ ᱨᱮᱦᱮᱫ ᱛᱮᱫ ᱫᱚ ᱟᱹᱰᱤ ᱵᱷᱤᱛᱨᱤ ᱪᱟᱞᱟᱜᱼᱟ᱾ ᱟᱨ ᱚᱱᱟᱛᱮ ᱱᱚᱣᱟ ᱫᱚ ᱨᱮᱭᱟᱲ ᱠᱟᱱ, ᱞᱚᱞᱚ ᱠᱟᱱ, ᱥᱚᱵ ᱥᱚᱢᱚᱭ ᱧᱟᱢᱚᱜᱼᱟ᱾ ᱟᱫᱚ ᱱᱚᱣᱟ ᱛᱤᱨᱮ ᱫᱟᱨᱮᱜᱼᱟ, ᱱᱚᱣᱟ ᱨᱮᱫᱚ ᱟᱹᱰᱤ ᱦᱟᱨᱚᱱ ᱠᱚᱥᱴᱚ, ᱚᱱᱮ ᱵᱚᱨᱚᱯᱷ ᱧᱩᱨᱩᱜᱼᱟ, ᱚᱱᱠᱟᱱᱟᱜ ᱥᱮ ᱡᱟᱱᱣᱟᱨ ᱠᱚ ᱠᱚ ᱡᱚᱢᱟ᱾ ᱢᱮᱱᱠᱷᱟᱱ ᱱᱤᱭᱟᱹ ᱫᱟᱨᱮ ᱫᱚ ᱦᱟᱨᱟᱜ ᱛᱮᱜᱮ ᱛᱟᱦᱮᱱᱟ᱾ ᱟᱨ ᱱᱚᱣᱟ ᱫᱚ ᱟᱹᱰᱤ ᱫᱟᱨᱮ ᱠᱟᱱᱟ, ᱱᱚᱝᱠᱟᱱ ᱫᱟᱨᱮ ᱠᱟᱱᱟ ᱡᱮ ᱱᱚᱣᱟ ᱛᱮᱫᱚ ᱟᱹᱰᱤ ᱟᱸᱴ ᱟᱭᱢᱟ ᱡᱤᱱᱤᱥ ᱵᱮᱱᱟᱜᱼᱟ᱾ ᱡᱮᱭᱥᱮ ᱵᱚᱱ ᱧᱮᱞᱟ ᱢᱟᱹᱪᱤᱥ ᱠᱚ, ᱠᱟᱜᱚᱡᱽ ᱠᱚ, ᱟᱨ ᱢᱟᱹᱪᱤ ᱠᱚᱠᱚ ᱵᱮᱱᱟᱣᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱᱟ, ᱱᱚᱣᱟ ᱫᱟᱨᱮ ᱫᱚ ᱟᱹᱰᱤ ᱜᱩᱱ ᱟᱱᱟᱜ ᱠᱟᱱᱟ᱾ ᱛᱤᱨᱮ ᱡᱟᱱᱣᱟᱨ ᱠᱚᱠᱚ ᱡᱚᱢᱟ, ᱛᱚ ᱱᱚᱣᱟ ᱡᱚᱢ ᱠᱟᱛᱮ ᱟᱹᱰᱤ ᱜᱩᱱ ᱠᱚ ᱧᱟᱢᱟ᱾ ᱫᱚ ᱱᱚᱝᱠᱟ ᱜᱮ ᱱᱤᱭᱟᱹ ᱫᱟᱨᱮ ᱵᱚᱱ ᱧᱮᱞᱮᱫ ᱠᱟᱱᱟ, ᱟᱹᱰᱤ ᱵᱷᱤᱛᱨᱤ ᱪᱟᱞᱟᱜᱼᱟ, ᱱᱚᱣᱟ ᱨᱮᱦᱮᱫ ᱛᱮᱫ ᱫᱚ ᱟᱹᱰᱤ ᱟᱸᱴ ᱜᱮ ᱠᱮᱴᱮᱡ ᱜᱮᱭᱟ᱾ ᱟᱫᱚ ᱚᱱᱠᱟ ᱜᱮ ᱛᱤᱨᱮ ᱟᱵᱚ ᱦᱚᱸ ᱡᱤᱥᱩ ᱨᱮᱵᱚᱱ ᱯᱟᱹᱛᱭᱟᱹᱜᱼᱟ, ᱟᱵᱚ ᱦᱚᱸ ᱟᱹᱰᱤ ᱟᱸᱴ ᱦᱟᱨᱚᱱ ᱠᱚᱥᱴᱚ ᱦᱮᱡ ᱟᱵᱚᱱᱟ᱾ ᱟᱨ ᱥᱟᱭᱛᱟᱱ ᱦᱚᱸ ᱟᱭᱢᱟ ᱵᱤᱰᱟᱹᱣ ᱮ ᱟᱹᱜᱩᱭᱟ ᱡᱮ ᱤᱥᱚᱨᱟᱜ ᱠᱟᱛᱷᱟ ᱞᱮᱠᱟ ᱵᱟᱵᱚᱱ ᱥᱮᱱ ᱫᱟᱲᱮᱭᱟᱜᱼᱟ᱾ ᱢᱮᱱᱠᱷᱟᱱ ᱱᱚᱰᱮ ᱢᱮᱛᱟ ᱵᱚᱱ ᱠᱟᱱᱟ ᱡᱮ ᱟᱵᱚᱣᱟᱜ ᱨᱮᱦᱮᱫ ᱫᱚ ᱡᱤᱥᱩ ᱨᱮᱜᱮ ᱦᱩᱭᱩᱜ ᱢᱟ᱾ ᱡᱟᱦᱟᱸ ᱛᱤᱱᱟᱹᱜ ᱠᱚᱥᱴᱚ ᱦᱩᱭᱩᱜ, ᱢᱮᱱᱠᱷᱟᱱ ᱟᱵᱚᱣᱟᱜ ᱨᱮᱦᱮᱫ ᱫᱚ ᱡᱤᱥᱩ ᱨᱮᱜᱮ ᱵᱚᱱ ᱵᱮᱱᱟᱣᱟ᱾ ᱫᱮᱞᱟ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱡᱤᱥᱩ ᱫᱚ ᱵᱷᱮᱜᱟᱨ ᱮ ᱟᱹᱜᱩᱭᱮᱫᱟ᱾ ᱟᱫᱚ ᱵᱚᱱ ᱵᱟᱰᱟᱭᱟ ᱡᱤᱥᱩ ᱫᱚ ᱥᱩᱞᱩᱠ ᱨᱮᱱ ᱨᱟᱡᱟ ᱠᱟᱱᱟᱭ, ᱢᱮᱱᱠᱷᱟᱱ ᱱᱚᱰᱮ ᱵᱚᱦᱚᱜ ᱠᱟᱛᱷᱟᱭ ᱢᱮᱱᱮᱫ ᱠᱟᱱᱟ ᱡᱤᱥᱩ ᱫᱚ ᱵᱷᱮᱜᱟᱨ ᱮ ᱟᱹᱜᱩᱭᱟ᱾ ᱟᱫᱚ ᱯᱟᱥᱴᱚᱨᱤᱧ ᱱᱮᱦᱚᱨᱟᱭ ᱠᱟᱱᱟ ᱱᱚᱣᱟᱭ ᱯᱩᱥᱴᱟᱹᱣ ᱵᱚᱱᱟ᱾ ᱱᱤᱭᱟᱹ ᱦᱟᱯᱛᱟ ᱚᱱᱮ ᱵᱟᱝ ᱡᱤᱨᱟᱹᱜ ᱨᱮᱭᱟᱜ ᱨᱮᱦᱮᱫ ᱵᱟᱵᱚᱫ ᱵᱚᱱ ᱧᱮᱞᱟ᱾ ᱱᱚᱰᱮ ᱵᱚᱱ ᱧᱮᱞ ᱞᱮᱠᱷᱟᱡ ᱱᱚᱣᱟ ᱵᱚᱦᱚᱜ ᱠᱟᱛᱷᱟ ᱵᱟᱝ ᱡᱤᱨᱟᱹᱜ ᱵᱚᱱ ᱢᱮᱱ ᱞᱮᱠᱷᱟᱡ ᱟᱭᱢᱟ ᱞᱮᱠᱟᱱᱟᱜ ᱚᱱᱟᱨᱮ ᱠᱟᱛᱷᱟ ᱦᱤᱡᱩᱜ ᱠᱟᱱᱟ᱾ ᱟᱸᱫᱮ ᱥᱟᱞᱮᱜ ᱵᱚᱱ ᱥᱮ ᱵᱮᱥᱩᱞᱩᱠ ᱠᱚ, ᱟᱭᱢᱟ ᱞᱮᱠᱟᱱᱟᱜ ᱢᱩᱥᱠᱤᱞᱟᱜ ᱞᱮᱠᱷᱟᱜ ᱚᱱᱟᱨᱮ ᱵᱟᱝ ᱡᱤᱨᱟᱹᱜ ᱨᱮ᱾ ᱟᱨ ᱛᱤᱱᱨᱮ ᱡᱤᱨᱟᱹᱜ ᱵᱚᱱ ᱨᱚᱲ ᱠᱷᱟᱡ ᱫᱚ ᱡᱤᱥᱩ ᱢᱟᱹᱥᱤ ᱨᱮ ᱵᱚᱱ ᱡᱤᱨᱟᱹᱜ ᱠᱟᱱ, ᱩᱱᱤ ᱥᱟᱶᱛᱮ ᱟᱵᱚᱣᱟᱜ ᱨᱤᱥᱛᱟ ᱥᱮ ᱥᱚᱢᱵᱚᱱᱫᱷ ᱛᱟᱦᱮᱱ ᱠᱷᱟᱡ ᱥᱟᱱᱟᱢ ᱚᱱᱟ ᱢᱩᱥᱠᱤᱞᱟᱜ ᱠᱷᱚᱡ ᱫᱚᱵᱚᱱ ᱥᱟᱦᱟᱲᱚᱜ ᱠᱟᱱᱟ᱾ ᱢᱮᱱᱠᱷᱟᱡ ᱛᱤᱨᱮ ᱵᱚᱱ ᱢᱮᱱ ᱞᱮᱠᱷᱟᱡ ᱵᱟᱝ ᱡᱤᱨᱟᱹᱜ, ᱛᱚᱵᱮ ᱫᱚ ᱚᱱᱟ ᱫᱚ ᱛᱤᱱ ᱡᱤᱥᱩ ᱢᱟᱹᱥᱤ ᱵᱚᱱ ᱵᱷᱮᱜᱟᱨᱚᱜ ᱠᱷᱟᱱ ᱜᱮ ᱪᱤᱠᱟᱹᱜ ᱠᱟᱱᱟ, ᱚᱱᱟ ᱫᱚ ᱵᱟᱝ ᱡᱤᱨᱟᱹᱜ ᱫᱚ ᱦᱤᱡᱩᱜ ᱠᱟᱱᱟ᱾ ᱟᱫᱚ ᱵᱚᱱ ᱧᱮᱞᱟ ᱱᱚᱰᱮ ᱵᱚᱦᱚᱜ ᱠᱟᱛᱷᱟ ᱚᱱᱮ ᱢᱮᱱ ᱠᱮᱫ ᱞᱮᱠᱟ, ᱡᱤᱥᱩ ᱢᱟᱹᱥᱤ ᱫᱚ ᱵᱷᱮᱜᱟᱨᱚᱜ ᱮ ᱟᱹᱜᱩᱭᱮᱫ ᱠᱟᱱᱟ᱾ ᱥᱟᱱᱟᱢ ᱚᱠᱛᱮ ᱵᱚᱱ ᱪᱮᱫ ᱟᱹᱜᱩᱭᱮᱫ ᱠᱟᱱᱟ ᱵᱟᱭᱵᱮᱞ ᱨᱮ, ᱡᱤᱥᱩ ᱢᱟᱹᱥᱤ ᱫᱚ ᱚᱠᱚᱭ ᱠᱟᱱᱟᱭ? ᱢᱤᱫᱴᱮᱱ ᱥᱩᱞᱩᱠ ᱨᱮᱱ ᱨᱟᱡᱟ᱾ ᱩᱱᱤ ᱴᱷᱮᱱ ᱥᱩᱞᱩᱠ ᱧᱟᱢᱚᱜᱼᱟ, ᱡᱤᱣᱤ ᱧᱟᱢᱚᱜᱼᱟ, ᱥᱟᱱᱟᱢ ᱞᱮᱠᱟᱱᱟᱜ ᱵᱷᱟᱹᱜᱤ ᱜᱩᱱ ᱠᱚ ᱩᱱᱤᱨᱮ ᱢᱮᱱᱟᱜᱼᱟ᱾ ᱢᱮᱱᱠᱷᱟᱱ ᱛᱮᱦᱮᱧ ᱵᱚᱱ ᱧᱮᱞᱟ ᱱᱚᱰᱮ ᱚᱠᱟ ᱞᱮᱠᱟᱛᱮ ᱡᱤᱥᱩ ᱫᱚ ᱱᱚᱰᱮ ᱵᱷᱮᱜᱟᱨ ᱫᱚ ᱟᱹᱜᱩᱭᱮᱫ ᱠᱟᱱᱟ᱾ ᱵᱟᱭᱵᱮᱞ ᱵᱚᱱ ᱯᱟᱲᱦᱟᱣ ᱞᱮᱠᱷᱟᱡ ᱟᱹᱰᱤ ᱯᱩᱥᱴᱟᱹᱣ ᱛᱮᱵᱚᱱ ᱧᱟᱢᱟ᱾ ᱱᱚᱰᱮ ᱡᱮᱥᱟᱭᱟ 9 ᱨᱮᱭᱟᱜ 6 ᱨᱮ ᱱᱚᱝᱠᱟ ᱞᱮᱠᱟ ᱢᱮᱱᱟᱜᱼᱟ, ᱮᱱᱛᱮ ᱢᱤᱫᱴᱮᱱ ᱜᱤᱫᱽᱨᱟᱹᱭ ᱡᱟᱱᱟᱢ ᱟᱠᱟᱱ, ᱢᱤᱫᱴᱮᱱ ᱠᱚᱲᱟ ᱜᱤᱫᱽᱨᱟᱹ ᱵᱚ ᱧᱟᱢ ᱟᱠᱟᱫᱮᱭᱟ, ᱢᱟᱹᱞᱤᱠᱤ ᱫᱚ ᱩᱱᱤᱭᱟᱜ ᱛᱟᱨᱮᱱ ᱨᱮ ᱛᱟᱦᱮᱱᱟ, ᱟᱨ ᱩᱱᱤ ᱫᱚᱭ ᱧᱩᱛᱩᱢᱚᱜᱼᱟ ᱦᱟᱦᱟᱲᱟ, ᱥᱚᱥᱚᱞᱦᱟᱭᱤᱡ, ᱡᱚᱲᱟᱱ ᱤᱥᱥᱚᱨ, ᱡᱟᱭᱡᱩᱜᱽ ᱨᱮᱱ ᱵᱟᱵᱟ, ᱥᱩᱞᱩᱠ ᱨᱮᱱ ᱨᱟᱡᱟ᱾ ᱧᱮᱞ ᱫᱟᱵᱚᱱ, ᱥᱩᱞᱩᱠ ᱨᱮᱱ ᱨᱟᱡᱟ ᱚᱸᱰᱮ ᱢᱮᱱᱮᱫ ᱠᱟᱱᱟ, ᱢᱮᱱᱠᱷᱟᱱ ᱱᱚᱣᱟ ᱵᱚᱦᱚᱜ ᱠᱟᱛᱷᱟ ᱚᱠᱟᱴᱟᱜ ᱢᱮᱱᱮᱫ ᱠᱟᱱ, ᱡᱤᱥᱩ ᱢᱟᱹᱥᱤ ᱫᱚᱭ ᱦᱤᱡᱩᱜ ᱠᱷᱟᱡ ᱪᱮᱫ ᱵᱷᱮᱜᱟᱨ ᱮ ᱟᱹᱜᱩᱭᱟ᱾ ᱟᱫᱚ ᱱᱚᱣᱟ ᱫᱚ ᱟᱹᱰᱤ ᱵᱚᱞᱮ ᱢᱤᱫ ᱜᱷᱟᱹᱲᱤᱡ ᱵᱚᱱ ᱦᱩᱫᱤᱥ ᱞᱮᱠᱷᱟᱡ ᱪᱮᱫ ᱠᱟᱛᱷᱟ ᱠᱟᱱᱟ ᱱᱚᱣᱟ ᱫᱚ? ᱮᱱᱛᱮ ᱱᱚᱣᱟ ᱫᱷᱟᱹᱨᱛᱤ ᱨᱮ ᱱᱤᱛᱚᱜ ᱢᱮᱱᱟᱜ ᱵᱚᱱ, ᱥᱟᱱᱟᱢ ᱦᱚᱲ ᱥᱩᱞᱩᱠ ᱠᱚ ᱠᱷᱩᱫᱟᱹᱣ ᱵᱟᱲᱟᱭᱮᱫᱟ, ᱦᱮᱸ ᱥᱮ ᱵᱟᱝ? ᱥᱟᱱᱟᱢ ᱦᱚᱲ ᱥᱩᱞᱩᱠ ᱠᱚ ᱠᱷᱩᱫᱟᱹᱣ, ᱢᱤᱫ ᱫᱤᱥᱚᱢ ᱫᱚ ᱮᱴᱟᱜ ᱫᱤᱥᱚᱢ ᱥᱟᱶᱛᱮ ᱩᱱᱤ ᱥᱟᱸᱴ ᱜᱟᱴᱚᱜ ᱟᱭ, ᱜᱟᱯᱟᱞ ᱢᱟᱨᱟᱣᱟᱭ, ᱧᱟᱯᱟᱢ ᱠᱟᱛᱮ ᱱᱚᱣᱟ ᱜᱮᱠᱚ ᱢᱮᱱᱟ, ᱵᱟᱝᱢᱟ ᱥᱩᱞᱩᱠ ᱵᱟᱲᱮ ᱦᱩᱭᱩᱜ ᱢᱟ ᱟᱵᱚᱣᱟᱜ ᱫᱤᱥᱚᱢ ᱨᱮ, ᱟᱯᱮᱭᱟᱜ ᱫᱤᱥᱚᱢ ᱨᱮ᱾ ᱟᱨ ᱱᱚᱰᱮ ᱫᱚ ᱢᱮᱱᱮᱫ ᱠᱟᱱᱟ ᱡᱤᱥᱩ ᱢᱟᱹᱥᱤ ᱫᱚ ᱪᱮᱫ ᱟᱹᱜᱩᱭᱮᱫ ᱠᱟᱱᱟ? ᱢᱤᱫᱴᱮᱱ ᱵᱷᱮᱜᱟᱨᱟ᱾ ᱚᱠᱟ ᱞᱮᱠᱟ ᱱᱚᱣᱟ ᱫᱚ ᱦᱩᱭ ᱫᱟᱲᱮᱭᱟᱜᱼᱟ? ᱪᱮᱫ ᱞᱮᱠᱟ ᱵᱚᱱ ᱵᱩᱡᱷᱟᱹᱣ ᱠᱮᱭᱟ? ᱱᱚᱰᱮ ᱵᱚᱱ ᱯᱟᱲᱦᱟᱣ ᱞᱮᱠᱷᱟᱡ ᱞᱟᱦᱟ ᱥᱮᱫ, ᱱᱚᱰᱮ ᱢᱟᱹᱛᱤ 10 ᱨᱮᱭᱟᱜ 34 ᱠᱷᱚᱱ 39 ᱢᱮᱱᱮᱫ ᱠᱟᱱᱟᱭ, "ᱟᱞᱚᱯᱮ ᱵᱩᱡᱷᱟᱹᱣᱟ ᱤᱧ ᱫᱚ ᱫᱷᱟᱹᱨᱛᱤ ᱛᱮ ᱥᱩᱞᱩᱠ ᱟᱹᱜᱩᱧ ᱦᱮᱡ ᱟᱠᱟᱱᱟ᱾" ᱡᱤᱥᱩ ᱢᱟᱹᱥᱤ ᱟᱡ ᱛᱮᱜᱮ ᱢᱮᱱᱮᱫ ᱠᱟᱱᱟ, ᱱᱚᱣᱟ ᱫᱷᱟᱹᱨᱛᱤ ᱨᱮᱧ ᱦᱮᱡ ᱟᱠᱟᱱ ᱠᱷᱟᱱ ᱥᱩᱞᱩᱠ ᱫᱚ ᱵᱟᱹᱧ ᱟᱹᱜᱩᱭᱟ ᱢᱮᱱᱮᱫ ᱠᱟᱱᱟ, ᱥᱩᱞᱩᱠ ᱟᱹᱜᱩ ᱫᱚ ᱵᱟᱹᱧ ᱦᱮᱡ ᱟᱠᱟᱱᱟ ᱢᱮᱱᱫᱟ, ᱵᱤᱪᱠᱚᱢ ᱛᱟᱨᱣᱟᱲᱤ ᱜᱮ᱾ ᱛᱚᱵᱮ ᱟᱹᱰᱤ ᱢᱩᱥᱠᱤᱞ ᱠᱟᱛᱷᱟ ᱵᱩᱡᱷᱟᱹᱜᱼᱟ ᱢᱤᱫ ᱜᱷᱟᱹᱲᱤ ᱞᱟᱹᱜᱤᱫ ᱫᱚ᱾ ᱢᱮᱱᱫᱟᱭ, ᱮᱱᱛᱮ ᱵᱷᱮᱜᱟᱨ ᱚᱪᱚ ᱜᱤᱧ ᱦᱮᱡ ᱟᱠᱟᱱᱟ, ᱦᱚᱯᱚᱱ ᱫᱚ ᱟᱯᱟᱛ ᱠᱷᱚᱱ ᱟᱨ ᱦᱚᱯᱚᱱ ᱮᱨᱟ ᱫᱚ ᱮᱸᱜᱟᱛ ᱠᱷᱚᱱ ᱟᱨ ᱠᱤᱢᱤᱱ ᱫᱚ ᱦᱟᱱᱦᱟᱨ ᱛᱮᱫ ᱠᱷᱚᱱ᱾ ᱧᱮᱞ ᱫᱟᱵᱚᱱ ᱱᱚᱰᱮ ᱡᱤᱥᱩ ᱢᱟᱹᱥᱤ ᱱᱚᱰᱮ ᱨᱚᱲᱮᱫ ᱠᱟᱱ, ᱩᱱᱤ ᱫᱚ ᱮᱸᱜᱟᱛ ᱟᱯᱟᱛ ᱥᱮ ᱦᱚᱯᱚᱱ ᱥᱮ ᱠᱤᱢᱤᱱ ᱱᱩᱠᱩ ᱪᱤᱠᱟᱹᱭᱮᱫ ᱠᱚᱣᱟ, ᱵᱷᱮᱜᱟᱨᱮᱫ ᱠᱚᱣᱟ ᱢᱤᱫ ᱮᱴᱟᱜ ᱠᱷᱚᱱ᱾ ᱟᱫᱚ ᱪᱮᱫ ᱞᱮᱠᱟᱛᱮ ᱱᱚᱰᱮ ᱫᱚ ᱥᱩᱞᱩᱠ ᱨᱮᱱ ᱨᱟᱡᱟ ᱫᱚ ᱦᱩᱭᱩᱜ ᱠᱟᱱᱟ? ᱢᱮᱱᱫᱟᱭ, ᱛᱤᱱᱨᱮ ᱟᱵᱚ ᱫᱚ ᱟᱯᱱᱟᱨ ᱜᱚᱜᱚ ᱵᱟᱵᱟ ᱥᱮ ᱟᱯᱱᱟᱨ ᱯᱮᱲᱟ ᱯᱨᱚᱵᱷᱩ ᱠᱚᱵᱚᱱ ᱫᱩᱞᱟᱹᱲ ᱠᱚ ᱡᱤᱥᱩ ᱢᱟᱹᱥᱤ ᱠᱷᱚᱱ ᱵᱟᱹᱲᱛᱤ, ᱛᱚᱵᱮ ᱫᱚ ᱚᱸᱰᱮ ᱢᱤᱫᱴᱮᱱ ᱵᱷᱮᱜᱟᱨᱟᱜ ᱦᱤᱡᱩᱜᱼᱟ᱾ ᱡᱤᱥᱩ ᱢᱟᱹᱥᱤ ᱫᱚᱭ ᱠᱷᱚᱡᱚᱜ ᱠᱟᱱᱟ ᱥᱟᱱᱟᱢ ᱠᱷᱚᱱ ᱢᱟᱲᱟᱝ ᱨᱮ ᱩᱱᱤ ᱥᱟᱶᱛᱮ ᱟᱵᱚᱣᱟᱜ ᱥᱚᱢᱵᱚᱱᱫᱷ ᱦᱩᱭᱩᱜ ᱢᱟ᱾ ᱟᱨ ᱵᱚᱱ ᱧᱮᱞ ᱞᱮᱠᱷᱟᱱ ᱫᱷᱟᱹᱨᱛᱤ ᱨᱮ ᱛᱤᱱᱨᱮ ᱡᱤᱥᱩ ᱢᱟᱹᱥᱤ ᱥᱟᱶᱛᱮ ᱟᱵᱚᱣᱟᱜ ᱥᱚᱢᱵᱚᱱᱫᱷ ᱦᱩᱭᱩᱜ ᱠᱟᱱ ᱠᱷᱟᱱ, ᱟᱨ ᱱᱚᱣᱟ ᱫᱚ ᱧᱮᱞ ᱠᱟᱱᱟ ᱡᱮ ᱥᱚᱢᱟᱡᱽ ᱨᱮ ᱥᱮ ᱜᱷᱟᱨᱚᱸᱡᱽ ᱨᱮ ᱢᱤᱫᱴᱮᱱ ᱵᱷᱮᱜᱟᱨᱚᱜ ᱨᱮᱭᱟᱜ ᱦᱩᱭᱩᱜ ᱠᱟᱱᱟ ᱚᱸᱰᱮ᱾ ᱚᱸᱰᱮ ᱜᱚᱜᱚ ᱵᱟᱵᱟ ᱥᱚᱸᱜᱮ ᱥᱮ ᱵᱚᱭᱦᱟ ᱢᱤᱥᱨᱟ ᱥᱚᱸᱜᱮ ᱛᱤᱱ ᱡᱤᱥᱩ ᱢᱟᱹᱥᱤ ᱵᱚᱱ ᱟᱸᱜᱚᱪᱮ ᱠᱟᱱ ᱠᱷᱟᱡ, ᱛᱚᱵᱮ ᱫᱚ ᱵᱷᱮᱜᱟᱨᱚᱜ ᱦᱩᱭᱩᱜ ᱠᱟᱱᱟ ᱚᱸᱰᱮ᱾ ᱵᱟᱠᱚ ᱠᱩᱥᱤᱭᱟᱵᱚᱱᱟ, ᱠᱩᱨᱩᱫ ᱵᱚᱱᱟ ᱠᱚ, ᱩᱱᱤ ᱧᱩᱛᱩᱢ ᱛᱮ, ᱩᱱᱤ ᱠᱷᱟᱹᱛᱤᱨ ᱛᱮ᱾ ᱦᱚᱸᱜᱼᱚ ᱱᱚᱣᱟ ᱜᱮ ᱡᱤᱥᱩ ᱢᱟᱹᱥᱤ ᱫᱚ ᱨᱚᱲᱮ ᱢᱮᱱᱮᱫ ᱠᱟᱱᱟ ᱱᱚᱸᱰᱮ ᱫᱚ᱾ ᱤᱧ ᱦᱮᱡ ᱠᱟᱱ ᱠᱷᱟᱡ ᱫᱚ ᱪᱮᱫ ᱥᱩᱞᱩᱠ ᱫᱚ ᱵᱟᱝ, ᱵᱤᱪᱠᱚᱢ ᱪᱮᱫ ᱛᱟᱨᱣᱟᱲᱤ ᱟᱹᱜᱩ, ᱛᱟᱨᱣᱟᱲᱤ ᱜᱤᱧ ᱟᱹᱜᱩᱭᱮᱫ ᱠᱟᱱᱟ, ᱢᱮᱱᱮᱫ ᱠᱟᱱᱟ᱾ ᱟᱨ ᱚᱱᱟ ᱵᱮᱥᱩᱞᱩᱠ ᱫᱚ ᱱᱚᱣᱟ ᱜᱮ ᱦᱩᱭᱩᱜ ᱠᱟᱱᱟ, ᱟᱭᱢᱟ ᱚᱠᱛᱚ ᱵᱚᱱ ᱧᱮᱞᱟ, ᱢᱤᱫᱴᱮᱱ ᱜᱷᱟᱨᱚᱸᱡᱽ ᱠᱷᱚᱱ ᱢᱤᱫᱴᱮᱱ ᱵᱚᱭᱦᱟ ᱫᱚ ᱡᱤᱥᱩ ᱢᱟᱹᱥᱤ ᱟᱸᱜᱚᱪ ᱠᱮᱫᱮᱭᱟ, ᱛᱚ ᱩᱱᱠᱩ ᱜᱷᱟᱨᱚᱸᱡᱽ ᱨᱮᱱ ᱫᱚ ᱪᱤᱠᱟᱹᱜ ᱠᱟᱱᱟ ᱠᱚ? ᱩᱱᱤ ᱵᱤᱨᱩᱫᱷ ᱠᱚ ᱛᱤᱸᱜᱩᱜ ᱠᱟᱱᱟ, ᱠᱩᱨᱩᱫᱟᱭ ᱠᱟᱱᱟ ᱠᱚ, ᱦᱮᱱᱚᱥᱛᱟᱣᱟᱭ ᱠᱟᱱᱟ ᱠᱚ᱾ ᱟᱫᱚ ᱱᱚᱜᱼᱚ ᱱᱚᱝᱠᱟᱱᱟᱜ ᱠᱟᱛᱷᱟ ᱱᱚᱰᱮ ᱡᱤᱥᱩ ᱫᱚ ᱯᱩᱥᱴᱟᱹᱜ ᱠᱟᱱᱟ᱾ ᱚᱱᱟᱛᱮ ᱢᱮᱱᱮᱫ ᱠᱟᱱᱟ, ᱡᱚᱛᱚ ᱠᱷᱚᱡ ᱢᱟᱲᱟᱝ ᱨᱮ ᱟᱵᱚ ᱫᱚ ᱡᱤᱥᱩ ᱢᱟᱹᱥᱤ ᱵᱚᱱ ᱫᱩᱞᱟᱹᱲᱤ, ᱩᱱᱤᱜᱮ ᱴᱷᱟᱹᱭ ᱵᱚᱱ ᱮᱢᱟᱭᱟ ᱟᱵᱚᱣᱟᱜ ᱡᱤᱭᱚᱱ ᱨᱮ᱾ ᱟᱨ ᱱᱚᱜᱼᱚ ᱱᱚᱣᱟ ᱫᱚ ᱫᱷᱟᱹᱨᱛᱤ ᱞᱮᱠᱟᱛᱮ ᱵᱚᱱ ᱧᱮᱞ ᱞᱮᱠᱷᱟᱡ, ᱫᱷᱟᱹᱨᱛᱤ ᱨᱮᱱ ᱦᱚᱲ ᱫᱚ ᱵᱟᱠᱚ ᱟᱸᱜᱚᱪᱟ ᱱᱚᱣᱟ ᱫᱚ᱾ ᱟᱢ ᱡᱤᱥᱩ ᱢᱟᱹᱥᱤ ᱟᱸᱜᱚᱪ ᱠᱮᱫᱮ ᱠᱷᱟᱡ, ᱛᱚᱵᱮ ᱫᱚ ᱟᱢ ᱫᱚ ᱜᱷᱟᱨᱚᱸᱡᱽ ᱠᱷᱚᱡ ᱠᱚ ᱪᱤᱠᱟ ᱢᱮᱭᱟ ᱠᱚ? ᱵᱷᱮᱜᱟᱨ ᱢᱮᱭᱟ ᱠᱚ᱾ ᱫᱩ ᱛᱚᱵᱮ ᱟᱢ ᱫᱚ ᱪᱟᱞᱟᱜ ᱢᱮ, ᱟᱢᱟᱜ ᱦᱚᱨ ᱧᱮᱞ ᱡᱚᱝ ᱢᱮ᱾ ᱦᱚᱸᱜᱼᱚ ᱱᱚᱝᱠᱟᱱᱟᱜ ᱠᱚᱵᱚᱱ ᱧᱮᱞᱮᱫ ᱠᱟᱱᱟ ᱫᱷᱟᱹᱨᱛᱤ ᱞᱮᱠᱟᱛᱮ᱾ ᱢᱮᱱᱠᱷᱟᱱ ᱡᱤᱥᱩ ᱢᱟᱹᱥᱤ ᱫᱚ ᱯᱩᱥᱴᱟᱹᱣ ᱛᱮ ᱢᱮᱱᱮᱫ ᱠᱟᱱᱟ, ᱛᱤᱱ ᱫᱷᱟᱹᱵᱤᱡ ᱟᱵᱚ ᱫᱚ ᱩᱱᱤ ᱯᱟᱹᱦᱤᱞ ᱴᱷᱟᱹᱭ ᱵᱟᱵᱚᱱ ᱮᱢᱟᱭ, ᱟᱵᱚ ᱫᱚ ᱚᱱᱟ ᱥᱩᱞᱩᱠ ᱵᱟᱵᱚᱱ ᱧᱟᱢ ᱫᱟᱲᱮᱭᱟᱜᱼᱟ᱾ ᱥᱟᱹᱨᱤ ᱥᱩᱞᱩᱠ ᱫᱚ ᱚᱱᱮ ᱡᱤᱥᱩ ᱢᱟᱹᱥᱤ ᱟᱡ ᱜᱮ ᱮᱢᱚᱜ᱾ ᱢᱮᱱᱮᱫ ᱠᱟᱱᱟ ᱱᱚᱰᱮ ᱞᱟᱦᱟ ᱥᱮᱫ, ᱥᱟᱱᱟᱢ ᱠᱷᱚᱱ ᱢᱟᱲᱟᱝ ᱨᱮ ᱡᱤᱥᱩ ᱜᱮ ᱴᱷᱟᱹᱭ ᱮᱢᱟᱭ ᱡᱟᱹᱨᱩᱲ ᱠᱟᱱᱟ ᱟᱵᱚ ᱫᱚ᱾ ᱛᱤᱱᱨᱮ ᱠᱨᱩᱥ ᱨᱮᱭᱟᱜ ᱫᱩᱠ ᱵᱚᱱ ᱵᱟᱪᱷᱟᱣ ᱮᱫᱟ ᱟᱨ ᱡᱤᱥᱩ ᱵᱚᱱ ᱯᱟᱸᱡᱟᱭᱮᱫᱮ ᱠᱟᱱᱟ, ᱮᱸᱰᱮᱠᱷᱟᱱ ᱡᱤᱥᱩ ᱜᱮ ᱜᱚᱲᱚ ᱵᱚᱱᱟ ᱟᱨ ᱩᱱᱤ ᱜᱮ ᱟᱭᱟᱜ ᱥᱩᱞᱩᱠ ᱚᱠᱟᱴᱟᱜ ᱢᱮᱱᱟᱜ ᱚᱱᱟᱭ ᱮᱢᱟ ᱵᱚᱱᱟ᱾ ᱢᱮᱱᱠᱷᱟᱱ ᱛᱤᱱ ᱫᱷᱟᱹᱵᱤᱡ ᱟᱵᱚ ᱫᱚ ᱩᱱᱤ ᱟᱵᱚ ᱥᱟᱹᱨᱤ ᱢᱚᱱ ᱛᱮ ᱵᱟᱵᱚᱱ ᱯᱟᱸᱡᱟᱭᱮᱫᱮ ᱠᱷᱟᱱ, ᱛᱚᱵᱮ ᱫᱚ ᱚᱱᱟ ᱥᱩᱞᱩᱠ ᱫᱚ ᱵᱟᱵᱚᱱ ᱧᱟᱢ ᱫᱟᱲᱮᱭᱟᱜᱼᱟ᱾ ᱚᱱᱮ ᱚᱱᱟ ᱵᱷᱮᱜᱟᱨᱚᱜ ᱜᱮᱵᱚᱱ ᱧᱟᱢ ᱫᱟᱲᱮᱭᱟᱜᱼᱟ ᱟᱵᱚᱣᱟᱜ ᱜᱷᱟᱨᱚᱸᱡᱽ ᱠᱚᱨᱮ ᱥᱮ ᱟᱵᱚᱣᱟᱜ ᱡᱤᱭᱚᱱ ᱨᱮ, ᱚᱱᱟ ᱵᱷᱮᱜᱟᱨᱚᱜ ᱜᱮ᱾ ᱢᱮᱱᱫᱟ ᱡᱤᱥᱩ ᱫᱚ ᱥᱟᱱᱟᱢ ᱠᱚᱭ ᱞᱤᱞᱠᱟᱹᱨᱮᱫ ᱠᱚᱣᱟ ᱡᱟᱭᱡᱩᱜᱽ ᱞᱟᱹᱜᱤᱫ ᱵᱟᱪᱷᱟᱣ ᱡᱚᱝ᱾ ᱛᱮᱦᱮᱧ ᱵᱚᱱ ᱵᱟᱪᱷᱟᱣ ᱫᱮ ᱠᱟᱱ ᱠᱷᱟᱡ ᱡᱤᱥᱩ ᱢᱟᱹᱥᱤ ᱥᱮ ᱵᱚᱱ ᱟᱯᱱᱟᱨᱮ ᱠᱷᱟᱡ, ᱚᱱᱟ ᱫᱚ ᱢᱤᱫ ᱜᱷᱟᱹᱲᱤ ᱞᱟᱹᱜᱤᱫ ᱫᱚ ᱵᱟᱝ, ᱡᱟᱭᱡᱩᱜᱽ ᱞᱟᱹᱜᱤᱫ ᱚᱱᱟ ᱫᱚ ᱵᱟᱪᱷᱟᱣ ᱦᱩᱭᱩᱜ ᱡᱟᱹᱨᱩᱲ ᱠᱟᱱ ᱛᱟᱵᱚᱱᱟ᱾ ᱢᱮᱱᱮᱫ ᱠᱟᱱᱟᱭ, ᱞᱮᱠᱢᱟᱱ ᱫᱚ ᱩᱱ ᱨᱮᱜᱮ ᱵᱚᱱ ᱦᱩᱭᱩᱜᱼᱟ ᱟᱵᱚ ᱫᱚ, ᱛᱤᱱᱨᱮ ᱟᱵᱚᱣᱟᱜ ᱥᱚᱢᱵᱚᱱᱫᱷ ᱡᱤᱥᱩ ᱥᱟᱶ ᱛᱮᱵᱚᱱ ᱵᱮᱱᱟᱣᱮᱫ ᱠᱟᱱ᱾ ᱮᱠᱮᱱ ᱵᱮᱱᱟᱣ ᱫᱚ ᱵᱟᱝ, ᱚᱱᱟ ᱫᱚᱵᱚᱱ ᱠᱮᱴᱮᱡ ᱩᱛᱟᱹᱨᱮᱫ ᱠᱟᱱ ᱟᱵᱚᱣᱟᱜ ᱥᱚᱢᱵᱚᱱᱫᱷ᱾ ᱢᱮᱱᱮᱫ ᱠᱟᱱᱟᱭ, ᱞᱮᱠᱢᱟᱱ ᱫᱚ ᱚᱱᱮ ᱩᱱ ᱨᱮᱵᱚᱱ ᱦᱩᱭ ᱫᱟᱲᱮᱭᱟᱜᱼᱟ, ᱛᱤᱱᱨᱮ ᱥᱟᱱᱟᱢ ᱠᱷᱚᱱ ᱢᱟᱲᱟᱝ ᱨᱮ ᱡᱤᱥᱩ ᱵᱚᱱ ᱟᱯᱱᱟᱨᱮ ᱥᱮ ᱵᱚᱱ ᱵᱟᱪᱷᱟᱣ ᱡᱚᱝ ᱨᱮ᱾ ᱠᱨᱩᱥ ᱨᱮᱭᱟᱜ ᱫᱩᱠ ᱟᱨ ᱥᱟᱥᱮᱛ ᱵᱟᱪᱷᱟᱣ ᱠᱟᱛᱮ ᱡᱤᱥᱩ ᱵᱚᱱ ᱪᱤᱠᱟᱹᱭᱟᱵᱚᱱ? ᱯᱟᱸᱡᱟᱭᱟᱵᱚᱱ᱾ ᱡᱤᱥᱩ ᱜᱮ ᱟᱹᱭᱩᱨ ᱵᱚᱱᱟ ᱥᱟᱱᱟᱢᱟᱜ ᱨᱮ ᱵᱷᱟᱹᱜᱤ ᱞᱮᱠᱟᱛᱮ᱾ ᱧᱮᱞ ᱫᱟᱵᱚᱱ, ᱱᱚᱣᱟ ᱫᱚ ᱥᱚᱥᱛᱚ ᱵᱚᱱ ᱧᱟᱢᱮᱫ ᱠᱟᱱᱟ᱾ ᱥᱩᱞᱩᱠ ᱨᱮᱱ ᱨᱟᱡᱟ ᱠᱟᱱ ᱜᱮᱭᱟ ᱩᱱᱤᱜᱮ, ᱢᱮᱱᱠᱷᱟᱱ ᱢᱤᱫ ᱜᱷᱟᱹᱲᱤ ᱞᱟᱹᱜᱤᱫ ᱥᱮ ᱱᱚᱣᱟ ᱫᱷᱟᱹᱨᱛᱤ ᱴᱩᱱᱟᱹᱝ ᱨᱮ ᱚᱱᱠᱟᱱᱟᱜ ᱦᱟᱨᱚᱱᱟᱜ ᱠᱚ ᱦᱮᱡ ᱵᱚᱱᱟ ᱟᱵᱚ᱾ ᱚᱱᱮ ᱚᱱᱟ ᱨᱮᱜᱮ ᱡᱤᱥᱩ ᱫᱚᱭ ᱨᱚᱲ ᱠᱟᱱᱟ ᱵᱷᱮᱜᱟᱨ᱾ ᱢᱮᱱᱠᱷᱟᱱ ᱛᱟᱭᱚᱢ ᱛᱮ ᱛᱤᱱᱨᱮ ᱟᱵᱚ ᱫᱚ ᱟᱵᱚᱣᱟᱜ ᱥᱚᱢᱵᱚᱱᱫᱷ ᱵᱚᱱ ᱠᱟᱡᱟᱠ ᱤᱫᱤᱭᱟ ᱡᱤᱥᱩ ᱥᱟᱶᱛᱮ, ᱛᱚᱵᱮ ᱫᱚ ᱚᱱᱟ ᱛᱤᱱᱟᱹᱜ ᱚᱱᱟ ᱦᱟᱨᱠᱮᱛ ᱥᱟᱥᱮᱛ, ᱛᱤᱱᱟᱹᱜ ᱢᱩᱥᱠᱤᱞᱟᱜ ᱠᱚ ᱢᱮᱱᱟᱜᱼᱟ, ᱚᱱᱟ ᱫᱚ ᱪᱤᱠᱟᱹᱜᱼᱟ? ᱪᱟᱵᱟᱜᱼᱟ᱾ ᱟᱨ ᱡᱤᱥᱩ ᱥᱟᱶᱛᱮ ᱛᱟᱦᱮᱸ ᱠᱟᱛᱮ ᱢᱤᱫᱴᱮᱱ ᱥᱩᱞᱩᱠ ᱵᱚᱱ ᱧᱟᱢ ᱫᱟᱲᱮᱭᱟᱜᱼᱟ᱾ ᱱᱚᱰᱮ ᱢᱮᱱᱮᱫ ᱠᱟᱱᱟ ᱱᱚᱝᱠᱟ ᱞᱮᱠᱟ, ᱛᱤᱱᱟᱹᱜ ᱡᱤᱥᱩ ᱢᱟᱹᱥᱤ ᱨᱮᱱ ᱪᱮᱞᱟ ᱠᱚᱠᱚ ᱛᱟᱦᱮᱸ ᱠᱟᱱ ᱩᱱᱤ ᱥᱟᱶᱛᱮ, ᱩᱱᱠᱩ ᱦᱚᱸ ᱟᱭᱢᱟ ᱡᱚᱠᱷᱮᱡ ᱫᱚ ᱱᱚᱜᱼᱚ ᱱᱚᱣᱟ ᱦᱟᱨᱠᱮᱛ ᱥᱟᱥᱮᱛ ᱫᱚ ᱠᱚ ᱧᱮᱞ ᱫᱟᱨᱟᱢ ᱟᱠᱟᱫᱟ ᱥᱮ ᱠᱚ ᱧᱮᱞ ᱟᱠᱟᱫᱟ ᱟᱠᱚᱣᱟᱜ ᱡᱤᱭᱚᱱ ᱨᱮ᱾ ᱟᱨ ᱩᱱᱤ ᱫᱚ ᱠᱷᱚᱡᱚᱜ ᱠᱟᱱᱟ ᱡᱟᱣᱜᱮ ᱡᱮᱢᱚᱱ ᱡᱟᱦᱟᱸ ᱛᱤᱱᱟᱹᱜ ᱜᱮ ᱟᱵᱚᱣᱟᱜ ᱡᱤᱭᱚᱱ ᱨᱮ ᱢᱩᱥᱠᱤᱞᱟᱜ ᱦᱤᱡᱩᱜ, ᱮᱱ ᱨᱮᱦᱚᱸ ᱡᱮᱢᱚᱱ ᱟᱵᱚ ᱫᱚ ᱩᱱᱤ ᱨᱮᱜᱮ ᱵᱚᱱ ᱛᱟᱦᱮᱱ, ᱩᱱᱤ ᱜᱮᱵᱚᱱ ᱵᱟᱪᱷᱟᱣᱮ᱾ ᱟᱨ ᱩᱱᱤ ᱜᱮ ᱟᱵᱚ ᱫᱚ ᱢᱤᱫᱴᱮᱱ ᱫᱷᱚᱨᱚᱢ, ᱟᱭᱟᱜ ᱫᱷᱚᱨᱚᱢᱮ ᱪᱤᱠᱟ ᱵᱚᱱᱟ, ᱮᱢᱟ ᱵᱚᱱᱟ᱾ ᱤᱱᱟᱹ ᱠᱟᱛᱮ ᱱᱚᱣᱟ ᱦᱚᱸᱭ ᱢᱮᱱᱮᱫ ᱠᱟᱱᱟ ᱱᱚᱰᱮ ᱯᱩᱥᱴᱟᱹᱣ ᱛᱮ, ᱡᱮ ᱡᱤᱥᱩ ᱢᱟᱹᱥᱤ ᱫᱚᱭ ᱢᱮᱱᱮᱫ ᱠᱟᱱᱟ ᱟᱵᱚ ᱜᱚᱜᱚ ᱵᱟ ᱥᱮ ᱵᱚᱭᱦᱟ ᱢᱤᱥᱨᱟ ᱠᱚᱫᱚ ᱫᱩᱞᱟᱹᱲ ᱫᱚ ᱡᱟᱹᱨᱩᱲ ᱜᱮᱭᱟ, ᱦᱮᱸ ᱥᱮ ᱵᱟᱝ? ᱥᱮ ᱢᱩᱥᱟᱹ ᱟᱹᱱ ᱨᱮᱦᱚᱸ ᱵᱚᱱ ᱧᱮᱞᱮᱫ ᱠᱟᱱᱟ ᱵᱚᱞᱮ ᱮᱸᱜᱟᱛ ᱟᱯᱟᱛ ᱪᱤᱠᱟ ᱡᱟᱹᱨᱩᱲ ᱠᱟᱱᱟ, ᱟᱵᱚ ᱫᱚ ᱫᱩᱞᱟᱹᱲ ᱡᱟᱹᱨᱩᱲ ᱠᱟᱱᱟ᱾ ᱟᱨ ᱵᱟᱠᱷᱟᱡ ᱫᱚ ᱵᱟᱵᱚᱱ ᱫᱩᱞᱟᱹᱲ ᱠᱷᱟᱡ ᱪᱤᱠᱟ ᱦᱩᱭᱩᱜᱼᱟ? ᱚᱱᱟ ᱥᱟᱹᱡᱟᱹᱭ ᱢᱮᱱᱟᱜᱼᱟ᱾ ᱢᱮᱱᱠᱷᱟᱱ ᱱᱚᱰᱮ ᱫᱚ ᱱᱚᱣᱟ ᱜᱮ ᱡᱤᱥᱩ ᱢᱟᱹᱥᱤ ᱫᱚ ᱟᱹᱰᱤ ᱯᱩᱥᱴᱟᱹᱣ ᱛᱮᱫᱚᱭ ᱞᱟᱹᱭᱮᱫ ᱠᱟᱱᱟ ᱵᱚᱞᱮ ᱡᱚᱛᱚ ᱠᱷᱚᱡ ᱯᱟᱹᱦᱤᱞ ᱨᱮᱫᱚ ᱡᱤᱥᱩ ᱢᱟᱹᱥᱤ ᱜᱮᱵᱚᱱ ᱫᱩᱞᱟᱹᱲᱤ᱾ ᱤᱱᱟᱹ ᱠᱟᱛᱮ ᱟᱵᱚᱨᱮᱱ ᱜᱚᱜᱚ ᱵᱟᱵᱟ, ᱮᱸᱜᱟᱛ ᱟᱯᱟᱛ, ᱵᱚᱭᱦᱟ ᱢᱤᱥᱨᱟ, ᱩᱱᱠᱩ ᱛᱤᱱᱨᱮ ᱡᱤᱥᱩ ᱢᱟᱹᱥᱤ ᱵᱚᱱ ᱫᱩᱞᱟᱹᱲ ᱫᱮ ᱠᱟᱱ ᱠᱷᱟᱡ ᱯᱟᱹᱦᱤᱞ ᱠᱟᱭ ᱨᱮ, ᱟᱨ ᱚᱸᱰᱮ ᱫᱚᱵᱚᱱ ᱧᱮᱞᱟ ᱟᱡ ᱛᱮᱜᱮ ᱮᱸᱜᱟᱛ ᱟᱯᱟᱛ, ᱵᱚᱭᱦᱟ ᱢᱤᱥᱨᱟ ᱛᱟᱞᱟ ᱫᱩᱞᱟᱹᱲ ᱫᱚ ᱴᱷᱟᱹᱭᱮ ᱧᱟᱢᱟ᱾ ᱦᱚᱸᱜᱼᱚ ᱱᱚᱣᱟ ᱵᱩᱡᱷᱟᱹᱣ ᱡᱟᱹᱨᱩᱲ ᱠᱟᱱ ᱛᱟᱵᱚᱱᱟ᱾ ᱡᱤᱥᱩ ᱢᱟᱹᱥᱤ ᱛᱤᱱ ᱵᱚᱱ ᱫᱩᱞᱟᱹᱲ ᱫᱮ ᱠᱟᱱ ᱠᱷᱟᱡ, ᱛᱚᱵᱮ ᱠᱷᱟᱡ ᱱᱚᱣᱟ ᱫᱚ ᱦᱩᱭᱩᱜᱼᱟ ᱟᱵᱚᱣᱟᱜ ᱡᱤᱭᱚᱱ ᱨᱮ, ᱟᱯᱱᱟᱨ ᱟᱰᱮ ᱯᱟᱥᱮ ᱨᱮᱱ ᱥᱮ ᱟᱯᱱᱟᱨ ᱦᱚᱲ ᱦᱚᱸᱵᱚᱱ ᱫᱩᱞᱟᱹᱲ ᱫᱟᱲᱮ ᱟᱠᱚᱣᱟ᱾ ᱦᱚᱸᱜᱼᱚ ᱚᱱᱟ ᱜᱮ ᱡᱤᱥᱩ ᱢᱟᱹᱥᱤ ᱫᱚᱭ ᱯᱩᱥᱴᱟᱹᱣᱮᱫ ᱠᱟᱱᱟ᱾ ᱟᱨ ᱵᱟᱝᱠᱷᱟᱱ ᱫᱚ ᱢᱩᱥᱠᱤᱞ ᱦᱩᱭᱩᱜ ᱛᱟᱵᱚᱱᱟ᱾ ᱢᱤᱫ ᱜᱷᱟᱹᱲᱤ ᱞᱟᱹᱜᱤᱫ ᱚᱱᱟ ᱵᱮᱜᱟᱨᱟᱜ ᱡᱤᱥᱩᱭ ᱢᱮᱱᱮᱫ ᱠᱟᱱ, ᱚᱱᱟ ᱡᱟᱭᱡᱩᱜᱽ ᱵᱮᱜᱟᱨ ᱵᱟᱵᱚᱫ ᱫᱚ ᱵᱟᱭ ᱜᱟᱞᱢᱟᱨᱟᱜ ᱠᱟᱱᱟ᱾ ᱱᱚᱜᱼᱚ ᱱᱟ ᱥᱚᱢᱟᱡᱽ ᱨᱮᱵᱚᱱ ᱛᱟᱦᱮᱱ ᱠᱟᱱ, ᱡᱤᱥᱩ ᱵᱚᱱ ᱟᱸᱜᱚᱪ ᱫᱮ ᱠᱟᱱ, ᱩᱱᱤᱭᱟᱜ ᱦᱚᱨ ᱨᱮ ᱛᱟᱲᱟᱢ ᱵᱚᱱ ᱢᱮᱱᱮᱫ ᱠᱟᱱ, ᱚᱸᱰᱮ ᱟᱵᱚ ᱫᱚ ᱚᱱᱮ ᱚᱱᱠᱟᱱᱟᱜ ᱦᱟᱨᱠᱮᱛ ᱥᱟᱥᱮᱛ, ᱦᱚᱲ ᱠᱚ ᱦᱚᱛᱮᱛᱮ ᱥᱟᱢᱴᱟᱣ ᱠᱚ ᱦᱮᱡ ᱫᱟᱲᱮᱭᱟᱜᱼᱟ᱾ ᱦᱚᱸᱜᱼᱚ ᱱᱟ ᱜᱮ ᱵᱮᱜᱟᱨ ᱫᱚᱭ ᱢᱮᱱᱮᱫ ᱠᱟᱱᱟ᱾ ᱢᱮᱱᱠᱷᱟᱱ ᱢᱩᱪᱟᱹᱫ ᱨᱮᱵᱚᱱ ᱧᱮᱞᱮᱫ ᱠᱟᱱ ᱠᱷᱟᱡ, ᱡᱤᱥᱩ ᱫᱚ ᱥᱟᱱᱟᱢ ᱠᱚ ᱟᱡ ᱴᱷᱮᱱᱮ ᱪᱤᱠᱟ ᱵᱚᱱ ᱚᱨ ᱥᱩᱨ ᱵᱚᱱᱟᱭ ᱟᱨ ᱟᱭᱟᱜ ᱥᱩᱞᱩᱠ ᱨᱮ ᱟᱵᱚ ᱫᱚᱭ ᱴᱷᱟᱹᱭᱮ ᱮᱢᱟ ᱵᱚᱱᱟ᱾ ᱚᱱᱟᱛᱮ ᱢᱟᱱᱚᱛᱟᱱ ᱠᱚ, ᱛᱮᱦᱮᱧ ᱵᱚᱱ ᱧᱮᱞᱮᱫ ᱠᱟᱱ, ᱚᱱᱟ ᱞᱮᱠᱢᱟᱱ ᱦᱩᱭᱩᱜ ᱡᱟᱹᱨᱩᱲ ᱵᱚᱱ ᱠᱷᱟᱡ, ᱮᱸᱰᱮᱠᱷᱟᱱ ᱟᱵᱚᱣᱟᱜ ᱡᱚᱲᱟᱣ ᱩᱱᱤ ᱥᱟᱶᱛᱮ ᱟᱹᱰᱤ ᱢᱚᱡᱽᱵᱩᱛ ᱥᱮ ᱠᱟᱡᱟᱠ ᱦᱩᱭᱩᱜ ᱡᱟᱹᱨᱩᱲ ᱠᱟᱱ ᱛᱟᱵᱚᱱᱟ᱾ ᱡᱩᱫᱤ ᱞᱮᱠᱢᱟᱱ ᱦᱩᱭᱩᱜ ᱵᱚᱱ ᱢᱮᱱᱮᱫ ᱠᱟᱱ ᱠᱷᱟᱡ, ᱮᱸᱰᱮᱠᱷᱟᱱ ᱟᱵᱚᱣᱟᱜ ᱵᱟᱪᱷᱟᱣ ᱫᱚ ᱩᱱᱤ ᱜᱮ ᱡᱮᱢᱚᱱ ᱵᱟᱪᱷᱟᱣᱤ ᱥᱟᱱᱟᱢ ᱠᱷᱚᱱ ᱢᱟᱲᱟᱝ ᱨᱮ᱾ ᱜᱚᱜᱚ ᱵᱟᱵᱟ, ᱵᱚᱭᱦᱟ ᱢᱤᱥᱨᱟ, ᱩᱱᱠᱩ ᱢᱮᱱᱟᱜ ᱠᱚ ᱛᱟᱵᱚᱱ ᱜᱮᱭᱟ, ᱢᱮᱱᱠᱷᱟᱱ ᱩᱱᱤ ᱜᱮ ᱯᱟᱹᱦᱤᱞ ᱴᱷᱟᱶ ᱵᱚᱱ ᱮᱢᱟᱭ᱾ ᱢᱮᱱᱮᱫ ᱠᱟᱱᱟᱭ, ᱛᱤᱱᱨᱮ ᱟᱵᱚ ᱫᱚ ᱡᱤᱥᱩ ᱢᱟᱹᱥᱤ ᱵᱚᱱ ᱯᱟᱸᱡᱟᱭᱮᱫᱮ ᱠᱟᱱ ᱠᱷᱟᱡ, ᱫᱩᱠ ᱫᱚ ᱦᱮᱡ ᱵᱚᱱ ᱜᱮᱭᱟ᱾ ᱮᱱᱛᱮ ᱢᱮᱱᱮᱫ ᱠᱟᱱ, ᱠᱨᱩᱥ ᱜᱚᱜ ᱦᱩᱭᱩᱜ ᱛᱟᱵᱚᱱᱟ, ᱦᱮᱸ ᱥᱮ ᱵᱟᱝ? ᱠᱨᱩᱥ ᱨᱮᱭᱟᱜ ᱪᱤᱱᱦᱟᱹ ᱫᱚ ᱱᱚᱣᱟ ᱠᱟᱱᱟ ᱵᱚᱞᱮ ᱟᱵᱚᱣᱟᱜ ᱡᱤᱭᱚᱱ ᱨᱮ ᱪᱮᱫ ᱫᱩᱠ ᱠᱚ ᱦᱤᱡᱩᱜᱼᱟ ᱡᱤᱥᱩ ᱢᱟᱹᱥᱤ ᱠᱷᱟᱹᱛᱤᱨ ᱛᱮ᱾ ᱢᱮᱱᱠᱷᱟᱱ ᱚᱱᱟ ᱫᱩᱠ ᱫᱚ ᱡᱟᱭᱡᱩᱜᱽ ᱫᱚ ᱵᱟᱝ ᱛᱟᱦᱮᱱᱟ, ᱢᱤᱫ ᱫᱤᱱ ᱚᱱᱟ ᱫᱩᱠ ᱫᱚ ᱪᱤᱠᱟᱹᱜᱼᱟ? ᱪᱟᱵᱟᱜᱼᱟ᱾ ᱟᱨ ᱤᱱᱟᱹ ᱠᱟᱛᱮ ᱜᱮ ᱡᱤᱥᱩ ᱢᱟᱹᱥᱤ ᱟᱭᱟᱜ ᱥᱩᱞᱩᱠᱮ ᱫᱟᱱ ᱵᱚᱱᱟ᱾ ᱚᱱᱮ ᱵᱚᱱ ᱟᱸᱡᱚᱢ ᱠᱮᱫ, ᱚᱱᱮ ᱚᱱᱟ ᱟᱥᱯᱮᱱᱥ ᱫᱟᱨᱮ ᱵᱟᱵᱚᱛ ᱨᱮ, ᱚᱱᱟ ᱨᱮᱦᱮᱫ ᱫᱚ ᱟᱹᱰᱤ ᱵᱷᱤᱛᱨᱤ ᱪᱟᱞᱟᱜᱼᱟ, ᱚᱛ ᱞᱟᱛᱟᱨ᱾ ᱛᱤᱱᱟᱹᱜ ᱦᱚᱭ ᱫᱟᱜ ᱠᱚ ᱦᱤᱡᱩᱜᱼᱟ, ᱦᱚᱭ ᱯᱟᱲᱟᱜ ᱨᱮᱦᱚᱸ ᱚᱱᱟ ᱫᱚ ᱵᱟᱝ ᱡᱟᱦᱟᱸ ᱞᱮᱠᱟᱜᱼᱟ᱾ ᱟᱵᱚᱣᱟᱜ ᱚᱱᱮ ᱚᱱᱠᱟ ᱵᱤᱥᱣᱟᱹᱥ ᱨᱮᱭᱟᱜ ᱨᱮᱦᱮᱫ ᱦᱚᱸ ᱟᱵᱚᱣᱟᱜ ᱫᱚ ᱪᱮᱠᱟ ᱡᱟᱹᱨᱩᱲ ᱠᱟᱱᱟ? ᱭᱤᱥᱩ ᱢᱟᱹᱥᱤ ᱦᱩᱭ ᱡᱟᱹᱨᱩᱲ ᱠᱟᱱᱟ᱾ ᱟᱨ ᱤᱱᱟᱹ ᱠᱟᱛᱮ ᱜᱮ ᱥᱟᱱᱟᱢ ᱚᱱᱟ ᱵᱟᱝ ᱡᱤᱨᱟᱹᱜ ᱥᱮ ᱛᱤᱱᱟᱹᱜ ᱦᱟᱨᱠᱮᱛ ᱥᱟᱥᱮᱛ ᱢᱮᱱᱟᱜ, ᱟᱸᱫᱮ ᱥᱟᱞᱮ, ᱦᱟᱫᱚᱥ ᱪᱤᱱᱛᱟᱹ, ᱚᱱᱟ ᱪᱤᱠᱟᱹᱜᱼᱟ? ᱚᱱᱟ ᱫᱚ ᱪᱟᱵᱟᱜᱼᱟ᱾ ᱮᱱᱛᱮ ᱡᱤᱥᱩ ᱢᱟᱹᱥᱤ ᱜᱮ ᱟᱭᱟᱜ ᱠᱷᱟᱹᱴᱤ ᱥᱩᱞᱩᱠ ᱟᱨ ᱱᱤᱨᱟᱹᱭ ᱫᱚᱭ ᱪᱤᱠᱟ ᱵᱚᱱᱟᱭ? ᱮᱢᱟ ᱵᱚᱱᱟᱭ᱾ ᱟᱹᱰᱤ ᱢᱚᱡᱽ ᱵᱚᱱ ᱪᱮᱫ ᱠᱮᱫᱟ ᱨᱚᱵᱤᱵᱟᱨ ᱦᱤᱞᱳᱜ ᱟᱜ ᱯᱟᱴ᱾ ᱫᱮᱞᱟ ᱵᱚᱱ ᱥᱚᱢ ᱦᱤᱞᱳᱜ ᱟᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱦᱟᱹᱨ ᱫᱩᱜᱩᱜ᱾ ᱦᱟᱹᱨ ᱫᱩᱜᱩᱜ, ᱟᱹᱰᱤ ᱟᱭᱢᱟ ᱦᱚᱲ ᱱᱚᱝᱠᱟ ᱢᱮᱱᱟᱜ ᱵᱚᱱᱟ, ᱠᱷᱟᱹᱞᱤ ᱟᱯᱱᱟᱨ ᱨᱮᱭᱟᱜ ᱵᱚᱱ ᱦᱩᱫᱤᱥᱟ᱾ ᱟᱫᱚ ᱱᱚᱰᱮ ᱪᱮᱫ ᱮ ᱢᱮᱛᱟ ᱵᱚᱱ ᱠᱟᱱᱟ, ᱚᱱᱟ ᱵᱚᱱ ᱪᱮᱫᱟ᱾ ᱟᱨ ᱤᱧ ᱱᱮᱦᱚᱨᱟᱭ ᱠᱟᱱᱟ ᱨᱩᱵᱤᱱ ᱢᱟᱦᱟᱥᱚᱭ ᱱᱚᱣᱟᱭ ᱵᱩᱡᱷᱟᱹᱣ ᱟᱵᱚᱱᱟ᱾ ᱫᱮᱞᱟ ᱵᱚᱱ ᱧᱮᱞᱟ ᱥᱳᱢᱵᱟᱨ ᱦᱤᱞᱳᱜ ᱯᱟᱴ ᱨᱮ ᱱᱚᱰᱮ ᱢᱮᱱᱮᱫ ᱠᱟᱱᱟ, ᱱᱚᱣᱟ ᱨᱮᱭᱟᱜ ᱵᱚᱦᱚᱜ ᱠᱟᱛᱷᱟ ᱦᱟᱹᱨ ᱫᱩᱜᱚᱜ᱾ ᱛᱚ ᱪᱮᱫ ᱞᱮᱠᱟ ᱱᱚᱣᱟ ᱵᱚᱱ ᱧᱮᱞ ᱫᱟᱲᱮᱭᱟᱜ ᱠᱟᱱᱟ, ᱥᱟᱹᱨᱤᱜᱮ ᱟᱵᱚ ᱵᱚᱱ ᱯᱨᱚᱛᱷᱚᱢ ᱠᱷᱚᱱ ᱵᱚᱱ ᱟᱸᱡᱚᱢ ᱟᱹᱜᱩᱭᱮᱫ ᱠᱟᱱᱟ ᱠᱤ ᱱᱚᱣᱟ ᱥᱯᱮᱱᱥ ᱫᱟᱨᱮ ᱵᱟᱵᱚᱫ ᱛᱮ᱾ ᱟᱨ ᱱᱚᱣᱟ ᱥᱟᱹᱨᱤᱜᱮ ᱪᱮᱛᱟᱱ ᱵᱚᱱ ᱧᱮᱞ ᱫᱟᱲᱮᱭᱟᱜ ᱠᱟᱱᱟ 90 ᱯᱷᱤᱴ ᱥᱮ ᱚᱱᱮ ᱵᱚᱱ ᱧᱮᱞ ᱠᱮᱫ 15 ᱠᱷᱚᱱ 30 ᱢᱤᱴᱟᱨ ᱫᱟᱨᱮ ᱪᱤᱠᱟᱹᱜ ᱠᱟᱱᱟ, ᱚᱱᱟ ᱦᱟᱨᱟᱜ ᱠᱟᱱᱟ᱾ ᱟᱨ ᱚᱱᱮ ᱚᱱᱠᱟ ᱜᱮ ᱢᱮᱱᱫᱟ ᱱᱚᱣᱟ ᱟᱵᱚᱣᱟᱜ ᱡᱤᱭᱚᱱ ᱨᱮᱦᱚᱸ ᱢᱮᱱᱫᱟ ᱪᱮᱫ ᱞᱮᱠᱟ ᱟᱵᱚ ᱥᱟᱹᱨᱤᱜᱮ ᱱᱚᱣᱟ ᱦᱟᱹᱨ ᱫᱩᱜᱚᱜ ᱫᱚ ᱱᱚᱝᱠᱟᱱ ᱡᱤᱱᱤᱥ ᱠᱟᱱᱟ, ᱡᱟ ᱥᱚᱢᱚᱭ ᱜᱮ ᱚᱱᱟ ᱨᱮᱫᱚ ᱱᱤᱡ ᱵᱤᱥᱚᱭ ᱛᱮᱜᱮ ᱟᱢ ᱫᱚᱢ ᱪᱤᱠᱟᱹᱜ ᱠᱟᱱᱟ, ᱠᱷᱚᱡᱽ ᱠᱟᱱᱟ ᱡᱟᱦᱟᱱᱟᱜ ᱨᱮᱜᱮ ᱵᱚᱞᱮ ᱤᱧ ᱞᱟᱹᱜᱤᱫ, ᱱᱚᱣᱟ ᱫᱚ ᱤᱧ ᱜᱮ, ᱱᱚᱣᱟ ᱫᱚ ᱤᱧᱟᱹᱜ ᱜᱮ, ᱥᱮ ᱟᱯᱱᱟᱨ ᱧᱩᱛᱩᱢ ᱨᱚᱲᱚᱜᱚᱜ ᱞᱟᱹᱜᱤᱫ ᱜᱮ ᱪᱤᱠᱟᱹᱜ ᱠᱟᱱᱟ, ᱦᱟᱹᱨ ᱫᱩᱜᱚᱜ ᱞᱟᱹᱜᱤᱫ ᱫᱚᱵᱚ ᱪᱮᱥᱴᱟᱭ ᱠᱟᱱ ᱛᱮᱜᱮ ᱚᱱᱟ ᱤᱭᱟᱹ ᱛᱮᱜᱮ ᱪᱤᱠᱟᱹ ᱦᱩᱭᱩᱜ ᱠᱟᱱᱟ᱾ ᱱᱚᱣᱟ ᱫᱟᱨᱮ ᱞᱮᱠᱟ, ᱚᱠᱟ ᱫᱚ ᱫᱟᱨᱮ ᱫᱚ ᱪᱮᱛᱟᱱ ᱵᱚᱱ ᱧᱮᱞᱮᱫ ᱠᱟᱱ ᱟᱹᱰᱤ ᱢᱟᱨᱟᱝ ᱫᱟᱨᱮ ᱪᱤᱠᱟᱹᱣ ᱠᱟᱱ, ᱛᱤᱸᱜᱩ ᱟᱠᱟᱱ, ᱚᱱᱠᱟ ᱜᱮ ᱞᱟᱛᱟᱨ ᱥᱮᱫ ᱨᱮᱦᱮᱫ ᱚᱱᱟ ᱦᱚᱸ ᱪᱤᱠᱟᱹᱣ ᱠᱟᱱ, ᱪᱟᱞᱟᱣ ᱠᱟᱱ, ᱚᱱᱮ ᱚᱱᱠᱟ ᱜᱮ ᱟᱵᱚᱣᱟᱜ ᱢᱟᱱᱣᱟ ᱡᱤᱭᱚᱱ ᱨᱮᱦᱚᱸ ᱢᱮᱱᱮᱫ ᱠᱟᱱᱟᱭ ᱥᱟᱵᱟᱫ ᱯᱟᱴ, ᱟᱵᱚᱣᱟᱜ ᱠᱟᱹᱭ ᱦᱚᱸ᱾ ᱚᱱᱟ ᱫᱚ ᱪᱤᱠᱟᱹᱣ ᱠᱟᱱ, ᱚᱱᱮ ᱫᱟᱨᱮ ᱵᱚᱱ ᱧᱮᱞ, ᱪᱮᱛᱟᱱ ᱵᱚᱱ ᱧᱮᱞ ᱧᱟᱢᱮᱫ ᱠᱟᱱ ᱜᱮᱭᱟ, ᱞᱟᱛᱟᱨ ᱫᱚ ᱵᱟᱵᱚᱱ ᱧᱮᱞ ᱧᱟᱢᱮᱫ ᱠᱟᱱᱟ, ᱛᱤᱱᱟᱹᱜ ᱠᱷᱟᱸᱫᱽᱨᱤᱝ ᱛᱮ ᱪᱟᱞᱟᱣ ᱠᱟᱱᱟ ᱚᱱᱟ ᱫᱚ᱾ ᱚᱱᱮ ᱚᱱᱠᱟ ᱜᱮ ᱟᱵᱚᱣᱟᱜ ᱢᱟᱱᱣᱟ ᱡᱤᱭᱚᱱ ᱨᱮᱭᱟᱜ ᱠᱟᱹᱭ ᱦᱚᱸ ᱠᱟᱱᱟ ᱡᱮ ᱤᱥᱥᱚᱨ ᱠᱷᱚᱱᱮ ᱪᱤᱠᱟᱹᱣ ᱟᱠᱟᱫ ᱵᱚᱱᱟ, ᱟᱵᱚ ᱫᱚ ᱥᱟᱺᱜᱤᱧ ᱠᱟᱜ ᱵᱚᱱᱟ ᱟᱨ ᱤᱥᱥᱚᱨᱟᱜ ᱥᱟᱹᱨᱤᱭᱟᱜ ᱵᱟᱵᱚᱱ ᱧᱟᱢ ᱫᱟᱲᱮᱭᱟᱜ ᱠᱟᱱᱟ᱾ ᱛᱚ ᱱᱚᱰᱮ ᱥᱟᱹᱨᱤ ᱜᱮ ᱢᱮᱱᱮᱫ ᱠᱟᱱᱟ ᱠᱤ ᱱᱚᱰᱮ ᱥᱟᱵᱟᱫ ᱯᱟᱴ ᱮ ᱢᱮᱱᱮᱫ ᱠᱟᱱᱟ, ᱟᱵᱚᱣᱟᱜ ᱦᱟᱹᱨ ᱫᱩᱜᱚᱜ ᱠᱟᱨᱚᱱ ᱛᱮᱜᱮ ᱢᱮᱱᱫᱟᱭ ᱟᱵᱚ ᱵᱚᱱ ᱪᱤᱠᱟᱹᱣ ᱠᱟᱱᱟ, ᱢᱮᱱᱫᱟᱭ ᱟᱵᱚ ᱫᱚᱵᱚᱱ ᱤᱥᱥᱚᱨ ᱴᱷᱮᱱ ᱵᱚᱱ ᱥᱟᱺᱜᱤᱧ ᱠᱟᱱᱟ᱾ ᱟᱨ ᱚᱱᱮ ᱚᱱᱠᱟ ᱜᱮ ᱵᱚᱱ ᱧᱮᱞ ᱞᱮᱠᱷᱟᱡ ᱞᱩᱠ ᱨᱮᱭᱟᱜ 12 ᱨᱮᱭᱟᱜ 13 ᱠᱷᱚᱱ 21 ᱨᱮᱵᱚᱱ ᱯᱟᱲᱦᱟᱣ ᱞᱮᱱᱠᱷᱟᱱ ᱱᱚᱰᱮ ᱟᱹᱰᱤ ᱢᱚᱡᱽ ᱢᱤᱫᱴᱮᱡ ᱵᱚᱱ ᱠᱟᱹᱦᱱᱤ ᱵᱚᱱ ᱧᱟᱢᱮᱫ ᱠᱟᱱᱟ᱾ ᱟᱨ ᱱᱚᱣᱟ ᱠᱟᱹᱦᱱᱤ ᱨᱮᱵᱚᱱ ᱧᱮᱞᱮ ᱠᱟᱱᱟ, ᱢᱤᱫᱴᱮᱡ ᱦᱚᱲᱮ ᱦᱤᱡᱩᱜ ᱠᱟᱱᱟ ᱡᱤᱥᱩ ᱢᱟᱹᱥᱤ ᱴᱷᱮᱱ, ᱚᱱᱟ ᱵᱷᱤᱲ ᱛᱟᱞᱟᱨᱮ, ᱟᱨ ᱩᱱᱤ ᱠᱩᱞᱤᱭᱮᱫᱮᱭᱟᱭ, "ᱦᱮ ᱡᱤᱥᱩ, ᱥᱮ ᱜᱩᱨᱩ, ᱪᱤᱠᱟᱹᱭ ᱢᱮ ᱢᱟᱥᱮ, ᱪᱤᱠᱟᱹᱭ ᱢᱮ, ᱵᱚᱭᱦᱟ ᱢᱮᱛᱟᱣᱟᱭ ᱢᱮ ᱠᱤ ᱟᱹᱞᱤᱧᱟᱜ ᱡᱮ ᱫᱷᱚᱱ ᱥᱚᱢᱯᱚᱛᱤ ᱢᱮᱱᱟᱜᱼᱟ, ᱤᱧ ᱫᱚ ᱪᱤᱠᱟᱹᱣ ᱞᱤᱧᱟᱭ, ᱩᱱᱤ ᱫᱚ ᱤᱧᱟᱹ ᱪᱤᱠᱟᱹᱭ ᱦᱟᱹᱴᱤᱧ ᱞᱤᱧᱟ?" ᱛᱚ ᱱᱚᱰᱮ ᱡᱤᱥᱩ ᱢᱟᱹᱥᱤ ᱟᱹᱰᱤ ᱢᱚᱡᱽ ᱱᱚᱰᱮ ᱡᱚᱣᱟᱵ ᱮᱢᱟᱭ ᱠᱟᱱᱟ ᱠᱤ ᱱᱚᱣᱟ, ᱱᱚᱰᱮ ᱡᱚᱣᱟᱵ ᱫᱚ ᱱᱚᱣᱟ ᱜᱮ ᱮᱢᱮᱫ ᱠᱟᱱᱟ ᱠᱤ ᱱᱚᱣᱟ ᱫᱚ ᱟᱵᱮᱱᱟᱜ ᱛᱟᱞᱟ ᱨᱮᱭᱟᱜ ᱠᱟᱛᱷᱟ ᱠᱟᱱᱟ, ᱱᱚᱣᱟ ᱨᱮᱫᱚ ᱤᱧ ᱫᱚ ᱪᱮᱫ ᱦᱚᱸ ᱵᱟᱹᱧ ᱨᱚᱲ ᱫᱟᱲᱮᱭᱟᱜᱼᱟ᱾ ᱥᱟᱹᱨᱤᱜᱮ ᱱᱚᱰᱮ ᱢᱮᱱᱮᱫ ᱠᱟᱱᱟ ᱟᱨᱦᱚᱸ ᱠᱤ ᱫᱷᱟᱹᱨᱛᱤ ᱨᱮᱭᱟᱜ ᱢᱮᱱᱫᱟ ᱫᱷᱚᱱ ᱥᱚᱢᱯᱚᱛᱤ ᱨᱮᱜᱮ ᱫᱚ ᱪᱤᱠᱟᱹᱭ ᱢᱮ, ᱟᱢ ᱫᱚ ᱟᱞᱚᱢ, ᱚᱱᱟ ᱫᱚ ᱟᱞᱚᱢ ᱵᱮᱸᱜᱮᱫᱼᱟ᱾ ᱟᱨ ᱚᱱᱮ ᱚᱱᱠᱟ ᱜᱮ ᱢᱮᱱᱫᱟ ᱠᱤ ᱱᱚᱰᱮ ᱫᱚ ᱟᱨᱦᱚᱸᱭ ᱢᱮᱱᱮᱫ ᱠᱟᱱᱟ ᱠᱤ ᱟᱹᱰᱤ ᱢᱟᱨᱟᱝ ᱱᱚᱰᱮ ᱠᱩᱠᱞᱤ ᱛᱮ ᱢᱮᱱᱮᱫ ᱠᱟᱱᱟ ᱠᱤ ᱞᱩᱠ ᱨᱮ ᱡᱮᱥᱮ ᱱᱚᱣᱟ ᱠᱟᱹᱦᱱᱤ ᱫᱚ ᱠᱷᱟᱹᱞᱤ ᱵᱚᱱ ᱧᱟᱢᱮᱫ ᱠᱟᱱᱟ ᱟᱨ ᱵᱚᱱ ᱧᱮᱞ ᱫᱟᱲᱮᱭᱟᱜᱼᱟ ᱱᱚᱣᱟ ᱫᱚ ᱥᱟᱱᱟ ᱠᱟᱱᱟ ᱥᱮ ᱚᱱᱟ ᱦᱟᱹᱨᱫᱩᱜᱚᱜ ᱜᱮ᱾ ᱪᱮᱫᱟᱜ ᱠᱤ ᱤᱧ ᱢᱟ ᱢᱚᱡᱽ ᱜᱮ ᱪᱟᱞᱟᱜ ᱠᱟᱱᱟ ᱥᱟᱱᱟᱢᱟᱜ, ᱮᱱᱦᱚᱸ ᱚᱱᱟ ᱨᱤᱧ ᱪᱤᱠᱟᱹᱜ ᱠᱟᱱᱟ, ᱤᱧ ᱫᱚ ᱵᱟᱹᱧ ᱠᱩᱥᱤᱜ ᱠᱟᱱᱟ᱾ ᱟᱨ ᱚᱱᱮ ᱚᱱᱟ ᱠᱟᱨᱚᱱ ᱛᱮᱜᱮ, ᱱᱚᱣᱟ ᱦᱟᱹᱨᱫᱩᱜᱚᱜ ᱠᱟᱨᱚᱱ ᱛᱮᱜᱮ ᱱᱚᱣᱟ ᱢᱮᱱᱮᱫ ᱠᱟᱱᱟ ᱱᱚᱰᱮ ᱥᱚᱢᱚᱥᱥᱟ ᱦᱩᱭᱩᱜ ᱠᱟᱱᱟ᱾ ᱟᱨ ᱵᱚᱱ ᱧᱮᱞ ᱞᱮᱠᱷᱟᱡ ᱯᱷᱤᱞᱤᱯᱤ ᱨᱮᱭᱟᱜ 2 ᱨᱮᱭᱟᱜ 5 ᱠᱷᱚᱡ 8 ᱨᱮ ᱚᱸᱰᱮ ᱟᱹᱰᱤ ᱢᱚᱡᱽ ᱡᱤᱥᱩ ᱢᱟᱹᱥᱤ ᱵᱟᱵᱚᱫ ᱛᱮ ᱚᱞ ᱠᱟᱱᱟ, ᱪᱮᱫ ᱞᱮᱠᱟ ᱩᱱᱤ ᱫᱚᱭ ᱪᱤᱠᱟᱹᱭᱮᱱᱟ, ᱟᱵᱚ ᱠᱚ ᱞᱟᱹᱜᱤᱫ ᱩᱱᱤ ᱫᱚ ᱟᱞᱟᱭᱮᱱᱟᱭ᱾ ᱩᱱᱤ ᱫᱚ ᱟᱞᱟᱭᱮᱱᱟ ᱟᱨ ᱩᱱᱤ ᱫᱚᱭ ᱢᱮᱱᱫᱟ ᱢᱤᱫᱴᱮᱡ ᱜᱩᱞᱟᱢ ᱞᱮᱠᱟ ᱟᱵᱚ ᱠᱚ ᱞᱟᱹᱜᱤᱫ ᱪᱤᱠᱟᱹᱭᱮᱱᱟ, ᱩᱱᱤ ᱫᱚᱭ ᱮᱢ ᱦᱟᱞᱟᱭᱮᱱᱟ᱾ ᱟᱨ ᱚᱱᱮ ᱚᱱᱠᱟ ᱜᱮᱵᱚᱱ ᱧᱮᱞ ᱫᱟᱲᱮᱭᱟᱜ ᱠᱟᱱᱟ, ᱟᱵᱚ ᱫᱚᱵᱚᱱ ᱪᱤᱠᱟᱹᱭᱮᱫᱟ, ᱱᱚᱣᱟ ᱫᱷᱟᱹᱨᱛᱤ ᱨᱮᱭᱟᱜ ᱛᱤᱱᱟᱹᱜ ᱧᱮᱞᱚᱜ ᱠᱟᱱ ᱡᱤᱱᱤᱥ, ᱚᱱᱟ ᱨᱮᱜᱮ ᱟᱵᱚᱣᱟᱜ ᱫᱚ ᱧᱮᱞ ᱡᱚᱝᱟᱜ ᱜᱮ, ᱚᱱᱟ ᱨᱮᱜᱮ ᱵᱚᱱ ᱧᱮᱞ ᱡᱚᱝ ᱠᱷᱚᱡᱚᱜᱼᱟ, ᱚᱱᱟ ᱜᱮᱵᱚᱱ ᱦᱟᱹᱨ ᱥᱟᱢᱴᱟᱣ ᱠᱷᱚᱡᱚᱜᱼᱟ ᱟᱨ ᱚᱱᱟ ᱨᱮᱵᱚᱱ ᱦᱟᱹᱨ ᱫᱩᱜ ᱠᱷᱚᱡᱚᱜᱼᱟ᱾ ᱛᱚ ᱚᱱᱮ ᱚᱱᱠᱟ ᱜᱮ ᱩᱱᱤ ᱠᱤᱥᱟᱹᱬ ᱦᱚᱲ ᱦᱚᱸ ᱚᱱᱮ ᱚᱱᱠᱟ ᱜᱮ ᱪᱮᱫ ᱚᱱᱮ ᱢᱮᱱᱮᱫ ᱠᱟᱱ ᱚᱸᱰᱮ, ᱛᱚ ᱱᱚᱰᱮ ᱢᱮᱱᱮᱫ ᱠᱟᱱᱟ ᱠᱤ ᱥᱟᱹᱨᱤᱜᱮ ᱟᱵᱚ ᱠᱚ ᱞᱟᱹᱜᱤᱫ ᱱᱚᱰᱮ ᱟᱹᱰᱤ ᱢᱚᱡᱽ ᱡᱤᱥᱩ ᱢᱟᱹᱥᱤ ᱫᱚᱭ ᱢᱮᱱᱮᱫ ᱠᱟᱱᱟ ᱠᱤ ᱟᱵᱚ ᱞᱟᱹᱜᱤᱫ ᱫᱚ ᱢᱟᱨᱟᱝ, ᱡᱚᱛᱚ ᱠᱷᱚᱱ ᱢᱟᱨᱟᱝ ᱡᱮ ᱡᱤᱱᱤᱥ ᱠᱟᱱ ᱛᱟᱵᱚᱱ, ᱚᱱᱟ ᱫᱚ ᱠᱟᱱᱟ ᱥᱮᱨᱢᱟ ᱫᱤᱥᱚᱢ᱾ ᱫᱮ ᱚᱱᱟ ᱞᱟᱹᱜᱤᱫ ᱵᱚᱱ ᱪᱤᱠᱟᱹᱭᱟ ᱵᱚᱱ, ᱟᱹᱠᱛᱤᱭᱟᱹᱨ ᱵᱚᱱ, ᱫᱮᱵᱚᱱ ᱚᱱᱟ ᱵᱚᱱ ᱥᱮᱸᱫᱽᱨᱟᱭ᱾ ᱟᱨ ᱚᱱᱮ ᱚᱱᱟ ᱜᱮ ᱢᱮᱱᱫᱟ ᱤᱥᱥᱚᱨᱮ ᱪᱮᱪᱮᱫ ᱠᱷᱚᱡᱚᱜ ᱠᱟᱱᱟ᱾ ᱮᱱᱛᱮ ᱚᱱᱮ ᱢᱮᱱᱮᱫ ᱠᱟᱱ ᱚᱱᱟ ᱫᱤᱥᱚᱢ ᱜᱮ ᱟᱵᱚ ᱠᱚ ᱞᱟᱹᱜᱤᱫ ᱪᱮᱫ ᱠᱟᱱᱟ? ᱢᱟᱨᱟᱝ ᱢᱤᱫᱴᱮᱡ ᱟᱸᱥ ᱠᱟᱱᱟ᱾ ᱟᱨ ᱚᱱᱟ ᱞᱟᱹᱜᱤᱫ ᱱᱤᱛᱚᱜ ᱵᱚᱱ ᱧᱮᱞᱮᱫ ᱠᱟᱱᱟ ᱡᱤᱥᱩ ᱢᱟᱹᱥᱤ ᱚᱱᱟ ᱠᱷᱟᱹᱛᱤᱨ ᱛᱮᱜᱮ ᱱᱚᱣᱟ ᱫᱷᱟᱹᱨᱛᱤ ᱨᱮ ᱦᱮᱡ ᱮᱱᱟ ᱟᱨ ᱟᱵᱚ ᱠᱚ ᱪᱤᱠᱟᱹᱭᱮᱱᱟ, ᱟᱵᱚ ᱠᱚ ᱚᱠᱟᱨᱮ ᱜᱩᱡᱩᱜ ᱛᱟᱦᱮᱸ ᱞᱮᱱ ᱛᱟᱵᱚᱱ, ᱚᱱᱟ ᱡᱟᱭᱜᱟ ᱨᱮ ᱟᱡ ᱮ ᱪᱤᱠᱟᱹᱭᱮᱱᱟ, ᱟᱞᱟᱭᱮᱱᱟ᱾ ᱟᱨ ᱟᱵᱚ ᱠᱚ ᱛᱟᱞᱟ ᱨᱮ ᱩᱱᱤ ᱪᱤᱠᱟᱹᱭᱮᱱᱟ, ᱟᱡ ᱮ ᱛᱤᱸᱜᱩᱭᱮᱱᱟ ᱟᱵᱚ ᱠᱚᱣᱟᱜ ᱠᱟᱹᱭ ᱠᱷᱟᱹᱛᱤᱨ ᱛᱮ᱾ ᱛᱚ ᱚᱱᱮ ᱚᱱᱠᱟ ᱜᱮ ᱢᱮᱱ ᱠᱟᱱᱟ, ᱱᱤᱛᱚᱜ ᱟᱵᱚ ᱦᱚᱸ ᱪᱮᱫ ᱮᱢ ᱢᱮᱱᱫᱟ, ᱤᱥᱥᱚᱨ ᱫᱚ ᱱᱤᱛᱚᱜ ᱫᱚ ᱟᱵᱚ ᱪᱮᱫ ᱮᱢ ᱠᱟᱜ ᱵᱚᱱᱟ, ᱵᱟᱪᱷᱟᱣ ᱞᱟᱹᱜᱤᱫ ᱫᱟᱲᱮ ᱮᱢ ᱠᱟᱜ ᱵᱚᱱᱟ᱾ ᱪᱮᱫ ᱵᱚᱱ ᱵᱟᱪᱷᱟᱣ ᱡᱚᱝ ᱠᱟᱱᱟ? ᱪᱮᱫ ᱵᱚᱱ ᱟᱸᱡᱚᱢ ᱠᱮᱫ ᱪᱮ ᱡᱤᱥᱩ ᱫᱚ ᱵᱮᱜᱟᱨᱮ ᱟᱹᱜᱩᱭᱮᱫ ᱠᱟᱱᱟ? ᱵᱟᱝ᱾ ᱚᱱᱮ ᱚᱱᱠᱟ ᱜᱮ ᱱᱚᱰᱮ ᱦᱚᱸ ᱦᱟᱹᱨᱫᱩᱜᱚᱜ ᱫᱚ ᱪᱮᱫ ᱠᱟᱱᱟ? ᱚᱱᱟ ᱫᱚ ᱟᱵᱚ ᱛᱮᱜᱮ ᱵᱚᱱ ᱪᱤᱠᱟ ᱡᱚᱱᱚᱜ ᱠᱟᱱᱟ, ᱟᱵᱚ ᱵᱚᱱ ᱥᱟᱱᱟ ᱡᱚᱝ ᱠᱟᱱᱟ, ᱥᱮ ᱟᱵᱚ ᱵᱚᱱ ᱪᱤᱠᱟᱹᱜ ᱠᱟᱱᱟ, ᱚᱱᱟ ᱵᱚᱱ ᱠᱷᱚᱡᱽ ᱡᱚᱝ ᱠᱟᱱᱟ᱾ ᱟᱨ ᱚᱱᱟ ᱤᱭᱟᱹ ᱛᱮᱜᱮ ᱟᱵᱚ ᱵᱚᱱ ᱪᱤᱠᱟᱹᱜ ᱠᱟᱱᱟ, ᱤᱥᱥᱚᱨ ᱴᱷᱮᱱ ᱠᱷᱚᱱ ᱵᱚᱱ ᱥᱟᱺᱜᱤᱧᱚᱜ ᱠᱟᱱᱟ᱾ ᱟᱨ ᱚᱠᱟ ᱤᱥᱥᱚᱨᱮ ᱠᱷᱚᱡᱽ ᱠᱟᱱ ᱠᱤ ᱚᱱᱟ ᱚᱠᱟ ᱡᱤᱱᱤᱥ ᱮᱢ ᱠᱷᱚᱡᱚᱜ ᱠᱟᱱ ᱥᱮ ᱚᱠᱟ ᱢᱚᱡᱽ ᱥᱩᱞᱩᱠ ᱡᱤᱭᱚᱱ ᱮᱢ ᱠᱷᱚᱡᱚᱜ ᱠᱟᱱ, ᱚᱱᱟ ᱠᱚᱵᱚᱱ ᱪᱤᱠᱟᱹᱜ ᱠᱟᱱᱟ, ᱥᱟᱺᱜᱤᱧ ᱤᱫᱤᱜ ᱠᱟᱱᱟ ᱵᱚᱱ᱾ ᱛᱚ ᱱᱚᱣᱟ ᱨᱮ ᱱᱚᱣᱟ ᱜᱮ ᱠᱟᱛᱷᱟᱧ ᱨᱚᱲ ᱠᱟᱛᱮ ᱤᱧ ᱢᱩᱪᱟᱹᱫᱮᱫ ᱠᱟᱱᱟ᱾ ᱱᱚᱰᱮ ᱢᱚᱦᱟᱥᱚᱭ ᱛᱟᱹᱠᱤᱱ, ᱯᱟᱥᱴᱚᱨ ᱛᱟᱹᱠᱤᱱ ᱢᱮᱱᱟᱜ ᱠᱤᱱᱟ, ᱡᱩᱫᱤ ᱠᱤᱱ ᱨᱚᱲ ᱡᱩᱴᱤᱡᱟᱜ ᱠᱷᱟᱱ᱾ ᱟᱸᱡᱚᱢ ᱠᱮᱫᱟ ᱵᱚᱱ ᱦᱟᱹᱨ ᱫᱩᱜᱩᱜ ᱵᱟᱵᱚᱛ ᱨᱮ, ᱚᱱᱮ ᱡᱟᱣᱜᱮ ᱟᱯᱱᱟᱨ ᱜᱮ ᱥᱮ ᱢᱟᱲᱟᱝ ᱨᱮ ᱟᱯᱱᱟᱨ ᱜᱮᱵᱚᱱ ᱞᱟᱦᱟᱜ ᱥᱮ ᱵᱚᱱ ᱢᱮᱱ ᱤᱧ ᱜᱮ, ᱦᱚᱸᱜᱼᱚ ᱱᱚᱣᱟ ᱟᱹᱰᱤ ᱢᱟᱨᱟᱝ ᱪᱮᱫ ᱵᱚᱱ ᱢᱮᱱ ᱠᱮᱭᱟ, ᱡᱤᱥᱩ ᱢᱟᱹᱥᱤ ᱠᱷᱚᱱ ᱵᱷᱮᱜᱟᱨᱚᱜ ᱨᱮᱭᱟᱜ ᱢᱤᱫᱴᱮᱱ ᱱᱚᱣᱟ ᱫᱚ ᱜᱩᱱ ᱠᱟᱱᱟ᱾ ᱡᱤᱥᱩ ᱢᱟᱹᱥᱤ ᱴᱷᱟᱹᱭ ᱵᱟᱵᱚᱱ ᱮᱢᱟᱭ, ᱢᱮᱱᱠᱷᱟᱱ ᱟᱯᱱᱟᱨ ᱜᱮ, ᱤᱧ ᱜᱮ ᱦᱟᱹᱨ ᱫᱩᱜᱩᱜ, ᱦᱚᱸᱜᱼᱚ ᱱᱚᱣᱟ ᱫᱚ ᱟᱹᱰᱤ ᱢᱟᱨᱟᱝ ᱪᱮᱫ ᱵᱚᱱ ᱢᱮᱱ ᱠᱮᱭᱟ, ᱤᱥᱥᱚᱨ ᱥᱮ ᱡᱤᱥᱩ ᱠᱷᱚᱱ ᱯᱷᱟᱨᱟᱠᱚᱜ ᱞᱟᱹᱜᱤᱫ ᱠᱟᱱᱟ ᱱᱚᱣᱟ ᱫᱚ᱾ ᱢᱮᱱᱠᱷᱟᱱ ᱟᱵᱚ ᱫᱚ ᱡᱟᱣ ᱜᱮᱵᱚᱱ ᱠᱷᱚᱡᱚᱜ ᱠᱟᱱᱟ ᱡᱮ ᱡᱤᱥᱩ ᱴᱷᱮᱱ ᱚᱠᱟ ᱞᱮᱠᱟ ᱵᱚᱱ ᱥᱩᱨ ᱫᱟᱲᱮᱭᱟᱜᱼᱟ᱾ ᱱᱚᱰᱮ ᱚᱱᱮ ᱵᱚᱭᱦᱟ ᱨᱩᱵᱮᱱ ᱞᱟᱹᱭᱟᱫ ᱵᱚᱱ ᱢᱤᱫᱴᱮᱱ ᱱᱚᱝᱠᱟᱱᱟᱜ ᱯᱷᱮᱱ ᱠᱟᱛᱷᱟ ᱠᱚ, ᱚᱱᱮ ᱡᱤᱥᱩ ᱢᱟᱹᱥᱤ ᱞᱟᱹᱭ ᱠᱮᱫ ᱞᱮᱠᱟ, ᱱᱚᱣᱟ ᱞᱩᱠ ᱵᱷᱟᱹᱜᱤ ᱥᱚᱢᱵᱟᱫ 12:13 ᱠᱷᱚᱱ 21 ᱧᱟᱢᱚᱜ ᱠᱟᱱ, ᱱᱚᱰᱮ ᱱᱟᱥᱮᱭᱟᱜ ᱯᱟᱲᱦᱟᱣ ᱤᱧ ᱢᱮᱱᱮᱫ ᱠᱟᱱᱟ᱾ ᱢᱮᱱᱫᱟᱭ, ᱟᱫᱚ ᱢᱤᱫᱴᱮᱡ ᱯᱷᱮᱱᱮ ᱞᱟᱹᱭᱟᱫ ᱠᱚᱣᱟ, ᱮᱱ ᱠᱟᱛᱷᱟᱭ ᱢᱤᱫᱴᱮᱱ ᱠᱤᱥᱟᱹᱬ ᱦᱚᱲᱟᱜ ᱚᱛ ᱨᱮ ᱟᱥᱮᱡ ᱛᱟᱥᱮᱡ ᱩᱯᱡᱟᱹᱣ ᱮᱱᱟ᱾ ᱟᱫᱚ ᱟᱡ ᱢᱚᱱ ᱨᱮᱭ ᱦᱩᱫᱤᱥ ᱟᱱᱟ, ᱪᱮᱫ ᱤᱧ ᱪᱮᱠᱟᱭᱟ? ᱮᱱᱛᱮ ᱤᱧ ᱟᱨᱡᱟᱣᱟᱜ ᱟᱹᱜᱩ ᱡᱟᱨᱣᱟᱭ ᱞᱟᱹᱜᱤᱫ ᱴᱷᱟᱹᱭ ᱵᱟᱹᱱᱩᱜ ᱛᱤᱧᱟᱹ᱾ ᱟᱫᱚᱭ ᱢᱮᱱ ᱠᱮᱫᱟ, ᱱᱚᱝᱠᱟᱭᱟᱹᱧ, ᱤᱧᱟᱹᱜ ᱢᱩᱨᱟᱹᱭ ᱠᱚᱧ ᱨᱟᱹᱯᱩᱫ ᱜᱤᱰᱤᱭᱟ ᱟᱨ ᱵᱟᱹᱲᱛᱤ ᱢᱟᱨᱟᱝᱟᱜ ᱠᱚᱧ ᱵᱮᱱᱟᱣᱟ, ᱟᱨ ᱚᱸᱰᱮ ᱜᱮ ᱟᱨᱡᱟᱣᱟᱜ ᱠᱚᱧ ᱫᱷᱚᱱᱤᱧ ᱟᱹᱜᱩ ᱡᱟᱨᱣᱟᱭ ᱛᱤᱧᱟᱹ᱾ ᱟᱨ ᱤᱧᱟᱹᱜ ᱡᱤᱣᱤᱧ ᱢᱮᱛᱟᱜ ᱛᱤᱧᱟᱹ, ᱮ ᱡᱤᱣᱤ, ᱰᱷᱮᱨ ᱥᱮᱨᱢᱟ ᱞᱟᱹᱜᱤᱫ ᱵᱟᱭ ᱟᱠᱟᱱ ᱟᱪᱮᱞ ᱯᱟᱪᱮᱞ ᱫᱷᱚᱱ ᱫᱩᱨᱤᱵᱽ ᱢᱮᱱᱟᱜ ᱛᱟᱢᱟ, ᱡᱤᱨᱟᱹᱣ ᱡᱚᱝ ᱢᱮ, ᱡᱚᱢ ᱡᱚᱝ ᱢᱮ, ᱧᱩ ᱡᱚᱝ ᱢᱮ, ᱦᱮᱥᱮᱡ ᱥᱮᱠᱨᱮᱡ ᱡᱚᱝ ᱢᱮ᱾ ᱢᱮᱱᱠᱷᱟᱱ ᱤᱥᱥᱚᱨ ᱫᱚᱭ ᱢᱮᱛᱟ ᱫᱮᱭᱟ, ᱮ ᱵᱮᱵᱩᱡᱽ, ᱱᱤᱭᱟᱹ ᱧᱤᱫᱟᱹ ᱜᱮ ᱟᱢᱟᱜ ᱡᱤᱣᱤ ᱫᱚ ᱟᱢ ᱠᱷᱚᱱ ᱠᱚ ᱠᱷᱚᱡᱟ, ᱟᱫᱚ ᱚᱱᱮᱢ ᱛᱮᱭᱟᱨ ᱟᱠᱟᱫ ᱫᱚ ᱚᱠᱚᱭᱟᱜ ᱦᱩᱭᱩᱜᱼᱟ? ᱚᱱᱠᱟᱱ ᱜᱮᱭᱟᱭ ᱩᱱᱤ ᱫᱚ ᱚᱠᱚᱭ ᱫᱷᱚᱱᱮ ᱡᱟᱨᱣᱟ ᱡᱚᱝ ᱠᱟᱱ ᱟᱨ ᱤᱥᱥᱚᱨ ᱥᱮᱫ ᱫᱚ ᱵᱟᱭ ᱠᱤᱥᱟᱹᱬ ᱟᱠᱟᱱ᱾ ᱱᱚᱰᱮ ᱫᱚᱭ ᱢᱮᱱᱮᱫ ᱠᱟᱱᱟ, ᱤᱥᱥᱚᱨ ᱜᱮ ᱯᱟᱹᱦᱤᱞ ᱴᱷᱮᱱ, ᱤᱥᱥᱚᱨ ᱥᱮᱫ ᱞᱮᱠᱟᱛᱮ ᱵᱚᱱ ᱠᱤᱥᱟᱹᱬᱚᱜ ᱢᱟ᱾ ᱱᱚᱰᱮ ᱵᱚᱱ ᱢᱮᱱ ᱠᱮᱭᱟ, ᱠᱩᱠᱞᱤ ᱢᱤᱫᱴᱮᱱ ᱱᱚᱝᱠᱟᱱᱟᱜ ᱦᱚᱸ ᱡᱟᱱᱟᱢᱚᱜ ᱠᱟᱱᱟ, ᱪᱮᱫ ᱮᱸᱰᱮᱠᱷᱟᱱ ᱛᱚᱵᱮ ᱫᱟᱨᱟᱠᱟᱱ ᱫᱤᱱ ᱞᱟᱹᱜᱤᱫ ᱡᱟᱦᱟᱱᱟᱜ ᱚᱱᱠᱟ ᱯᱚᱱᱛᱷᱟ ᱡᱚᱝ ᱫᱚ ᱪᱮᱫ ᱚᱱᱟ ᱫᱚ ᱵᱟᱝ ᱴᱷᱤᱠᱟ ᱥᱮ ᱵᱷᱩᱞ ᱦᱩᱭ ᱫᱟᱲᱮᱭᱟᱜᱼᱟ? ᱢᱤᱫ ᱜᱷᱟᱹᱲᱤᱡ ᱵᱚᱱ ᱠᱩᱠᱞᱤ ᱫᱟᱲᱮ ᱠᱮᱭᱟ ᱱᱚᱝᱠᱟ, ᱦᱮᱸ ᱥᱮ ᱵᱟᱝ? ᱮᱱᱛᱮ ᱱᱩᱭ ᱦᱚᱲ ᱫᱚ ᱫᱟᱨᱟᱠᱟᱱ ᱚᱠᱛᱮ ᱞᱟᱹᱜᱤᱫ ᱪᱮᱠᱟ ᱢᱤᱫᱴᱮᱱ ᱯᱚᱱᱛᱷᱟᱭ ᱵᱮᱱᱟᱣᱮᱫ ᱠᱟᱱᱟ? ᱟᱫᱚ ᱱᱤᱭᱟᱹ ᱠᱚ ᱚᱠᱛᱮ ᱨᱮᱦᱚᱸ ᱡᱩᱫᱤ ᱡᱟᱦᱟᱱᱟᱜ ᱵᱚᱱ ᱯᱚᱱᱛᱷᱟᱭ ᱠᱷᱟᱱ, ᱚᱱᱠᱟ ᱪᱮᱫ ᱟᱫᱚ ᱚᱱᱟ ᱫᱚ ᱠᱟᱹᱭ ᱦᱩᱭᱩᱜᱼᱟ ᱥᱮ ᱪᱮᱫ ᱞᱮᱠᱟ ᱵᱚᱱ ᱦᱩᱫᱤᱥ ᱠᱮᱭᱟ? ᱮᱱᱟᱱ ᱦᱚᱸ ᱨᱳᱵᱵᱟᱨ ᱦᱤᱞᱳᱜ ᱯᱟᱴ ᱵᱚᱱ ᱪᱮᱫ ᱠᱮᱫᱟ, ᱱᱚᱣᱟᱭ ᱢᱮᱱᱮᱫ ᱠᱟᱱᱟ ᱵᱟᱝᱢᱟ ᱡᱮ ᱡᱤᱥᱩ ᱢᱟᱹᱥᱤ ᱜᱮ ᱯᱟᱹᱦᱤᱞ ᱴᱷᱟᱹᱭ ᱮᱢᱟᱭ ᱡᱟᱹᱨᱩᱲ ᱠᱟᱱᱟ᱾ ᱱᱚᱰᱮ ᱦᱚᱸ ᱚᱱᱠᱟ ᱜᱮ ᱯᱟᱹᱦᱤᱞ ᱴᱷᱟᱹᱭ ᱚᱠᱚᱭ ᱮᱢᱟᱭ ᱡᱟᱹᱨᱩᱲ ᱠᱟᱱᱟ? ᱤᱥᱥᱚᱨ ᱵᱟᱵᱟ ᱮᱢᱟᱭ ᱡᱟᱹᱨᱩᱲ ᱠᱟᱱᱟ᱾ ᱚᱱᱟᱛᱮ ᱢᱮᱱᱮᱫ ᱠᱟᱱᱟ, ᱚᱱᱠᱟᱱ ᱜᱮ ᱩᱱᱤ ᱫᱚ ᱚᱠᱚᱭ ᱫᱷᱚᱱᱮ ᱡᱟᱨᱣᱟ ᱡᱚᱝ ᱠᱟᱱᱟ ᱟᱨ ᱤᱥᱥᱚᱨ ᱥᱮᱫ ᱫᱚ ᱵᱟᱭ ᱠᱤᱥᱟᱹᱬ ᱟᱠᱟᱱ᱾ ᱤᱥᱥᱚᱨ ᱥᱮᱫ ᱵᱚᱱ ᱪᱤᱠᱟᱹᱜ ᱢᱟᱵᱚᱱ? ᱠᱤᱥᱟᱹᱬᱚᱜ ᱟᱵᱚᱱ, ᱦᱮᱸ ᱥᱮ ᱵᱟᱝ? ᱟᱫᱚ ᱚᱱᱮ ᱚᱱᱠᱟ ᱞᱮᱠᱟ ᱛᱮᱜᱮ ᱛᱚᱵᱮ ᱟᱵᱚᱣᱟᱜ ᱚᱱᱟ ᱦᱟᱹᱨ ᱫᱩᱜᱩᱜ ᱥᱮ ᱚᱱᱮ ᱡᱟᱣᱜᱮ ᱤᱧ, ᱚᱱᱮ ᱚᱱᱟ ᱫᱚ ᱪᱤᱠᱟᱹᱜᱼᱟ? ᱴᱷᱟᱹᱭ ᱵᱟᱭ ᱧᱟᱢᱟ ᱟᱵᱚᱨᱮ᱾ ᱵᱤᱪᱠᱚᱢ ᱤᱥᱥᱚᱨ ᱜᱮ ᱯᱟᱹᱦᱤᱞ ᱴᱷᱟᱹᱭ, ᱩᱱᱤ ᱜᱮ ᱥᱟᱨᱦᱟᱣ, ᱩᱱᱤᱭᱟᱜ ᱧᱩᱛᱩᱢ ᱜᱮ ᱪᱤᱠᱟᱹᱜ ᱢᱟ? ᱢᱟᱨᱟᱝᱚᱜ᱾ ᱢᱮᱱᱠᱷᱟᱱ ᱥᱮᱨᱢᱟ ᱨᱮ ᱫᱷᱚᱱ ᱥᱚᱸᱪ ᱡᱚᱝ ᱯᱮ, ᱚᱱᱮ ᱚᱠᱟᱨᱮ ᱵᱟᱝ ᱫᱚ ᱡᱟᱹᱰᱤᱜ ᱛᱮ ᱟᱨ ᱵᱟᱝ ᱫᱚ ᱤᱡᱚᱜ ᱛᱮ ᱵᱟᱹᱲᱤᱡᱚᱜ, ᱟᱨ ᱚᱱᱮ ᱚᱠᱟᱨᱮ ᱠᱩᱢᱵᱽᱲᱩ ᱦᱚᱸ ᱵᱟᱠᱚ ᱠᱩᱢᱵᱽᱲᱩᱭ᱾ ᱚᱱᱟ ᱫᱷᱚᱱ ᱫᱩᱨᱤᱵᱽ ᱵᱟᱵᱚᱫ ᱫᱚ ᱥᱮᱨᱢᱟ ᱨᱮ ᱪᱤᱠᱟ ᱡᱟᱹᱨᱩᱲ ᱠᱟᱱ ᱛᱟᱵᱚᱱᱟ, ᱚᱸᱰᱮ ᱥᱚᱸᱪ ᱡᱟᱨᱣᱟ ᱡᱟᱹᱨᱩᱲ ᱠᱟᱱ ᱛᱟᱵᱚᱱᱟ᱾ ᱟᱫᱚ ᱦᱚᱸᱜᱼᱚ ᱱᱚᱣᱟ ᱜᱮ ᱢᱮᱱᱮᱫ ᱠᱟᱱ ᱱᱚᱣᱟ ᱯᱟᱴ ᱨᱮ, ᱵᱤᱥᱮᱥ ᱠᱟᱭᱛᱮ ᱚᱱᱮ ᱯᱷᱤᱞᱤᱯᱤ ᱨᱮᱭᱟᱜ ᱦᱚᱸᱭ ᱞᱟᱹᱭᱟᱫ ᱵᱚᱱ ᱵᱚᱭᱦᱟ ᱨᱩᱵᱮᱱ 2 ᱨᱮᱭᱟᱜ 5 ᱠᱷᱚᱱ 8, ᱚᱸᱰᱮ ᱢᱮᱱᱮᱫ ᱠᱟᱱ, ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮᱦᱚᱸ ᱛᱟᱦᱮᱸ ᱠᱟᱱ᱾ ᱚᱱᱮ ᱩᱱᱤ ᱤᱥᱥᱚᱨ ᱨᱮᱭᱟᱜ ᱨᱩᱯ ᱟᱱᱮ ᱛᱟᱦᱮᱸ ᱠᱟᱱ ᱨᱮᱦᱚᱸ, ᱤᱥᱥᱚᱨ ᱵᱟᱨᱟᱵᱟᱨᱤ ᱛᱟᱦᱮᱱ ᱫᱚ ᱞᱩᱴ ᱡᱚᱝᱟᱜ ᱵᱟᱭ ᱢᱮᱛᱟᱫ, ᱢᱮᱱᱠᱷᱟᱱ ᱟᱡ ᱫᱚᱭ ᱠᱷᱟᱹᱞᱤ ᱡᱚᱝ ᱮᱱᱟ, ᱜᱩᱞᱟᱢ ᱨᱮᱭᱟᱜ ᱨᱩᱯ ᱮ ᱦᱟᱛᱟᱣ ᱮᱱᱛᱮ, ᱢᱟᱱᱣᱟ ᱨᱮᱭᱟᱜ ᱩᱨᱜᱟᱹᱱ ᱟᱱᱮ ᱦᱩᱭᱮᱱ ᱛᱮ, ᱢᱟᱱᱣᱟ ᱨᱮᱭᱟᱜ ᱨᱩᱯ ᱛᱮ ᱧᱮᱞ ᱧᱟᱢᱮᱱ ᱛᱮ ᱟᱡ ᱫᱚᱭ ᱪᱚᱯᱚᱫ ᱮᱱᱟ, ᱜᱩᱡᱩᱜ ᱦᱟᱹᱵᱤᱡ, ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱮ ᱪᱤᱠᱟ ᱠᱮᱫᱟᱭ? ᱵᱟᱛᱟᱣ ᱠᱮᱫᱟᱭ᱾ ᱟᱫᱚ ᱯᱟᱹᱦᱤᱞ ᱠᱟᱭᱛᱮ ᱤᱥᱥᱚᱨ ᱜᱮ ᱴᱷᱟᱹᱭ ᱧᱟᱢ ᱢᱟ᱾ ᱫᱷᱚᱱ ᱫᱩᱨᱤᱵᱽ ᱠᱟᱱ ᱥᱮ ᱡᱟᱦᱟᱱᱟᱜ ᱠᱟᱱ ᱜᱮ, ᱚᱱᱮ ᱵᱚᱱ ᱪᱮᱫ ᱠᱮᱫ ᱞᱟᱦᱟ ᱛᱮᱦᱚᱸ, ᱵᱚᱭᱦᱟ ᱢᱤᱥᱨᱟ ᱜᱚ ᱵᱟᱵᱟ, ᱩᱱᱠᱩ ᱠᱷᱚᱡ ᱦᱚᱸ ᱢᱟᱲᱟᱝ ᱨᱮ ᱡᱤᱥᱩ ᱢᱟᱹᱥᱤ ᱜᱮ ᱴᱷᱟᱹᱭ ᱫᱚ ᱮᱢᱟᱭ ᱡᱟᱹᱨᱩᱲᱟ᱾ ᱛᱤᱱᱨᱮ ᱩᱱᱤ ᱜᱮᱵᱚᱱ ᱮᱢᱟᱭ ᱠᱷᱟᱡ ᱴᱷᱟᱹᱭ, ᱩᱱᱤ ᱵᱚᱱ ᱫᱩᱞᱟᱹᱲ ᱫᱮ ᱠᱟᱱ ᱠᱷᱟᱡ, ᱚᱱᱟ ᱫᱚ ᱠᱷᱟᱹᱴᱤ ᱩᱛᱟᱹᱨᱚᱜᱼᱟ ᱡᱮ ᱟᱯᱱᱟᱨ ᱨᱮᱱ ᱦᱚᱲ ᱦᱚᱸᱵᱚᱱ ᱫᱩᱞᱟᱹᱲ ᱠᱚᱣᱟ᱾ ᱟᱹᱰᱤ ᱥᱟᱨᱦᱟᱣ, ᱟᱹᱰᱤ ᱢᱚᱡᱽ ᱠᱤᱱ ᱞᱟᱹᱭᱟᱫ ᱵᱚᱱ᱾ ᱫᱮᱞᱟ ᱵᱚᱱ ᱞᱟᱦᱟ ᱥᱮᱫ ᱢᱚᱝᱜᱚᱞ ᱵᱟᱨ ᱦᱤᱞᱳᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱥᱟᱱᱟ ᱥᱮ ᱠᱷᱚᱡᱽ᱾ ᱟᱫᱚ ᱵᱤᱧᱡᱩ ᱢᱟᱦᱟᱥᱚᱭᱤᱧ ᱱᱮᱦᱚᱨᱟᱭ ᱠᱟᱱᱟ ᱱᱤᱭᱟᱹᱭ ᱵᱩᱡᱷᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱥᱟᱹᱨᱤᱜᱮ ᱥᱚᱢ ᱦᱤᱞᱳᱜ ᱨᱮᱱᱟᱜ ᱯᱟᱴ ᱨᱮᱵᱚᱱ ᱧᱮᱞ ᱠᱮᱫᱟ, ᱟᱯᱱᱟᱨᱟᱜ ᱠᱷᱚᱡᱽ ᱦᱟᱹᱨᱫᱩᱜᱚᱜ᱾ ᱢᱮᱱ ᱜᱮᱭᱟᱵᱚᱱ, "ᱦᱟᱭ ᱨᱮ, ᱤᱧ ᱦᱚᱪᱚᱧ ᱛᱟᱦᱮᱸ ᱠᱟᱱ, ᱤᱧ ᱫᱚ ᱪᱮᱫᱟᱜ ᱵᱟᱹᱧ ᱧᱟᱢ ᱞᱮᱫᱟ?" ᱟᱯᱱᱟᱨᱟᱜ ᱜᱮᱵᱚᱱ ᱦᱩᱫᱤᱥᱟ, ᱮᱴᱟᱜ ᱦᱚᱲᱟᱜ ᱫᱚ ᱵᱟᱝ᱾ ᱡᱚᱛᱚᱣᱟᱜ ᱤᱧ ᱜᱮ ᱡᱮᱢᱚᱱᱤᱧ ᱧᱟᱢ, ᱚᱱᱟ ᱢᱤᱫᱴᱮᱡ ᱱᱤᱭᱟᱹ ᱠᱟᱹᱭ ᱫᱷᱟᱹᱨᱛᱤ ᱨᱮ ᱱᱚᱜᱼᱚ ᱱᱤᱭᱟᱹ ᱠᱷᱚᱡᱽ ᱟᱯᱱᱟᱨ ᱨᱮ ᱡᱟᱱᱟᱢ ᱟᱠᱟᱱᱟ ᱠᱟᱹᱭ ᱠᱷᱟᱹᱛᱤᱨ ᱛᱮ᱾ ᱥᱟᱹᱨᱤᱜᱮ, ᱫᱮᱞᱟ ᱢᱚᱝᱜᱚᱞᱵᱟᱨ ᱦᱤᱞᱳᱜ ᱯᱟᱴ ᱨᱮᱵᱚᱱ ᱧᱮᱞᱟ, ᱱᱚᱰᱮ ᱦᱚᱸ ᱢᱮᱱᱫᱟᱭ ᱠᱷᱚᱡᱽ ᱥᱮ ᱥᱟᱱᱟ᱾ ᱟᱫᱚ ᱵᱚᱱ ᱧᱮᱞᱟ ᱱᱤᱭᱟᱹ ᱯᱟᱴ ᱨᱮ ᱛᱤᱱᱟᱹᱜ ᱠᱷᱟᱹᱱᱫᱽᱨᱤᱝ ᱛᱮ ᱞᱟᱹᱭ ᱟᱠᱟᱫ ᱵᱚᱱᱟᱭ᱾ ᱡᱤᱥᱩ ᱢᱟᱹᱥᱤᱭᱟᱜ ᱢᱩᱪᱟᱹᱫ ᱥᱟᱯᱛᱟ ᱛᱟᱦᱮᱸ ᱠᱟᱱᱟ ᱱᱤᱭᱟᱹ ᱫᱷᱟᱹᱨᱛᱤ ᱨᱮᱭᱟᱜ ᱫᱮᱣᱟ ᱥᱮᱣᱟ ᱠᱟᱹᱢᱤ ᱨᱮ᱾ ᱟᱨ ᱩᱱ ᱥᱚᱢᱚᱭ ᱨᱮ ᱪᱮᱞᱟ ᱠᱚ ᱥᱟᱶᱛᱮ, ᱡᱤᱥᱩ ᱢᱟᱹᱥᱤ ᱟᱡ ᱨᱮᱱ ᱪᱮᱞᱟ ᱠᱚ ᱥᱟᱶᱛᱮ ᱢᱩᱪᱟᱹᱫ ᱵᱷᱚᱡᱮ ᱦᱩᱭ ᱦᱚᱪᱚ ᱠᱮᱫᱟᱭ, ᱢᱩᱪᱟᱹᱫ ᱵᱷᱚᱡᱮ ᱦᱩᱭ ᱦᱚᱪᱚ ᱠᱮᱫᱟᱭ᱾ ᱟᱨ ᱞᱩᱠ ᱵᱷᱟᱜᱮ ᱥᱚᱢᱵᱟᱫ 22 ᱨᱮᱭᱟᱜ 14 ᱠᱷᱚᱱ 30 ᱦᱟᱹᱵᱤᱡ ᱡᱩᱫᱤ ᱵᱚᱱ ᱯᱟᱲᱦᱟᱣᱟ, ᱱᱚᱰᱮ ᱚᱞ ᱟᱠᱟᱱᱟ ᱡᱮ ᱢᱩᱪᱟᱹᱫ ᱚᱠᱟᱴᱟᱜ ᱫᱚ ᱵᱷᱚᱡᱽ ᱮ ᱦᱩᱭ ᱦᱚᱪᱚ ᱞᱮᱫᱟᱭ, ᱯᱨᱚᱵᱷᱩ ᱵᱷᱚᱡᱽ ᱮ ᱦᱩᱭ ᱦᱚᱪᱚ ᱞᱮᱫᱟᱭ ᱡᱤᱥᱩ ᱢᱟᱹᱥᱤ, ᱚᱸᱰᱮ ᱠᱚ ᱫᱩᱲᱩᱵ ᱠᱟᱱ ᱛᱟᱦᱮᱱᱟ, ᱩᱱᱠᱩ ᱪᱮᱞᱟ ᱠᱚ ᱥᱟᱶᱛᱮ ᱡᱤᱥᱩ ᱢᱟᱹᱥᱤ ᱫᱚᱭ ᱫᱩᱲᱩᱵ ᱠᱟᱱ ᱛᱟᱦᱮᱱᱟ᱾ ᱟᱨ ᱩᱱ ᱥᱚᱢᱚᱭ ᱨᱮ ᱡᱤᱥᱩ ᱢᱟᱹᱥᱤ ᱫᱚᱭ ᱪᱮᱫ ᱟᱠᱚ ᱠᱟᱱᱟᱭ ᱪᱮᱫ ᱞᱮᱠᱟ ᱡᱟᱸᱜᱟ ᱟᱹᱨᱩᱵ, ᱯᱤᱴᱷᱟᱹ ᱡᱚᱢ, ᱫᱟᱨᱠᱷᱟ ᱨᱟᱥᱟ ᱧᱩ, ᱟᱨ ᱚᱱᱟ ᱛᱟᱭᱚᱢ ᱛᱮ ᱞᱟᱹᱭ ᱟᱠᱚ ᱠᱟᱱᱟᱭ ᱡᱮ ᱟᱹᱰᱤ ᱥᱩᱨ ᱫᱤᱱ ᱜᱮ ᱤᱧ ᱫᱚ ᱟᱯᱮ ᱵᱟᱹᱜᱤ ᱠᱟᱛᱮ ᱤᱧ ᱪᱟᱞᱟᱜ ᱠᱟᱱᱟ᱾ ᱟᱨ ᱚᱱᱟ ᱛᱟᱭᱚᱢ ᱵᱚᱱ ᱧᱮᱞᱟ ᱱᱩᱠᱩ ᱪᱮᱞᱟ ᱠᱚᱫᱚ ᱠᱚ ᱢᱮᱱᱫᱟ, "ᱦᱮ ᱯᱨᱚᱵᱷᱩ, ᱟᱢ ᱡᱩᱫᱤᱢ ᱪᱟᱞᱟᱜ ᱠᱷᱟᱡ ᱤᱧ ᱫᱚ ᱚᱠᱟ ᱡᱟᱭᱜᱟ, ᱚᱠᱟᱴᱟᱜ ᱴᱷᱟᱹᱭ ᱤᱧ ᱧᱟᱢᱟ? ᱡᱚᱡᱚᱢ ᱛᱤ ᱱᱟᱠᱷᱟ ᱥᱮ ᱞᱮᱸᱜᱟ ᱛᱤ ᱱᱟᱠᱷᱟ? ᱤᱧᱟᱹᱜ ᱫᱚ ᱪᱮᱫ ᱯᱚᱡᱤᱥᱚᱱ ᱦᱩᱭᱩᱜᱼᱟ, ᱤᱧᱟᱹᱜ ᱪᱮᱫ ᱴᱷᱟᱹᱭ ᱦᱩᱭᱩᱜᱼᱟ?" ᱩᱱᱠᱩ ᱫᱚ ᱨᱮᱴᱮ ᱯᱮᱴᱮᱜ ᱠᱟᱱᱟ ᱠᱚ ᱱᱚᱰᱮ᱾ ᱱᱩᱠᱩ ᱪᱮᱞᱟ ᱠᱚ ᱢᱩᱫᱽ ᱨᱮᱜᱮ ᱩᱱᱠᱩ ᱫᱚᱠᱚ ᱠᱷᱚᱡᱽ ᱠᱟᱱᱟ ᱡᱮ ᱚᱠᱚᱭᱴᱟᱜ ᱮ ᱞᱟᱹᱴᱩᱜ ᱟᱭ ᱢᱮᱱᱛᱮ, ᱚᱠᱚᱭᱴᱟᱜ ᱮ ᱞᱟᱹᱴᱩᱜ ᱟᱭ ᱢᱮᱱᱛᱮ᱾ ᱟᱫᱚ ᱱᱤᱭᱟᱹ ᱯᱟᱴ ᱨᱮ ᱡᱩᱫᱤ ᱵᱚᱱ ᱧᱮᱞᱟ, ᱡᱤᱥᱩ ᱢᱟᱹᱥᱤ ᱟᱹᱰᱤ ᱢᱚᱡᱽ ᱛᱮ ᱞᱟᱹᱭ ᱟᱠᱚ ᱠᱟᱱᱟᱭ᱾ ᱟᱵᱚ ᱡᱩᱫᱤ ᱢᱟᱹᱛᱤ 18 ᱚᱫᱷᱭᱟᱭ ᱨᱮᱵᱚᱱ ᱧᱮᱞᱟ, ᱢᱮᱱᱫᱟᱭ ᱢᱤᱫᱴᱮᱡ ᱠᱟᱹᱴᱤᱡ ᱜᱤᱫᱽᱨᱟᱹᱭ ᱟᱹᱜᱩ ᱠᱮᱫᱮᱭᱟᱭ ᱟᱨ ᱩᱱᱤ ᱠᱟᱹᱴᱤᱡ ᱜᱤᱫᱽᱨᱟᱹᱭ ᱦᱚᱵᱚᱨ ᱠᱮᱫᱮᱭᱟᱭ ᱡᱤᱥᱩ ᱢᱟᱹᱥᱤ, ᱟᱨ ᱢᱮᱛᱟᱜ ᱠᱚᱣᱟᱭ, "ᱱᱩᱭ ᱠᱟᱹᱴᱤᱡ ᱜᱤᱫᱽᱨᱟᱹ ᱞᱮᱠᱟ ᱡᱩᱫᱤ ᱡᱟᱦᱟᱸᱭ ᱢᱤᱫ ᱦᱚᱲ ᱵᱟᱭ ᱦᱩᱭᱩᱜ ᱠᱷᱟᱱ, ᱛᱤᱥ ᱦᱚᱸ ᱩᱱᱤ ᱫᱚ ᱥᱮᱨᱢᱟ ᱨᱟᱡᱽ ᱨᱮ ᱵᱟᱭ ᱵᱚᱞᱚ ᱫᱟᱲᱮᱭᱟᱜᱼᱟᱭ᱾" ᱢᱟᱱᱮ ᱩᱱᱠᱩ ᱠᱟᱹᱴᱤᱡ ᱜᱤᱫᱽᱨᱟᱹᱣᱟᱜ ᱢᱚᱱᱮ ᱛᱤᱱᱟᱹᱜ ᱩᱱᱠᱩᱣᱟᱜ ᱪᱮᱫ ᱵᱚᱱ ᱢᱮᱱ ᱠᱮᱭᱟ, ᱟᱹᱰᱤ ᱢᱟᱹᱦᱤᱨ, ᱡᱟᱦᱟᱱᱟᱜ ᱜᱮ ᱞᱟᱹᱴᱩ ᱠᱚ ᱞᱟᱹᱭᱟ, ᱚᱱᱟ ᱠᱚ ᱢᱟᱱᱟᱣᱟ, ᱜᱟᱱᱟᱣ ᱠᱚ, ᱟᱸᱡᱚᱢᱟᱠᱚ, ᱟᱯᱱᱟᱨᱟᱜ ᱫᱚ ᱵᱟᱝ᱾ ᱤᱱᱠᱟᱹ ᱜᱮ ᱢᱮᱱᱫᱟᱭ, ᱡᱚᱠᱷᱚᱱ ᱟᱵᱚ ᱦᱚᱸ ᱯᱩᱨᱟᱹᱯᱩᱨᱤ ᱡᱤᱥᱩ ᱢᱟᱹᱥᱤᱭᱟᱜ ᱛᱤ ᱨᱮ ᱥᱮ ᱤᱥᱚᱨ ᱵᱟᱵᱟ ᱴᱷᱮᱱ ᱵᱟᱵᱚᱱ ᱡᱤᱢᱟᱹᱜ ᱟᱨ ᱟᱵᱚ ᱩᱱᱤ ᱴᱷᱮᱱ ᱵᱟᱵᱚᱱ ᱥᱩᱯᱨᱩᱛᱚᱜ ᱠᱷᱟᱡ, ᱟᱵᱚ ᱛᱤᱥ ᱦᱚᱸ ᱚᱱᱟ ᱡᱟᱭᱡᱩᱜᱽ ᱡᱤᱭᱚᱱ ᱨᱮ ᱵᱟᱵᱚᱱ ᱵᱚᱞᱚ ᱫᱟᱲᱮᱭᱟᱜᱼᱟ᱾ ᱡᱟᱭᱡᱩᱜᱽ ᱡᱤᱭᱚᱱ ᱨᱮ ᱵᱟᱵᱚᱱ ᱵᱚᱞᱚ ᱫᱟᱲᱮᱭᱟᱜᱼᱟ᱾ ᱟᱵᱚ ᱵᱷᱚᱨᱥᱟᱜ ᱦᱩᱭᱩᱜᱼᱟ, ᱡᱤᱥᱩ ᱢᱟᱹᱥᱤ ᱨᱮ 100% ᱵᱷᱚᱨᱥᱟᱜ ᱦᱩᱭᱩᱜ ᱛᱟᱵᱚᱱᱟ᱾ ᱟᱞᱚᱵᱚᱱ ᱦᱩᱫᱤᱥ ᱢᱟ ᱡᱮ ᱤᱧ ᱱᱤᱭᱟᱹᱧ ᱠᱷᱚᱡᱽ ᱠᱟᱱᱟ, ᱤᱧ ᱫᱚ ᱰᱷᱮᱨ ᱠᱟᱹᱧ ᱯᱨᱚᱪᱟᱨ ᱫᱟ, ᱤᱥᱚᱨᱟᱜ ᱠᱚᱭᱮ ᱱᱟᱠᱷᱟ ᱥᱮ ᱵᱟᱭᱮ ᱱᱟᱠᱷᱟᱧ ᱦᱩᱭᱩᱜᱼᱟ, ᱵᱟᱝ᱾ ᱢᱮᱱᱠᱷᱟᱱ ᱟᱵᱚ ᱡᱩᱫᱤ ᱩᱱᱤ ᱠᱟᱹᱴᱤᱡ ᱜᱤᱫᱽᱨᱟᱹ ᱞᱮᱠᱟ ᱟᱵᱚ ᱢᱚᱱᱮ ᱚᱱᱛᱚᱨ ᱵᱚᱱ ᱡᱤᱢᱟᱹᱭᱟ, ᱪᱮᱫ ᱞᱮᱠᱟ ᱠᱟᱹᱴᱤᱡ ᱜᱤᱫᱽᱨᱟᱹ ᱫᱚ ᱟᱡ ᱵᱟᱵᱟᱣᱟᱜ ᱥᱮ ᱜᱚᱜᱚ ᱵᱟᱵᱟᱣᱟᱜ ᱦᱩᱠᱩᱢ ᱛᱟᱵᱮ ᱨᱮ ᱛᱟᱦᱮᱱ ᱜᱮᱭᱟᱭ, ᱤᱱᱠᱟᱹ ᱡᱩᱫᱤ ᱟᱵᱚ ᱦᱚᱸ ᱤᱥᱚᱨᱟᱜ ᱦᱩᱠᱩᱢ ᱛᱟᱵᱮ ᱨᱮᱵᱚᱱ ᱛᱟᱦᱮᱱ ᱠᱷᱟᱱ ᱫᱚ ᱤᱥᱚᱨ ᱵᱟᱵᱟᱭ ᱢᱮᱱᱫᱟᱭ ᱪᱮᱫ? ᱩᱱᱤ ᱟᱵᱚ ᱚᱱᱟ ᱡᱟᱭᱡᱩᱜᱽ ᱡᱤᱭᱚᱱ ᱥᱮ ᱥᱮᱨᱢᱟ ᱫᱤᱥᱚᱢᱮ ᱮᱢᱟ ᱵᱚᱱᱟᱭ᱾ ᱟᱵᱚ ᱡᱩᱫᱤ ᱟᱯᱱᱟᱨᱟᱜ ᱵᱟᱹᱲᱛᱤ ᱵᱚᱱ ᱠᱷᱚᱡᱽ ᱠᱷᱟᱱ, ᱤᱥᱚᱨᱟᱜ ᱨᱟᱡᱽ ᱨᱮᱫᱚ ᱟᱵᱚ ᱫᱚ ᱵᱟᱵᱚᱱ ᱥᱮᱞᱮᱫ ᱫᱟᱲᱮᱭᱟᱜᱼᱟ᱾ ᱚᱱᱟ ᱤᱭᱟᱹᱛᱮ ᱫᱮᱞᱟ ᱱᱤᱭᱟᱹ ᱯᱟᱴ ᱨᱮ ᱟᱹᱰᱤ ᱢᱚᱡᱽ ᱛᱮᱦᱮᱧᱮ ᱢᱮᱛᱟᱵᱚᱱ ᱠᱟᱱᱟᱭ ᱡᱮ ᱟᱵᱚ ᱫᱚ ᱟᱯᱱᱟᱨᱟᱜ ᱫᱚ ᱵᱟᱝ, ᱢᱮᱱᱠᱷᱟᱱ ᱤᱥᱥᱚᱨ ᱵᱟᱵᱟᱣᱟᱜ ᱵᱟᱹᱲᱛᱤ ᱵᱚᱱ ᱞᱟᱹᱭᱟ᱾ ᱟᱯᱱᱟᱨᱟᱜ ᱫᱚ ᱵᱟᱝ, ᱵᱤᱪᱠᱚᱢ ᱤᱥᱥᱚᱨ ᱵᱟᱵᱟᱣᱟᱜ, ᱟᱨ ᱩᱱᱤᱭᱟᱜ ᱦᱩᱠᱩᱢ ᱛᱟᱵᱮ ᱨᱮᱵᱚᱱ ᱛᱟᱦᱮᱱ, ᱟᱨ ᱡᱮᱢᱚᱱ ᱩᱱᱤ ᱚᱠᱟᱴᱟᱜ ᱡᱟᱭᱡᱩᱜᱽ ᱡᱤᱭᱚᱱᱮ ᱮᱢᱚᱜ ᱠᱟᱱᱟᱭ, ᱚᱱᱟ ᱨᱮᱵᱚᱱ ᱵᱚᱞᱚ ᱫᱟᱲᱮᱭᱟᱜᱼᱟ᱾ ᱟᱹᱰᱤ ᱢᱚᱡᱽ ᱮ ᱞᱟᱹᱭᱟᱫ ᱵᱚᱱ ᱵᱚᱭᱦᱟ ᱵᱤᱧᱡᱩ᱾ ᱥᱟᱹᱨᱤᱜᱮ ᱱᱚᱣᱟ ᱫᱷᱟᱹᱨᱛᱤ ᱨᱮ ᱢᱮᱱᱟᱜ ᱵᱚᱱ ᱠᱷᱟᱡ ᱥᱟᱱᱟᱢ ᱠᱚᱣᱟᱜ ᱢᱚᱱᱮ ᱨᱮ ᱚᱱᱠᱟᱱᱟᱜ ᱢᱮᱱᱟᱜᱼᱟ, ᱚᱱᱮ ᱢᱟᱨᱟᱝᱚᱜ ᱵᱚᱱ ᱠᱷᱚᱡᱚᱜ᱾ ᱢᱮᱱᱠᱷᱟᱱ ᱡᱤᱥᱩ ᱢᱟᱹᱥᱤᱭᱟᱜ ᱥᱤᱠᱷᱱᱟᱹᱛ ᱵᱚᱱ ᱧᱮᱞᱮᱫ ᱠᱟᱱ, ᱡᱟᱦᱟᱸᱭ ᱢᱟᱨᱟᱝᱚᱜ ᱮ ᱠᱷᱚᱡᱽ ᱠᱷᱟᱡ ᱩᱱᱤ ᱫᱚ ᱪᱤᱠᱟᱹᱜ ᱦᱩᱭᱩᱜ ᱛᱟᱭᱟ? ᱯᱟᱹᱦᱤᱞ ᱦᱩᱰᱤᱧᱚᱜ ᱦᱩᱭᱩᱜ ᱛᱟᱭᱟ, ᱪᱚᱯᱚᱫᱚᱜ ᱦᱩᱭᱩᱜ ᱛᱟᱭᱟ, ᱦᱮᱸ ᱥᱮ ᱵᱟᱝ? ᱥᱚᱥᱛᱚᱨ ᱨᱮᱦᱚᱸ ᱚᱱᱟ ᱜᱮ ᱢᱮᱱᱮᱫ ᱠᱟᱱᱟ, ᱦᱮᱸ, ᱥᱟᱵ ᱥᱩᱥᱨᱩᱡ ᱦᱩᱭᱩᱜ ᱡᱟᱹᱨᱩᱲ ᱠᱟᱱᱟ᱾ ᱡᱤᱥᱩ ᱢᱟᱹᱥᱤ ᱟᱡ ᱛᱮᱫ ᱜᱮ ᱱᱚᱣᱟ ᱫᱷᱟᱹᱨᱛᱤ ᱨᱮ ᱛᱟᱦᱮᱸ ᱠᱟᱱ ᱨᱮ ᱢᱮᱱ ᱠᱮᱫᱟ ᱥᱚᱥᱛᱚᱨ ᱨᱮ, ᱡᱟᱦᱟᱸᱭ ᱡᱩᱫᱤ ᱢᱟᱨᱟᱝᱚᱜ ᱮ ᱢᱮᱱᱮᱫ ᱠᱟᱱ ᱠᱷᱟᱡ ᱩᱱᱤ ᱫᱚ ᱯᱟᱹᱦᱤᱞ ᱪᱤᱠᱟᱹᱜ ᱦᱩᱭᱩᱜᱼᱟ? ᱦᱩᱰᱤᱧᱚᱜ ᱦᱩᱭᱩᱜ ᱛᱟᱭᱟ, ᱥᱮ ᱵᱟᱝ? ᱚᱱᱮ ᱢᱤᱫᱴᱮᱱ ᱜᱤᱫᱽᱨᱟᱹᱣᱟᱜ ᱦᱚᱸ ᱱᱚᱢᱩᱱᱟᱭ ᱩᱫᱩᱜ ᱠᱮᱫ, ᱩᱱᱠᱩ ᱜᱤᱫᱽᱨᱟᱹ ᱞᱮᱠᱟ ᱟᱵᱚᱣᱟᱜ ᱢᱚᱱᱮ ᱠᱚᱫᱚ ᱦᱩᱭᱩᱜ ᱡᱟᱹᱨᱩᱲ ᱠᱟᱱᱟ᱾ ᱢᱮᱱᱮᱫ ᱠᱟᱱᱟ, ᱥᱟᱹᱨᱤᱜᱤᱧ ᱢᱮᱛᱟ ᱯᱮ ᱠᱟᱱᱟ, ᱵᱮᱜᱚᱨ ᱟᱹᱪᱩᱨᱚᱜ ᱛᱮ ᱟᱨ ᱠᱟᱹᱴᱤᱡ ᱜᱤᱫᱽᱨᱟᱹ ᱠᱚ ᱞᱮᱠᱟ ᱵᱮᱜᱚᱨ ᱦᱩᱭᱩᱜ ᱛᱮ ᱥᱮᱨᱢᱟ ᱨᱟᱡᱽ ᱨᱮᱫᱚ ᱚᱦᱚ ᱜᱮᱯᱮ ᱵᱚᱞᱚ ᱞᱮᱱᱟᱭ ᱢᱮᱱᱮᱫ ᱠᱟᱱᱟ, ᱥᱮ ᱵᱟᱝ? ᱢᱚᱱᱮ ᱯᱷᱮᱨᱟᱣ ᱫᱚ ᱟᱹᱰᱤ ᱜᱮ ᱡᱟᱹᱨᱩᱲ ᱜᱮᱭᱟ᱾ ᱚᱱᱟ ᱞᱟᱹᱜᱤᱫ ᱡᱤᱥᱩ ᱨᱮ ᱵᱷᱚᱨᱥᱟᱜ ᱦᱩᱭᱩᱜ ᱡᱟᱹᱨᱩᱲ ᱠᱟᱱ ᱛᱟᱵᱚᱱᱟ᱾ ᱱᱚᱰᱮ ᱢᱮᱱᱮᱫ ᱠᱟᱱᱟ, ᱡᱩᱫᱤ ᱚᱱᱟ ᱢᱟᱨᱟᱝᱚᱜ ᱥᱮ ᱟᱵᱚᱣᱟᱜ ᱢᱚᱱᱮ ᱥᱟᱱᱟ ᱚᱠᱟᱴᱟᱜ ᱢᱮᱱᱟᱜ, ᱚᱱᱟ ᱠᱷᱚᱱ ᱥᱟᱦᱟᱲᱚᱜ ᱵᱚᱱ ᱢᱮᱱ ᱡᱚᱝ ᱠᱷᱟᱡ, ᱯᱟᱹᱦᱤᱞ ᱠᱟᱭᱛᱮ ᱢᱮᱱᱮᱫ ᱠᱟᱱᱟ ᱱᱚᱰᱮ, ᱟᱵᱚ ᱫᱚ ᱩᱱᱤ ᱡᱤᱥᱩ ᱢᱟᱹᱥᱤ ᱚᱱᱮ ᱠᱨᱩᱥ ᱨᱮ ᱟᱠᱟᱣ ᱠᱟᱱ, ᱩᱱᱤ ᱵᱮᱸᱜᱮᱫ ᱟᱭ ᱦᱩᱭᱩᱜᱼᱟ᱾ ᱩᱱᱤ ᱵᱚᱱ ᱵᱮᱸᱜᱮᱫ ᱟᱭ ᱠᱷᱟᱡ, ᱛᱚᱵᱮ ᱠᱷᱟᱱ ᱟᱵᱚ ᱚᱱᱮ ᱧᱩᱨᱦᱟᱹᱣ ᱟᱠᱟᱱ ᱢᱟᱱᱣᱟᱣᱟᱜ ᱚᱠᱟᱴᱟᱜ ᱪᱚᱞᱚᱱ ᱥᱮ ᱜᱩᱱ ᱢᱮᱱᱟᱜ ᱛᱟᱵᱚᱱ, ᱢᱟᱨᱟᱝᱚᱜ ᱨᱮᱭᱟᱜ ᱥᱮ ᱡᱟᱦᱟᱱᱟᱜ ᱦᱟᱹᱨ ᱫᱩᱜᱩᱜᱼᱟ, ᱚᱱᱟ ᱠᱚᱫᱚ ᱪᱤᱠᱟᱹᱜᱼᱟ? ᱚᱱᱟ ᱫᱚ ᱥᱟᱦᱟᱲᱚᱜᱼᱟ ᱟᱵᱚ ᱠᱷᱚᱱ᱾ ᱮᱱᱛᱮ ᱡᱤᱥᱩ ᱢᱟᱹᱥᱤ ᱠᱨᱩᱥ ᱨᱮ ᱟᱠᱟ ᱦᱚᱪᱚ ᱟᱠᱟᱱ ᱠᱷᱟᱡ, ᱩᱱᱤ ᱫᱚ ᱵᱤᱱ ᱫᱩᱥᱟᱱ ᱜᱮ, ᱩᱱᱤ ᱫᱚ ᱵᱟᱭ ᱠᱟᱹᱭ ᱞᱟᱜᱼᱟ᱾ ᱟᱵᱚᱣᱟᱜ ᱠᱟᱹᱭ ᱠᱷᱟᱹᱛᱤᱨ ᱛᱮ ᱩᱱᱤ ᱪᱤᱠᱟᱹᱣ ᱠᱟᱱᱟ? ᱟᱠᱟ ᱦᱚᱪᱚ ᱠᱟᱱᱟ᱾ ᱩᱱᱤ ᱵᱚᱱ ᱵᱮᱸᱜᱮᱫ ᱟᱭ ᱠᱷᱟᱱ, ᱠᱷᱟᱹᱴᱤ ᱜᱮ ᱱᱚᱣᱟ ᱦᱟᱹᱨ ᱫᱩᱜᱩᱜ ᱥᱮ ᱢᱟᱨᱟᱝᱚᱜ ᱨᱮᱭᱟᱜ ᱥᱟᱱᱟ ᱠᱚᱫᱚ ᱪᱤᱠᱟᱹᱜᱼᱟ? ᱟᱵᱚ ᱠᱷᱚᱱ ᱫᱚ ᱥᱟᱦᱟᱲᱚᱜᱼᱟ᱾ ᱚᱱᱟ ᱛᱮᱵᱚᱱ ᱪᱮᱪᱮᱫ ᱠᱟᱱ, ᱡᱤᱥᱩ ᱢᱟᱹᱥᱤ ᱜᱮ ᱯᱟᱹᱦᱤᱞ ᱴᱷᱟᱹᱭ ᱵᱚᱱ ᱮᱢᱟᱭ ᱢᱟ ᱟᱵᱚᱣᱟᱜ ᱡᱤᱣᱤ ᱨᱮ, ᱟᱵᱚᱣᱟᱜ ᱡᱤᱭᱚᱱ ᱨᱮ, ᱢᱚᱱ ᱚᱱᱛᱚᱨ ᱨᱮ᱾ ᱩᱱᱤ ᱜᱮ ᱚᱱᱟ ᱴᱷᱟᱹᱭ ᱵᱚᱱ ᱮᱢᱟᱭ ᱠᱷᱟᱱ, ᱠᱷᱟᱹᱴᱤ ᱜᱮ ᱥᱟᱱᱟᱢ ᱱᱚᱣᱟ ᱵᱟᱹᱲᱤᱡᱟᱜ ᱠᱷᱚᱱ, ᱚᱱᱮ ᱵᱟᱝ ᱡᱤᱨᱟᱹᱜ, ᱚᱱᱮ ᱵᱮᱥᱩᱞᱩᱠ, ᱚᱱᱮ ᱦᱤᱥᱠᱟᱹ, ᱫᱚᱞᱟᱫᱚᱞᱤ, ᱵᱷᱮᱱᱟᱵᱷᱮᱱᱤ, ᱚᱱᱟ ᱠᱷᱚᱱ ᱵᱚᱱ ᱪᱤᱠᱟᱹ ᱫᱟᱲᱮᱭᱟᱜᱼᱟ? ᱥᱟᱦᱟᱲ ᱫᱟᱲᱮᱭᱟᱜᱼᱟ ᱵᱚᱱ᱾ ᱟᱫᱚ ᱢᱟᱱᱚᱛᱟᱱ ᱠᱚ, ᱥᱟᱹᱨᱤ ᱠᱟᱱ ᱜᱮᱭᱟ ᱡᱮ ᱡᱤᱥᱩ ᱢᱟᱹᱥᱤ ᱜᱮ ᱯᱟᱹᱦᱤᱞ ᱴᱷᱟᱹᱭ ᱵᱚᱱ ᱟᱲᱟᱜ ᱟᱭ, ᱚᱱᱮ ᱠᱨᱩᱥ ᱨᱮ ᱡᱤᱣᱤ ᱟᱞᱟᱭ ᱠᱟᱜ, ᱩᱱᱤ ᱵᱚᱱ ᱵᱮᱸᱜᱮᱫ ᱟᱭ ᱢᱟ, ᱮᱸᱰᱮᱠᱷᱟᱱ ᱫᱷᱟᱹᱨᱛᱤ ᱨᱮᱭᱟᱜ ᱥᱟᱱᱟᱢ ᱨᱤᱡ ᱨᱚᱝ ᱠᱷᱚᱱ ᱵᱚᱱ ᱪᱤᱠᱟᱹ ᱫᱟᱲᱮᱭᱟᱜᱼᱟ? ᱥᱟᱦᱟᱲ ᱫᱟᱲᱮᱭᱟᱜᱼᱟ᱾ ᱟᱥᱚᱜ ᱠᱟᱹᱱᱟᱹᱧ ᱢᱚᱝᱜᱚᱞ ᱵᱟᱨ ᱦᱤᱞᱳᱜ ᱯᱟᱴ ᱵᱚᱱ ᱵᱩᱡᱷᱟᱹᱣ ᱠᱮᱫᱟ᱾ ᱟᱫᱚ ᱵᱩᱫᱷ ᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱠᱚᱯᱚᱴ᱾ ᱟᱫᱚ ᱱᱚᱣᱟ ᱪᱮᱫ ᱞᱮᱠᱟᱱᱟᱜ ᱠᱟᱱᱟ, ᱚᱱᱟ ᱵᱩᱡᱷᱟᱹᱣ ᱵᱚᱱᱟ ᱨᱩᱵᱤᱱ ᱢᱟᱦᱟᱥᱚᱭ᱾ ᱥᱟᱹᱨᱤᱜᱮ ᱱᱚᱰᱮ ᱵᱩᱫᱷᱵᱟᱨ ᱨᱮᱭᱟᱜ ᱯᱟᱴ ᱨᱮᱵᱚᱱ ᱧᱟᱢᱮᱫ ᱠᱟᱱᱟ, ᱵᱚᱦᱚᱜ ᱠᱟᱛᱷᱟᱭ ᱢᱮᱛᱟᱵᱚᱱ ᱠᱟᱱᱟ ᱠᱚᱯᱚᱴ᱾ ᱟᱨ ᱠᱚᱯᱚᱴ ᱵᱚᱱ ᱧᱮᱞ ᱞᱮᱠᱷᱟᱡ ᱜᱮ ᱥᱟᱹᱨᱤ ᱵᱚᱱ ᱧᱮᱞ ᱫᱟᱲᱮᱭᱟᱜ ᱠᱟᱱᱟ, ᱱᱚᱰᱮ ᱵᱚᱱ ᱧᱟᱢ ᱫᱟᱲᱮᱭᱟᱠᱚ ᱠᱟᱱᱟ ᱱᱩᱠᱩ ᱯᱷᱟᱹᱨᱤᱥᱤᱭᱟᱹ ᱠᱚ ᱥᱮ ᱯᱚᱱᱰᱤᱛ ᱜᱮᱭᱟᱱᱤ ᱠᱚᱭ ᱢᱮᱛᱟ ᱠᱚ ᱠᱟᱱᱟ᱾ ᱟᱨ ᱥᱟᱹᱨᱤᱜᱮ ᱟᱹᱰᱤ ᱢᱮᱱᱠᱷᱟᱡ ᱫᱚ ᱛᱟᱲᱣᱟᱨᱤ ᱞᱮᱠᱟᱱ ᱠᱟᱛᱷᱟ ᱚᱱᱠᱟᱱ ᱛᱮ ᱪᱤᱠᱟᱹ ᱠᱚ ᱠᱟᱱᱟ, ᱩᱱᱠᱩ ᱫᱚᱭ ᱢᱮᱛᱟ ᱠᱚ ᱠᱟᱱᱟ᱾ ᱟᱨ ᱥᱟᱹᱨᱤᱜᱮ ᱱᱚᱰᱮ ᱫᱚ ᱚᱠᱚᱭ ᱫᱚᱠᱚ ᱪᱤᱠᱟᱹᱜ ᱠᱟᱱ, ᱱᱚᱝᱠᱟ ᱠᱚ ᱥᱚᱫᱚᱨ ᱠᱟᱱ ᱦᱚᱲ ᱛᱟᱞᱟᱨᱮ ᱠᱤ ᱤᱧ ᱫᱚᱧ ᱪᱤᱠᱟᱹ ᱜᱮᱭᱟ, ᱟᱹᱰᱤᱧ ᱢᱟᱨᱟᱝ ᱜᱮᱭᱟ ᱥᱮ ᱞᱮᱠᱷᱟᱣᱟᱱᱤᱡ ᱥᱮ ᱱᱮᱠ ᱢᱟᱱᱤᱡ ᱦᱚᱲ ᱠᱟᱱᱟ᱾ ᱟᱨ ᱟᱠᱚ ᱫᱚ ᱪᱤᱠᱟᱹᱭ ᱱᱟᱠᱚ, ᱩᱫᱩᱜ ᱡᱚᱝᱚᱜ ᱠᱟᱱᱟ ᱠᱚ᱾ ᱟᱨ ᱵᱤᱪ ᱠᱚᱢ ᱟᱠᱚ ᱫᱚ ᱚᱠᱟᱴᱟᱜ ᱡᱟᱹᱨᱩᱲ ᱠᱟᱱ ᱥᱮ ᱚᱠᱟᱴᱟᱜ ᱡᱚᱛᱚ ᱠᱚ ᱞᱟᱹᱜᱤᱫ ᱞᱟᱹᱠᱛᱤ ᱠᱟᱱ ᱡᱟᱦᱟᱸ ᱪᱤᱠᱟᱭ ᱞᱟᱹᱜᱤᱫ, ᱚᱱᱟ ᱫᱚ ᱟᱠᱚ ᱫᱚ ᱵᱟᱠᱚ ᱪᱤᱠᱟᱭᱮᱫᱟ᱾ ᱵᱤᱪ ᱠᱚᱢ ᱩᱱᱠᱩ ᱫᱚᱠᱚ ᱪᱤᱠᱟᱣ ᱠᱟᱱᱟ, ᱦᱚᱲ ᱠᱚ ᱟᱹᱪᱩᱭᱮᱫ ᱠᱚᱣᱟ ᱟᱨ ᱚᱱᱟ ᱠᱚ ᱠᱟᱹᱢᱤ ᱦᱚᱪᱚᱭᱮᱫ ᱠᱚᱣᱟ᱾ ᱟᱨ ᱚᱱᱮ ᱚᱱᱠᱟ ᱜᱮ ᱢᱮᱱᱮᱫ ᱠᱟᱱᱟ ᱢᱟᱛᱷᱟᱭ ᱨᱮᱭᱟᱜ ᱯᱩᱥᱛᱟᱹᱠ, ᱚᱸᱰᱮ ᱵᱚᱱ ᱧᱮᱞᱮᱫ ᱠᱟᱱᱟ 23 ᱨᱮ ᱠᱷᱚᱱ 13 ᱵᱚᱱ ᱯᱟᱲᱦᱟᱣ ᱞᱮᱱᱠᱷᱟᱱ ᱟᱹᱰᱤ ᱢᱮᱱ, ᱱᱚᱰᱮ ᱡᱤᱥᱩ ᱢᱟᱹᱥᱤ ᱟᱹᱰᱤ ᱢᱮᱱᱫᱟᱭ, ᱨᱟᱸᱜᱟᱣ ᱛᱟᱹᱯᱤᱥ ᱢᱟᱪᱷᱟ ᱛᱮ ᱨᱚᱲᱮᱫ ᱠᱟᱱ ᱞᱮᱠᱟ ᱵᱩᱡᱷᱟᱹᱜ ᱠᱟᱱᱟ᱾ ᱱᱚᱸᱰᱮ ᱫᱚ ᱢᱮᱱᱫᱟ, ᱱᱩᱠᱩ ᱛᱤᱱᱟᱹᱜ ᱯᱷᱟᱹᱨᱤᱥᱤ ᱠᱚ ᱯᱚᱱᱰᱤᱛ ᱠᱚ ᱢᱮᱱᱟᱜ ᱠᱚ, ᱱᱩᱠᱩ ᱫᱚ ᱢᱚᱥᱮᱭᱟᱜ ᱥᱤᱴ ᱨᱮᱠᱚ ᱫᱩᱲᱩᱵ ᱠᱟᱱᱟ, ᱜᱟᱹᱫᱤ ᱨᱮᱠᱚ ᱫᱩᱲᱩᱵ ᱠᱟᱱᱟ᱾ ᱮᱱᱛᱮ ᱩᱱᱠᱩ ᱫᱚᱠᱚ ᱪᱤᱠᱟᱹᱭᱮᱫᱟ? ᱪᱮᱫ ᱠᱚ ᱨᱚᱲᱮᱫ ᱠᱟᱱᱟ ᱚᱱᱟ ᱫᱚ ᱵᱟᱠᱚ ᱪᱤᱠᱟᱹᱭᱮᱫᱟ, ᱵᱤᱪᱠᱚᱢ ᱠᱚ ᱟᱹᱪᱩᱭᱮᱫ ᱠᱚᱣᱟ ᱠᱚ ᱟᱨ ᱩᱱᱠᱩ ᱠᱚ ᱪᱤᱠᱟ ᱦᱚᱪᱚᱭᱮᱫ ᱠᱚᱣᱟ, ᱚᱱᱟ ᱠᱚ ᱠᱟᱹᱢᱤ ᱦᱚᱪᱚᱭᱮᱫ ᱠᱚᱣᱟ᱾ ᱟᱨ ᱥᱟᱶ ᱥᱟᱶᱛᱮ ᱩᱱᱠᱩ ᱫᱚ ᱩᱱᱟᱹᱜ ᱵᱚᱡᱷᱟᱣ ᱠᱚ ᱪᱤᱠᱟᱹ ᱟᱠᱚ ᱠᱟᱱᱟ, ᱩᱱᱠᱩ ᱛᱟᱨᱮᱱ ᱨᱮᱠᱚ ᱞᱟᱫᱮ ᱟᱠᱚ ᱠᱟᱱᱟ, ᱚᱱᱟ ᱥᱟᱦᱟᱣ ᱟᱹᱰᱤ ᱢᱩᱥᱠᱤᱞ ᱠᱟᱱᱟ ᱩᱱᱠᱩ ᱠᱚ ᱞᱟᱹᱜᱤᱫ᱾ ᱛᱚ ᱥᱟᱹᱨᱤᱜᱮ ᱢᱮᱱᱫᱟ, ᱱᱩᱠᱩ ᱫᱚᱠᱚ ᱪᱤᱠᱟᱹᱜ ᱠᱟᱱᱟ, ᱟᱹᱰᱤ ᱟᱹᱰᱤ ᱱᱚᱝᱠᱟ ᱠᱚ ᱩᱫᱩᱜ ᱡᱚᱝᱚᱜ ᱠᱟᱱᱟ ᱠᱤ ᱡᱟᱦᱟᱸ ᱨᱮᱠᱚ ᱪᱟᱞᱟᱜ ᱡᱮᱢᱚᱱ ᱠᱚ ᱥᱟᱨᱦᱟᱣ ᱠᱚ ᱮᱢᱟ ᱠᱚ, ᱩᱱᱠᱩ ᱫᱚᱠᱚ ᱪᱤᱠᱟᱹ ᱟᱠᱚ, ᱰᱚᱵᱚᱜ ᱠᱚᱠᱚ ᱡᱚᱦᱟᱨ ᱠᱚᱠᱚ, ᱟᱨ ᱟᱹᱰᱤ ᱢᱚᱡᱽ ᱢᱚᱡᱽ ᱩᱱᱠᱩ ᱫᱚᱠᱚ ᱦᱚᱦᱚ ᱦᱚᱪᱚᱜᱼᱟ ᱠᱤ ᱨᱟᱵᱤ, ᱨᱟᱵᱤ, ᱚᱱᱮ ᱢᱮᱱᱮᱫ ᱠᱟᱱ ᱱᱚᱰᱮ᱾ ᱛᱤᱱᱟᱹᱜ ᱦᱚᱸ ᱞᱟᱹᱴᱩ ᱜᱩᱨᱩ ᱠᱚ ᱠᱟᱱᱟ ᱠᱚ, ᱱᱩᱠᱩ ᱫᱚᱠᱚ ᱪᱤᱠᱟᱹᱭᱮᱫ ᱠᱟᱱᱟ, ᱱᱩᱠᱩ ᱫᱚ ᱟᱹᱰᱤ ᱪᱮᱛᱟᱱ ᱡᱟᱭᱜᱟ ᱨᱮ ᱢᱮᱱᱟᱜ ᱠᱚᱣᱟ ᱱᱚᱣᱟ ᱫᱷᱚᱨᱚᱢ ᱠᱷᱟᱹᱛᱤᱨ ᱛᱮᱫᱚ᱾ ᱟᱨ ᱱᱩᱠᱩ ᱫᱚᱠᱚ ᱪᱤᱠᱟᱹᱭᱮᱫ ᱠᱟᱱᱟ, ᱟᱠᱚ ᱫᱚ ᱵᱟᱠᱚ ᱪᱤᱠᱟᱹᱭᱮᱫᱟ, ᱵᱤᱪᱠᱚᱢ ᱚᱱᱮ ᱢᱮᱱᱮᱫ ᱠᱟᱱ ᱢᱚᱪᱟ ᱛᱮ ᱠᱷᱟᱹᱞᱤ ᱠᱚ ᱨᱚᱲᱮᱫ ᱠᱟᱱᱟ᱾ ᱱᱚᱣᱟ ᱫᱚ ᱵᱟᱝ ᱩᱫᱩᱜᱚᱜ ᱠᱟᱱ ᱛᱟᱠᱚᱣᱟ ᱟᱠᱚᱣᱟᱜ ᱠᱟᱹᱢᱤ ᱛᱮᱫᱚ᱾ ᱟᱨ ᱚᱱᱟ ᱛᱮᱜᱮ ᱡᱮ ᱚᱠᱟᱴᱟᱜ ᱢᱮᱱᱫᱟ ᱟᱥᱚᱞ ᱡᱤᱱᱤᱥ ᱛᱮᱫ ᱠᱟᱱᱟ, ᱚᱱᱟ ᱫᱚ ᱟᱫ ᱪᱟᱵᱟᱜ ᱠᱟᱱᱟ᱾ ᱟᱨ ᱚᱱᱠᱟ ᱦᱚᱛᱮ ᱛᱮ ᱱᱩᱠᱩ ᱫᱚᱠᱚ ᱪᱤᱠᱟᱹᱜ ᱠᱟᱱᱟ ᱠᱚ ᱡᱮ ᱚᱱᱮ ᱱᱟᱭᱠᱮᱣᱟᱜ ᱠᱟᱹᱢᱤ ᱠᱟᱱᱟ, ᱚᱱᱟ ᱠᱚ ᱪᱤᱠᱟᱹᱭᱮᱫᱟ, ᱵᱟᱹᱲᱤᱡ ᱪᱟᱵᱟᱭᱮᱫ ᱠᱟᱱᱟ ᱠᱚ᱾ ᱟᱨ ᱚᱱᱮ ᱚᱱᱠᱟ ᱜᱮ ᱢᱮᱱᱫᱟ ᱠᱤ ᱟᱨ ᱱᱩᱠᱩ ᱫᱚᱠᱚ ᱪᱤᱠᱟᱹ ᱟᱹᱜᱩᱭᱮᱫᱟ, ᱱᱚᱣᱟ ᱜᱨᱩᱯ ᱨᱮ ᱥᱮ ᱱᱚᱣᱟ ᱢᱮᱱᱫᱟ ᱥᱚᱢᱟᱡᱽ ᱨᱮ ᱩᱱᱠᱩ ᱫᱚᱠᱚ ᱪᱮᱫ ᱠᱚ ᱟᱹᱜᱩᱭᱮᱫᱟ, ᱢᱤᱫᱴᱮᱡ ᱫᱩᱠ ᱠᱚ ᱟᱹᱜᱩᱭᱮᱫ ᱠᱟᱱᱟ᱾ ᱟᱹᱰᱤ ᱠᱚᱯᱚᱴ ᱱᱩᱠᱩ ᱫᱚᱠᱚ ᱪᱤᱠᱟᱹᱭᱮᱫᱟ, ᱪᱷᱚᱞ ᱵᱟᱡᱤᱜ ᱠᱟᱱᱟ ᱠᱚ ᱱᱩᱠᱩ ᱫᱚ᱾ ᱡᱤᱥᱩ ᱢᱟᱹᱥᱤ ᱫᱚ ᱱᱚᱰᱮ ᱢᱮᱱᱮᱫ ᱠᱟᱱᱟ, ᱱᱩᱠᱩ ᱠᱚ ᱛᱤᱱᱟᱹᱜ ᱦᱚᱸ ᱪᱮᱫ ᱠᱟᱱᱟ ᱠᱚ, ᱥᱚᱢᱟᱡᱽ ᱨᱮ ᱫᱷᱚᱨᱚᱢ ᱨᱮᱱ ᱞᱤᱰᱟᱨ ᱠᱚ ᱠᱟᱱᱟ ᱠᱚ, ᱱᱩᱠᱩ ᱟᱹᱰᱤ ᱢᱮᱱᱫᱟ ᱚᱱᱠᱟᱱ ᱟᱲᱟᱝ ᱛᱮ ᱢᱮᱛᱟ ᱠᱚ ᱠᱟᱱᱟ ᱠᱤ ᱥᱟᱹᱨᱤᱜᱮ ᱱᱩᱠᱩ ᱫᱚᱠᱚ ᱪᱤᱠᱟᱹᱭᱮᱫ ᱠᱟᱱᱟ ᱠᱚ, ᱱᱩᱠᱩ ᱫᱚ ᱢᱚᱡᱽ ᱠᱟᱹᱢᱤ ᱞᱟᱹᱜᱤᱫ ᱠᱚ ᱦᱩᱭ ᱦᱚᱪᱚ ᱠᱟᱱᱟ, ᱞᱮᱠᱤᱱ ᱱᱩᱠᱩ ᱫᱚᱠᱚ ᱪᱤᱠᱟᱹ ᱦᱚᱪᱚ ᱠᱟᱱᱟ, ᱟᱠᱚ ᱜᱮᱠᱚ ᱥᱟᱨᱦᱟᱣ ᱦᱚᱪᱚ ᱞᱟᱹᱜᱤᱫ ᱠᱚ ᱪᱤᱠᱟᱹ ᱦᱚᱪᱚ ᱠᱟᱱᱟ, ᱩᱫᱩᱜ ᱦᱚᱪᱚᱜ ᱠᱟᱱᱟ ᱠᱚ ᱟᱨ ᱠᱚ ᱞᱮᱠᱷᱟ ᱦᱚᱪᱚᱜ ᱠᱟᱱᱟ᱾ ᱮᱱᱦᱚᱸ ᱟᱨ ᱚᱱᱟ ᱠᱚ ᱦᱤᱲᱤᱧ ᱮᱫᱟ ᱠᱤ ᱚᱠᱟ ᱤᱥᱥᱚᱨᱮ ᱠᱷᱚᱡᱽ ᱠᱟᱱ, ᱡᱮ ᱡᱮᱢᱚᱱ ᱡᱚᱛᱚ ᱢᱟᱱᱣᱟ ᱠᱚ ᱪᱤᱠᱟᱹᱭᱟᱠᱚ, ᱚᱱᱟ ᱚᱠᱟᱭ ᱥᱩᱞᱩᱠ ᱮ ᱮᱢ ᱠᱟᱱ ᱥᱮ ᱚᱠᱟ ᱨᱟᱡᱽ ᱮ ᱮᱢ ᱠᱷᱚᱡᱚᱜ ᱠᱟᱱ, ᱚᱱᱟ ᱫᱚ ᱥᱟᱱᱟᱢ ᱠᱚ ᱞᱟᱹᱜᱤᱫ ᱠᱟᱱᱟ᱾ ᱟᱨ ᱚᱱᱮ ᱢᱮᱱᱮᱫ ᱠᱟᱱ, ᱡᱟᱦᱟᱸ ᱛᱤᱱᱟᱹᱜ ᱱᱩᱠᱩᱭ ᱠᱚᱯᱚᱴᱮ ᱢᱮᱛᱟᱣ ᱠᱚ ᱠᱟᱱ, ᱡᱟᱦᱟᱸ ᱛᱤᱱᱟᱹᱜ ᱱᱩᱠᱩ ᱟᱹᱰᱤ ᱢᱮᱱᱫᱟ ᱛᱟᱨᱣᱟᱲᱤ ᱞᱮᱠᱟᱱ ᱠᱟᱛᱷᱟ ᱛᱮ ᱩᱱᱠᱩᱭ ᱪᱤᱠᱟᱹ ᱠᱚ ᱢᱮᱛᱟᱣ ᱠᱚ ᱠᱟᱱ, ᱛᱟᱨ ᱨᱮᱦᱚᱸ ᱤᱥᱥᱚᱨ ᱨᱮᱭᱟᱜ ᱡᱤᱥᱩ ᱢᱟᱹᱥᱤᱭᱟᱜ ᱵᱚᱱ ᱧᱮᱞᱟ, ᱩᱱᱤᱭᱟᱜ ᱡᱤᱭᱚᱱ ᱨᱮ ᱩᱱᱠᱩ ᱠᱚ ᱞᱟᱹᱜᱤᱫ ᱦᱚᱸ ᱫᱩᱞᱟᱹᱲ ᱫᱚ ᱥᱚᱫᱚᱨᱚᱜ ᱠᱟᱱ ᱜᱮᱭᱟ᱾ ᱮᱱᱛᱮ ᱩᱱᱠᱩ ᱫᱚᱭ ᱦᱩᱫᱤᱥ ᱠᱟᱱᱟ ᱡᱤᱥᱩ ᱢᱟᱹᱥᱤ, ᱡᱮᱢᱚᱱ ᱩᱱᱠᱩ ᱦᱚᱸᱠᱚ ᱪᱤᱠᱟᱹᱜ ᱠᱚ, ᱵᱚᱫᱚᱞᱚᱜ ᱢᱟ, ᱡᱤᱭᱚᱱ ᱠᱚ ᱵᱚᱫᱚᱞ ᱛᱟᱠᱚ ᱢᱟ᱾ ᱟᱨ ᱚᱱᱮ ᱚᱱᱟᱜᱮ ᱢᱮᱱᱮᱫ ᱠᱟᱱᱟ ᱱᱚᱰᱮ ᱠᱤ ᱥᱟᱹᱨᱤᱜᱮ ᱤᱥᱚᱨ ᱫᱚ ᱚᱱᱮ ᱚᱱᱟ ᱠᱷᱟᱹᱛᱤᱨ ᱛᱮᱜᱮ ᱩᱱᱤ ᱫᱚ ᱟᱹᱰᱤ ᱱᱮᱦᱚᱨ ᱠᱟᱛᱮ ᱱᱚᱣᱟ ᱫᱚᱭ ᱢᱮᱱᱮᱫ ᱠᱟᱱᱟ, "ᱳ ᱡᱮᱨᱩᱥᱟᱞᱮᱢ, ᱳ ᱡᱮᱨᱩᱥᱟᱞᱮᱢ, ᱪᱮᱫᱟᱜ ᱟᱯᱮ ᱫᱚᱯᱮ ᱪᱤᱠᱟᱹᱭᱮᱫ ᱠᱟᱱᱟ, ᱱᱚᱝᱠᱟ ᱯᱮ ᱠᱷᱟᱹᱴᱮᱫ ᱠᱟᱱᱟ? ᱟᱨ ᱛᱤᱱᱟᱹᱜ ᱱᱟᱹᱵᱤ ᱠᱚ ᱥᱮ ᱢᱮᱱᱫᱟ ᱥᱚᱱᱚᱛ ᱦᱚᱲ ᱠᱚᱯᱮ ᱪᱤᱠᱟᱹᱭᱮᱫ ᱠᱚᱣᱟ, ᱜᱚᱡᱮᱫ ᱠᱚᱣᱟ ᱯᱮ?" ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱹᱨᱤᱜᱮ ᱤᱥᱚᱨ ᱫᱚ ᱢᱮᱱᱠᱷᱟᱱ ᱠᱚᱯᱚᱴ ᱫᱚ ᱮᱠᱟᱞ ᱵᱟᱭ ᱠᱩᱥᱤᱜ ᱠᱟᱱᱟ᱾ ᱵᱤᱪᱠᱚ ᱩᱱᱤ ᱫᱚ ᱠᱷᱚᱡᱽ ᱠᱟᱱᱟ ᱠᱤ ᱡᱮᱢᱚᱱ ᱟᱵᱚ ᱤᱥᱚᱨ ᱢᱚᱡᱽ ᱞᱮᱠᱟᱛᱮ ᱵᱚᱱ ᱥᱚᱫᱚᱨᱮ, ᱟᱵᱚ ᱱᱤᱡᱟᱜ ᱥᱮ ᱟᱯᱱᱟᱨᱟᱜ ᱚᱱᱮ ᱵᱚᱱ ᱟᱸᱡᱚᱢ ᱟᱹᱜᱩᱭᱮᱫ ᱠᱟᱱ ᱥᱟᱱᱟ ᱥᱮ ᱦᱟᱹᱨᱫᱩᱜᱚᱜ ᱥᱮ ᱵᱷᱮᱜᱟᱨ, ᱚᱱᱠᱟ ᱫᱚ ᱵᱟᱵᱚᱱ ᱟᱹᱜᱩᱭ ᱢᱟ᱾ ᱵᱤᱪᱠᱚᱢ ᱡᱚᱛᱚ ᱠᱚ ᱢᱤᱫ ᱥᱚᱢᱟᱱ ᱛᱮ ᱤᱥᱚᱨ ᱵᱚᱱ ᱥᱟᱨᱦᱟᱣᱮ, ᱤᱥᱚᱨ ᱵᱚᱱ ᱪᱤᱠᱟᱹᱭ ᱵᱚᱱ, ᱩᱱᱤ ᱵᱚᱱ ᱧᱩᱛᱩᱢ ᱵᱚᱱ ᱪᱤᱠᱟᱹ ᱛᱮᱵᱚᱱ ᱦᱟᱨᱟ ᱨᱟᱠᱟᱵ ᱛᱟᱭ ᱢᱟ᱾ ᱟᱹᱰᱤ ᱢᱚᱡᱽ ᱵᱚᱭᱦᱟ ᱨᱩᱵᱤᱱᱮ ᱞᱟᱹᱭᱟᱫ ᱵᱚᱱᱟ ᱯᱷᱟᱹᱥᱤᱭᱟᱹ ᱠᱚ ᱵᱟᱵᱚᱛ ᱨᱮ, ᱚᱱᱮ ᱚᱠᱚᱭ ᱫᱚ ᱵᱟᱝ ᱠᱟᱱ ᱨᱮᱦᱚᱸ ᱩᱫᱩᱜᱚᱜ ᱠᱚ, ᱡᱟᱦᱟᱱᱤᱡ ᱠᱟᱱᱟᱭ ᱢᱮᱱᱛᱮ ᱩᱫᱩᱜᱚᱜ ᱯᱷᱟᱹᱥᱤᱭᱟᱹᱨᱟ, ᱚᱱᱮ ᱮᱲᱮ ᱢᱮᱱᱮᱫ ᱠᱟᱱ ᱯᱷᱟᱹᱥᱤᱭᱟᱹᱨᱟ ᱠᱚ ᱫᱚ ᱚᱱᱮ ᱵᱟᱭᱵᱮᱞ ᱵᱚᱱ ᱧᱟᱢᱮᱫ ᱠᱟᱱ ᱥᱮᱨᱢᱟ ᱫᱚ ᱛᱤᱥ ᱦᱚᱸ ᱵᱟᱠᱚ ᱵᱚᱞᱚ ᱫᱟᱲᱮᱭᱟᱜᱼᱟ᱾ ᱟᱨ ᱩᱱᱠᱩᱣᱟᱜ ᱱᱚᱣᱟ ᱦᱚᱸ ᱪᱚᱞᱚᱱ ᱠᱟᱱᱟ, ᱟᱠᱚ ᱢᱟ ᱵᱟᱠᱚ ᱵᱚᱞᱚᱜ ᱟᱨ ᱮᱴᱟᱜ ᱠᱚᱦᱚᱸ ᱵᱟᱠᱚ ᱵᱚᱞᱚ ᱦᱚᱪᱚ ᱟᱠᱚ ᱠᱟᱱᱟ᱾ ᱢᱮᱱᱮᱫ ᱠᱟᱱᱟᱭ ᱱᱩᱠᱩ ᱯᱷᱟᱹᱥᱤᱭᱟᱹᱨᱟ ᱦᱚᱲ ᱫᱚ ᱪᱮᱫ ᱠᱚ ᱪᱤᱠᱟᱹᱭᱮᱫ ᱠᱟᱱᱟ? ᱵᱟᱹᱴᱤ ᱨᱮᱭᱟᱜ ᱮᱠᱮᱱ ᱵᱟᱦᱨᱮ ᱜᱮᱠᱚ ᱪᱤᱠᱟᱹᱭᱮᱫᱟ, ᱥᱟᱯᱷᱟᱭᱮᱫ ᱠᱟᱱᱟ, ᱵᱷᱤᱛᱨᱤ ᱫᱚ ᱵᱟᱠᱚ ᱥᱟᱯᱷᱟᱭᱮᱫ ᱠᱟᱱᱟ᱾ ᱚᱱᱠᱟᱜᱮ ᱠᱚᱵᱚᱨ ᱦᱚᱸ ᱵᱟᱦᱨᱮ ᱜᱮᱠᱚ ᱪᱤᱠᱟᱹᱭᱮᱫ ᱠᱟᱱᱟ, ᱯᱚᱛᱟᱣᱮᱫ ᱠᱟᱱᱟ, ᱵᱷᱤᱛᱨᱤ ᱫᱚ ᱪᱮᱫ ᱵᱟᱹᱲᱤᱡᱟᱜ ᱢᱮᱱᱟᱜᱼᱟ᱾ ᱚᱱᱮ ᱚᱱᱠᱟ ᱩᱱᱠᱩᱣᱟᱜ ᱡᱤᱭᱚᱱ ᱫᱚ᱾ ᱢᱮᱱᱮᱫ ᱠᱟᱱᱟ ᱱᱚᱰᱮ ᱚᱱᱮ ᱢᱟᱹᱛᱤ 23 ᱨᱮᱭᱟᱜ 1 ᱠᱷᱚᱱ 13 ᱨᱮ ᱵᱚᱭᱦᱟ ᱨᱩᱵᱤᱱᱮ ᱢᱮᱱ ᱠᱮᱫ ᱞᱮᱠᱟ, ᱥᱮ ᱥᱚᱥᱛᱚᱨ ᱵᱚᱱ ᱧᱟᱢᱮᱫ ᱠᱟᱱ, ᱢᱮᱱᱮᱫ ᱠᱟᱱᱟ ᱨᱚᱲ ᱫᱚᱠᱚ ᱨᱚᱲ ᱜᱮᱭᱟ, ᱩᱱᱠᱩ ᱫᱚ ᱵᱟᱠᱚ ᱯᱩᱨᱟᱹᱣᱟ᱾ ᱚᱱᱟ ᱠᱟᱱᱟ ᱯᱷᱟᱹᱥᱤᱭᱟᱹᱨᱟ ᱦᱚᱲᱟᱜ ᱠᱟᱹᱢᱤ, ᱥᱮ ᱵᱚᱱ ᱢᱮᱱ ᱠᱤ ᱩᱱᱠᱩ ᱥᱚᱥᱛᱚᱨ ᱵᱟᱰᱟᱭ ᱠᱚ ᱯᱚᱱᱰᱤᱛ ᱠᱚᱠᱚ ᱛᱟᱦᱮᱸ ᱠᱟᱱ, ᱩᱱᱠᱩ ᱫᱚ ᱦᱚᱸᱜᱼᱚ ᱱᱚᱣᱟ ᱠᱚ ᱪᱮᱠᱟᱭᱮᱫ ᱠᱟᱱ ᱛᱟᱦᱮᱱᱟ, ᱨᱚᱲ ᱫᱚᱠᱚ ᱨᱚᱲᱮᱫ ᱠᱟᱱᱟ, ᱢᱮᱱᱠᱷᱟᱱ ᱵᱟᱠᱚ ᱯᱩᱨᱟᱹᱣᱮᱫ ᱠᱟᱱ ᱛᱟᱦᱮᱱᱟ᱾ ᱟᱨ ᱩᱱᱠᱩ ᱫᱚ ᱪᱮᱫ ᱠᱚ ᱪᱮᱠᱟᱭᱮᱫ ᱠᱟᱱᱟ? ᱦᱟᱢᱟᱞ ᱵᱚᱡᱷᱟ ᱠᱚ ᱛᱚᱞᱟ ᱟᱨ ᱦᱚᱲᱟᱜ ᱛᱟᱨᱮᱱ ᱨᱮᱠᱚ ᱞᱟᱫᱮᱭᱟ᱾ ᱦᱚᱲ ᱠᱚ ᱴᱷᱮᱱ ᱠᱚ ᱧᱮᱞ ᱦᱚᱪᱚᱜᱼᱟ, ᱩᱱᱠᱩ ᱮᱠᱮᱱ ᱠᱚ ᱧᱮᱞ ᱦᱚᱪᱚᱜᱼᱟ᱾ ᱟᱨ ᱡᱟᱦᱟᱸ ᱨᱮ ᱵᱷᱚᱡᱽ ᱠᱚ ᱦᱩᱭᱩᱜ, ᱡᱟᱦᱟᱸ ᱨᱮ ᱥᱟᱵᱷᱟ ᱠᱚ ᱦᱩᱭᱩᱜ, ᱩᱱᱠᱩ ᱫᱚᱠᱚ ᱞᱟᱦᱟ ᱨᱮᱠᱚ ᱛᱟᱦᱮᱱᱟ, ᱞᱟᱦᱟ ᱨᱮᱠᱚ ᱫᱩᱲᱩᱵ ᱵᱟᱲᱟᱭᱟ᱾ ᱦᱚᱸᱜᱼᱚ ᱱᱚᱣᱟ ᱠᱚ ᱢᱤᱫᱴᱮᱱ ᱯᱷᱟᱹᱥᱤᱭᱟᱹᱨᱟ ᱥᱮ ᱠᱚᱯᱴᱤ ᱠᱚᱣᱟᱜ ᱫᱚᱵᱚᱱ ᱧᱮᱞᱮᱫ ᱠᱟᱱ᱾ ᱚᱱᱟᱛᱮ ᱢᱮᱱᱮᱫ ᱠᱟᱱᱟ ᱢᱟᱹᱛᱤ 7 ᱨᱮᱭᱟᱜ 5 ᱨᱮ, ᱟᱢᱟᱜ ᱢᱮᱫ ᱠᱷᱚᱱ ᱠᱚᱣᱟᱞᱮ ᱚᱪᱚᱜ ᱢᱟᱲᱟᱝ ᱞᱮᱢ, ᱟᱫᱚ ᱮᱴᱟᱜ ᱠᱚᱣᱟᱜ ᱚᱱᱟ ᱢᱮᱫ ᱨᱮᱭᱟᱜ ᱪᱩᱵᱟᱹᱜ ᱫᱚ ᱪᱤᱠᱟᱹᱭ ᱢᱮ? ᱚᱪᱚᱜ ᱢᱮ᱾ ᱟᱯᱱᱟᱨᱟᱜ ᱢᱮᱫ ᱨᱮᱜᱮ ᱞᱟᱦᱟ ᱚᱱᱟ ᱠᱚᱣᱟᱞᱮ ᱢᱮᱱᱟᱜ, ᱚᱱᱟ ᱪᱤᱠᱟᱹᱭ ᱢᱮ? ᱚᱱᱟ ᱚᱪᱚᱜ ᱞᱟᱦᱟᱭ ᱢᱮ, ᱦᱮᱸ ᱥᱮ ᱵᱟᱝ? ᱟᱫᱚ ᱵᱚᱱ ᱧᱮᱞᱮᱫ ᱠᱟᱱ ᱱᱚᱜᱼᱚ ᱱᱚᱣᱟ ᱯᱷᱟᱹᱥᱤᱭᱟᱹᱨᱟ ᱥᱮ ᱠᱚᱯᱴᱤ ᱠᱚᱣᱟᱜ ᱪᱚᱞᱚᱱ ᱜᱩᱱ ᱠᱚ, ᱟᱫᱚ ᱵᱚᱱ ᱦᱩᱫᱤᱥ ᱠᱮᱭᱟ ᱟᱵᱚᱣᱟᱜ ᱡᱤᱭᱚᱱ ᱨᱮ ᱪᱮᱫ ᱚᱱᱠᱟᱱᱟᱜ ᱧᱟᱢᱚᱜ ᱠᱟᱱᱟ? ᱦᱮᱸ, ᱦᱩᱭ ᱫᱟᱲᱮᱭᱟᱜᱼᱟ, ᱦᱮᱸ ᱥᱮ ᱵᱟᱝ? ᱢᱮᱱᱠᱷᱟᱱ ᱚᱱᱟ ᱫᱚ ᱚᱠᱟ ᱞᱮᱠᱟᱛᱮ ᱵᱚᱱ ᱪᱟᱵᱟ ᱠᱮᱭᱟ ᱥᱮᱵᱚᱱ ᱥᱟᱦᱟᱲ ᱠᱚᱜᱼᱟ ᱚᱱᱠᱟᱱᱟᱜ ᱜᱩᱱ ᱠᱷᱚᱱ ᱫᱚ? ᱚᱱᱮ ᱵᱚᱱ ᱪᱮᱪᱮᱫ ᱠᱟᱱ ᱮᱱᱟᱱ ᱠᱷᱚᱱ ᱜᱮ ᱢᱮᱱᱮᱫ ᱠᱟᱱ, ᱡᱤᱥᱩ ᱢᱟᱹᱥᱤ ᱵᱚᱱ ᱵᱮᱸᱜᱮᱫ ᱟᱭ, ᱩᱱᱤᱭᱟᱜ ᱜᱩᱱ ᱪᱚᱞᱚᱱ ᱵᱚᱱ ᱧᱮᱞ ᱢᱟ᱾ ᱡᱟᱦᱟᱸᱭ ᱢᱟᱨᱟᱝᱚᱜ ᱮ ᱢᱮᱱᱮᱫ ᱠᱟᱱ ᱠᱷᱟᱱ ᱩᱱᱤ ᱪᱤᱠᱟᱹᱜ ᱢᱟᱭ? ᱩᱱᱤ ᱫᱚ ᱦᱩᱰᱤᱧᱚᱜ ᱢᱟᱭ, ᱜᱤᱫᱽᱨᱟᱹ ᱞᱮᱠᱟᱭ ᱦᱩᱭᱩᱜ ᱢᱟ, ᱯᱷᱮᱨᱟᱜ ᱢᱟᱭ, ᱢᱚᱱᱮ ᱵᱚᱫᱚᱞ ᱛᱟᱭ, ᱛᱚᱵᱮ ᱟᱹᱱᱤᱡ ᱜᱮ ᱱᱚᱣᱟ ᱠᱷᱚᱱ ᱵᱚᱱ ᱥᱟᱦᱟ ᱫᱟᱲᱮᱭᱟᱜᱼᱟ᱾ ᱟᱨ ᱵᱟᱠᱷᱟᱡ ᱫᱚ ᱚᱱᱮ ᱵᱷᱚᱡᱽ ᱠᱚᱨᱮ ᱦᱚᱸ ᱞᱟᱦᱟᱨᱮ ᱫᱩᱲᱩᱵ ᱦᱩᱭᱩᱜᱼᱟ, ᱦᱮᱸ ᱥᱮ ᱵᱟᱝ? ᱚᱱᱟ ᱜᱮᱵᱚᱱ ᱠᱚᱭᱚᱜ ᱦᱚᱨᱟ, ᱚᱱᱠᱟ ᱛᱮᱫᱚ ᱵᱟᱵᱚᱱ ᱦᱩᱭ ᱫᱟᱲᱮᱭᱟᱜᱼᱟ᱾ ᱡᱤᱥᱩ ᱜᱮᱵᱚᱱ ᱵᱮᱸᱜᱮᱫ ᱟᱭ, ᱩᱱᱤᱭᱟᱜ ᱱᱚᱢᱩᱱᱟ ᱜᱮᱵᱚᱱ ᱟᱯᱱᱟᱨ ᱢᱟ, ᱛᱚᱵᱮ ᱜᱮ ᱮᱸᱰᱮᱠᱷᱟᱱ ᱟᱵᱚ ᱫᱚᱵᱚᱱ ᱡᱤᱥᱩ ᱢᱟᱹᱥᱤ ᱨᱮᱱ ᱥᱟᱹᱨᱤ ᱯᱟᱸᱡᱟ ᱠᱚᱵᱚᱱ ᱦᱩᱭ ᱫᱟᱲᱮᱭᱟᱜᱼᱟ᱾ ᱢᱮᱱᱮᱫ ᱠᱟᱱᱟ ᱢᱟᱹᱛᱤ 15 ᱨᱮᱭᱟᱜ 7 ᱠᱷᱚᱱ 9 ᱨᱮ, ᱱᱩᱠᱩ ᱫᱚ ᱮᱠᱮᱱ ᱞᱩᱴᱤ ᱛᱮᱠᱚ ᱜᱟᱱᱟᱣ ᱤᱫᱤᱧ ᱠᱟᱱᱟ, ᱩᱱᱠᱩᱣᱟᱜ ᱢᱚᱱ ᱫᱚ ᱤᱧ ᱠᱷᱚᱱ ᱪᱤᱠᱟ ᱜᱮᱭᱟ? ᱥᱟᱺᱜᱤᱧ ᱜᱮᱛᱟ ᱠᱚᱣᱟ᱾ ᱢᱟᱱᱣᱟ ᱠᱚᱣᱟᱜ ᱦᱩᱠᱩᱢ ᱠᱚᱜᱮ ᱫᱷᱚᱨᱚᱢ ᱥᱤᱠᱷᱟᱹᱣᱱᱟ ᱢᱮᱱᱛᱮ ᱠᱚ ᱪᱮᱫ ᱟᱠᱚ ᱠᱟᱱᱟ᱾ ᱧᱮᱞ ᱫᱟᱵᱚᱱ, ᱟᱫᱚ ᱢᱟᱱᱚᱛᱟᱱ ᱠᱚ, ᱥᱟᱹᱨᱤ ᱠᱟᱱ ᱜᱮᱭᱟ ᱱᱚᱣᱟ ᱫᱚ, ᱟᱭᱢᱟ ᱚᱠᱛᱮ ᱢᱟᱱᱣᱟ ᱠᱚᱣᱟᱜ ᱥᱤᱠᱷᱟᱹᱣᱱᱟ ᱜᱮ ᱫᱷᱚᱨᱚᱢ ᱢᱮᱱᱛᱮ ᱵᱚᱱ ᱟᱯᱱᱟᱨᱮᱫ ᱠᱟᱱᱟ, ᱢᱮᱱᱠᱷᱟᱱ ᱟᱵᱚ ᱫᱚ ᱮᱠᱮᱱ ᱥᱚᱥᱛᱚᱨ ᱨᱮᱜᱮ ᱪᱤᱠᱟᱹ ᱦᱩᱭᱩᱜᱼᱟ? ᱵᱷᱚᱨᱥᱟ ᱡᱟᱹᱨᱩᱲ ᱠᱟᱱᱟ, ᱚᱱᱟ ᱥᱚᱥᱛᱚᱨ ᱚᱞ ᱠᱟᱱ ᱚᱱᱟᱜᱮ᱾ ᱤᱱᱟᱹ ᱠᱟᱛᱮ ᱱᱚᱣᱟ ᱦᱚᱸ ᱢᱮᱱᱮᱫ ᱠᱟᱱᱟ, ᱱᱩᱠᱩ ᱠᱚᱯᱴᱤ ᱥᱮ ᱯᱷᱟᱹᱥᱤᱭᱟᱹᱨᱟ ᱠᱚ ᱵᱚᱱ ᱪᱮᱪᱮᱫ ᱠᱟᱱ, ᱢᱮᱱᱮᱫ ᱠᱟᱱᱟᱭ, ᱱᱩᱠᱩ ᱫᱚ ᱩᱯᱟᱹᱥ ᱠᱷᱟᱱ ᱦᱚᱲ ᱴᱷᱮᱱ ᱠᱚ ᱪᱤᱠᱟᱹᱜᱼᱟ? ᱩᱱᱠᱩ ᱫᱚᱠᱚ ᱩᱫᱩᱜᱚᱜᱼᱟ᱾ ᱩᱯᱟᱹᱥ ᱠᱷᱟᱱ ᱠᱚ ᱚᱱᱟ ᱫᱚᱠᱚ ᱪᱤᱠᱟᱹᱭᱟᱠᱚ? ᱩᱫᱩᱜᱚᱜ ᱠᱚ᱾ ᱢᱮᱱᱠᱷᱟᱱ ᱚᱱᱠᱟ ᱫᱚ ᱵᱟᱝ ᱠᱟᱱᱟ᱾ ᱟᱨᱦᱚᱸ ᱱᱚᱣᱟ ᱦᱚᱸᱭ ᱢᱮᱱᱮᱫ ᱠᱟᱱᱟ, ᱠᱚᱭᱡᱚᱝ ᱨᱮ ᱦᱚᱸ ᱠᱚ ᱧᱮᱞ ᱦᱚᱪᱚᱜᱼᱟ ᱢᱮᱱᱛᱮ ᱫᱚᱵᱟᱹᱴᱤᱭᱟᱹ ᱠᱚᱨᱮ ᱠᱚ ᱪᱤᱠᱟᱹᱭᱟ? ᱠᱚᱭᱡᱚᱝᱟ ᱟᱨ ᱠᱚ ᱛᱤᱸᱜᱩᱜᱼᱟ ᱚᱸᱰᱮ ᱫᱚᱵᱟᱹᱴᱤᱭᱟᱹ ᱨᱮ᱾ ᱟᱫᱚ ᱱᱚᱜᱼᱚ ᱱᱚᱣᱟ ᱠᱚ ᱠᱷᱚᱱ ᱫᱚ ᱟᱵᱚ ᱫᱚ ᱥᱟᱦᱟᱲᱚᱜ ᱦᱩᱭᱩᱜ ᱛᱟᱵᱚᱱᱟ, ᱟᱨ ᱵᱟᱝᱠᱷᱟᱱ ᱟᱵᱚ ᱦᱚᱸ ᱩᱱᱠᱩ ᱯᱷᱟᱹᱥᱤᱭᱟᱹᱨᱟ ᱵᱚᱱ ᱦᱩᱭᱩᱜᱼᱟ᱾ ᱚᱱᱟᱛᱮ ᱚᱱᱮ ᱥᱟᱦᱟᱲᱚᱜ ᱠᱷᱟᱱ ᱫᱚ ᱪᱤᱠᱟᱹᱜ ᱦᱩᱭᱩᱜᱼᱟ? ᱡᱤᱥᱩ ᱢᱟᱹᱥᱤ ᱜᱮ ᱵᱮᱸᱜᱮᱫ ᱦᱩᱭᱩᱜᱼᱟ, ᱩᱱᱤᱜᱮ ᱟᱯᱱᱟᱨᱟᱜ ᱡᱤᱭᱚᱱ ᱨᱮ ᱢᱤᱫᱴᱮᱱ ᱱᱟᱢᱩᱱᱟ ᱢᱮᱱᱛᱮ ᱟᱸᱜᱚᱪᱮ ᱦᱩᱭᱩᱜᱼᱟ᱾ ᱚᱱᱮ ᱢᱮᱱ ᱠᱮᱫ ᱞᱮᱠᱟ ᱜᱤᱫᱽᱨᱟᱹ ᱞᱮᱠᱟ ᱵᱟᱲᱮ ᱦᱩᱭᱩᱜ ᱢᱟ, ᱟᱵᱚᱣᱟᱜ ᱢᱚᱱᱮ ᱡᱮ ᱯᱷᱮᱨᱟᱣ ᱦᱩᱭᱩᱜ ᱛᱟᱵᱚᱱᱟ, ᱛᱚᱵᱮ ᱟᱹᱱᱤᱡ ᱜᱮ ᱟᱵᱚ ᱫᱚ ᱡᱤᱥᱩ ᱢᱟᱹᱥᱤ ᱨᱮᱱ ᱥᱟᱹᱨᱤ ᱯᱟᱸᱡᱟ ᱠᱚᱵᱚᱱ ᱦᱩᱭ ᱫᱟᱲᱮᱭᱟᱜᱼᱟ, ᱥᱮ ᱥᱟᱹᱨᱤ ᱵᱤᱥᱣᱟᱹᱥᱤ ᱵᱚᱱ ᱦᱩᱭ ᱫᱟᱲᱮᱭᱟᱜᱼᱟ᱾ ᱟᱫᱚ ᱚᱱᱟᱛᱮ ᱢᱟᱱᱚᱛᱟᱱ ᱠᱚ, ᱫᱮᱵᱚᱱ ᱠᱩᱨᱩᱢᱩᱴᱩᱭ ᱢᱟ ᱡᱮ ᱡᱤᱥᱩ ᱢᱟᱹᱥᱤ ᱜᱮᱵᱚᱱ ᱵᱮᱸᱜᱮᱫ ᱟᱭ, ᱩᱱᱤᱭᱟᱜ ᱱᱟᱢᱩᱱᱟ ᱜᱮᱵᱚᱱ ᱟᱯᱱᱟᱨ ᱡᱚᱝ ᱢᱟ, ᱩᱱᱤ ᱪᱮᱫ ᱮ ᱢᱮᱱᱫᱟ ᱚᱱᱟ ᱜᱮᱵᱚᱱ ᱵᱟᱛᱟᱣ ᱢᱟ᱾ ᱟᱨ ᱚᱱᱠᱟ ᱞᱮᱠᱟᱛᱮ ᱠᱷᱟᱹᱴᱤ ᱠᱟᱱ ᱜᱮᱭᱟ ᱡᱮ ᱩᱱᱤᱭᱟᱜ ᱫᱷᱚᱨᱚᱢ ᱨᱮ ᱟᱵᱚᱣᱟᱜ ᱦᱚᱸ ᱵᱷᱟᱜᱽ ᱦᱩᱭ ᱫᱟᱲᱮᱭᱟᱜᱼᱟ᱾ ᱱᱤᱛᱚᱜ ᱫᱚ ᱞᱩᱠᱷᱤᱵᱟᱨ ᱦᱤᱞᱳᱜ ᱯᱟᱴ ᱵᱚᱱ ᱪᱮᱫᱟ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱩᱛᱟᱹᱲ ᱜᱤᱰᱤ ᱠᱟᱜ᱾ ᱟᱫᱚ ᱵᱤᱧᱡᱩ ᱢᱟᱦᱟᱥᱚᱭ ᱥᱚᱢᱚᱭᱤᱧ ᱮᱢᱟᱭ ᱠᱟᱱᱟ, ᱱᱚᱣᱟᱭ ᱵᱩᱡᱷᱟᱹᱣ ᱟᱵᱚᱱᱟ᱾ ᱥᱟᱹᱨᱤᱜᱮ ᱟᱹᱰᱤ ᱠᱷᱤᱱᱤ ᱡᱤᱱᱤᱥ ᱵᱚᱱ ᱪᱮᱫ ᱟᱹᱜᱩᱭᱮᱫᱟ ᱱᱤᱭᱟᱹ ᱫᱷᱟᱹᱨᱛᱤ ᱨᱮᱭᱟᱜ ᱪᱟᱞ ᱪᱚᱞᱚᱱ ᱵᱟᱵᱚᱛ ᱨᱮ᱾ ᱟᱨ ᱱᱤᱭᱟᱹ ᱞᱩᱠᱷᱤᱵᱟᱨ ᱦᱤᱞᱳᱜ ᱵᱚᱦᱚᱜ ᱠᱟᱛᱷᱟᱭ ᱢᱮᱛᱟᱵᱚᱱ ᱠᱟᱱᱟᱭ ᱩᱛᱩᱲ ᱜᱤᱰᱤ ᱠᱟᱜ᱾ ᱥᱮ ᱩᱛᱩᱲ ᱠᱟᱜ, ᱚᱠᱟᱴᱟᱜ ᱫᱚ ᱵᱟᱝ ᱡᱤᱨᱟᱹᱣᱮ ᱮᱢᱟᱵᱚᱱ ᱠᱟᱱᱟᱭ, ᱚᱱᱟ ᱡᱤᱱᱤᱥ ᱩᱛᱩᱲ ᱜᱤᱰᱤ ᱦᱩᱭᱩᱜ ᱛᱟᱵᱚᱱᱟ᱾ ᱚᱠᱟᱴᱟᱜ ᱡᱤᱱᱤᱥ ᱵᱟᱝ ᱡᱤᱨᱟᱹᱣᱮ ᱮᱢᱟᱵᱚᱱ ᱠᱟᱱᱟᱭ ᱥᱮ ᱵᱟᱭ ᱡᱤᱨᱟᱹᱣ ᱦᱚᱪᱚ ᱟᱵᱚᱱ ᱠᱟᱱᱟᱭ, ᱞᱟᱦᱟ ᱠᱚᱣᱟᱜ ᱫᱤᱱ ᱠᱚᱨᱮᱱᱟᱜ ᱯᱟᱴ ᱠᱚᱵᱚᱱ ᱧᱮᱞ ᱠᱮᱫᱟ, ᱚᱠᱟᱴᱟᱜ ᱫᱚ ᱢᱮᱱᱫᱟᱭ ᱵᱷᱮᱜᱟᱨ ᱦᱚᱪᱚᱭᱮᱫ ᱠᱚᱣᱟᱭ, ᱵᱟᱨ ᱵᱚᱭᱦᱟ ᱛᱟᱞᱟᱨᱮ ᱵᱷᱮᱜᱟᱨᱮ ᱟᱹᱜᱩᱭᱮᱫᱟᱭ, ᱜᱚᱜᱚ ᱵᱟᱵᱟ ᱛᱟᱞᱟᱨᱮ ᱵᱷᱮᱜᱟᱨᱮ ᱟᱹᱜᱩᱭᱮᱫᱟᱭ᱾ ᱚᱱᱮ ᱚᱱᱠᱟᱱᱟᱜ ᱡᱤᱱᱤᱥ ᱠᱚ ᱩᱛᱩᱲ ᱜᱤᱰᱤ ᱵᱤᱥᱚᱭ ᱛᱮ ᱞᱟᱹᱭᱫᱟᱭ᱾ ᱚᱠᱟᱴᱟᱜ ᱫᱚ ᱢᱮᱱᱫᱟᱭ ᱦᱟᱹᱨ ᱫᱩᱜᱩᱜ, ᱟᱯᱱᱟᱨᱟᱜ ᱜᱮ ᱦᱩᱫᱤᱥᱟᱭ, ᱦᱟᱹᱨ ᱫᱩᱜᱩᱜ ᱟᱯᱱᱟᱨᱟᱜ ᱜᱮ ᱦᱩᱫᱤᱥᱟᱭ, ᱚᱱᱮ ᱚᱱᱠᱟᱱᱟᱜ ᱡᱤᱱᱤᱥ ᱠᱚ ᱩᱛᱩᱲ ᱜᱤᱰᱤ ᱠᱟᱜ᱾ ᱟᱯᱱᱟᱨᱟᱜ ᱥᱟᱱᱟ ᱫᱚ ᱵᱟᱝ, ᱵᱤᱪᱠᱚᱢ ᱤᱥᱚᱨᱟᱜ ᱥᱟᱱᱟ, ᱟᱯᱱᱟᱨᱟᱜ ᱥᱟᱱᱟ ᱫᱚ ᱩᱛᱩᱲ ᱜᱤᱰᱤ ᱠᱟᱜ ᱦᱩᱭᱩᱜ ᱛᱟᱵᱚᱱᱟ᱾ ᱠᱚᱯᱚᱴᱤ ᱢᱚᱱ, ᱚᱠᱟᱴᱟᱜ ᱫᱚ ᱟᱵᱚ ᱵᱚᱱ ᱦᱩᱫᱤᱥᱟ, "ᱤᱧ ᱫᱚ ᱟᱭᱢᱟ ᱢᱟᱨᱟᱝᱤᱡ ᱠᱟᱹᱱᱟᱹᱧ, ᱤᱧ ᱫᱚ ᱥᱤᱴ ᱨᱮᱧ ᱫᱩᱲᱩᱵ ᱠᱚᱜᱼᱟ ᱟᱨ ᱩᱱᱤ ᱫᱚᱧ ᱠᱟᱹᱢᱤ ᱦᱚᱪᱚᱭᱮᱭᱟ", ᱚᱱᱮ ᱚᱱᱠᱟᱱᱟᱜ ᱡᱤᱱᱤᱥ ᱟᱵᱚ ᱫᱚ ᱩᱛᱩᱲ ᱜᱤᱰᱤ ᱠᱟᱜ ᱦᱩᱭᱩᱜᱼᱟ᱾ ᱱᱤᱭᱟᱹ ᱵᱟᱹᱲᱤᱡᱟᱜ ᱡᱤᱱᱤᱥ ᱡᱩᱫᱤ ᱡᱚᱛᱚ ᱟᱵᱚ ᱵᱚᱱ ᱜᱤᱰᱤ ᱠᱷᱟᱡ ᱫᱚ ᱢᱚᱡᱟᱜ ᱡᱤᱱᱤᱥ ᱢᱤᱫᱴᱮᱱ ᱦᱩᱭᱩᱜ ᱡᱟᱹᱨᱩᱲᱚᱜᱼᱟ᱾ ᱚᱠᱟᱴᱟᱜ ᱫᱚ ᱟᱵᱚ ᱡᱩᱫᱤ ᱚᱱᱟ ᱟᱵᱚᱣᱟᱜ ᱢᱚᱱᱮ ᱚᱱᱛᱚᱨ ᱵᱚᱱ ᱫᱚᱦᱚᱭ ᱠᱷᱟᱡ, ᱚᱱᱟ ᱵᱟᱹᱲᱤᱡᱟᱜ ᱠᱚᱫᱚ ᱩᱛᱩᱲ ᱜᱤᱰᱤᱜᱼᱟ, ᱚᱱᱟ ᱠᱚᱫᱚ ᱚᱪᱚᱫᱚᱜᱼᱟ᱾ ᱟᱵᱚᱣᱟᱜ ᱚᱠᱟᱴᱟᱜ ᱛᱤᱦᱤᱧ ᱡᱤᱨᱟᱹᱣ ᱵᱟᱵᱚᱱ ᱧᱟᱢ ᱮᱫᱟ, ᱵᱟᱹᱲᱤᱡᱟᱜ ᱦᱩᱫᱤᱥ ᱦᱩᱫᱤᱥ ᱛᱮ ᱡᱤᱨᱟᱹᱣ, ᱫᱤᱱ ᱧᱤᱫᱟᱹ ᱟᱵᱚ ᱵᱟᱹᱲᱤᱡᱟᱜ ᱠᱟᱹᱢᱤ ᱠᱟᱹᱢᱤ ᱛᱮ ᱡᱤᱨᱟᱹᱣ ᱵᱟᱵᱚᱱ ᱧᱟᱢ ᱮᱫᱟ, ᱢᱮᱱᱠᱷᱟᱱ ᱡᱤᱥᱩ ᱢᱟᱹᱥᱤ ᱟᱵᱚ ᱚᱱᱟ ᱡᱤᱨᱟᱹᱣᱮ ᱮᱢᱟᱵᱚᱱ ᱠᱟᱱᱟᱭ᱾ ᱥᱟᱹᱨᱤᱜᱮ ᱡᱚᱦᱚᱱ ᱵᱷᱟᱜᱮ ᱥᱚᱢᱵᱟᱫ 14 ᱨᱮᱭᱟᱜ 1 ᱠᱷᱚᱱ 6 ᱦᱟᱹᱵᱤᱡ ᱡᱩᱫᱤ ᱵᱚᱱ ᱯᱟᱲᱦᱟᱣᱟ, ᱡᱤᱥᱩ ᱢᱟᱹᱥᱤ ᱪᱮᱫ ᱞᱮᱠᱟ ᱞᱟᱦᱟᱣᱟᱜ ᱫᱤᱱ ᱠᱚᱨᱮᱧ ᱞᱟᱹᱭ ᱠᱮᱫᱟ ᱡᱮ ᱢᱩᱪᱟᱹᱫ ᱥᱟᱯᱛᱟ ᱱᱤᱭᱟᱹ ᱫᱷᱟᱹᱨᱛᱤ ᱨᱮ ᱟᱭᱟᱜ ᱥᱟᱵ ᱫᱟᱵ ᱠᱟᱹᱢᱤ ᱨᱮ ᱛᱟᱦᱮᱸ ᱞᱮᱱ ᱛᱟᱭᱟ᱾ ᱟᱨ ᱢᱩᱪᱟᱹᱫ ᱥᱟᱯᱛᱟ ᱨᱮ ᱢᱮᱱ ᱞᱮᱫ ᱠᱚᱣᱟᱭ, "ᱤᱧ ᱫᱚ ᱯᱮ ᱫᱤᱱ ᱛᱟᱭᱚᱢ ᱤᱧ ᱡᱤᱣᱮᱫ ᱵᱮᱨᱮᱫᱚᱜᱼᱟ᱾" ᱟᱨ ᱩᱱᱤ ᱡᱤᱣᱮᱫ ᱵᱮᱨᱮᱫ ᱞᱮᱱᱟᱭ᱾ ᱟᱨ ᱱᱤᱭᱟᱹ ᱫᱷᱟᱹᱨᱛᱤ ᱨᱮ 40 ᱫᱤᱱᱮ ᱛᱟᱦᱮᱸ ᱞᱮᱱᱟᱭ᱾ 40 ᱫᱤᱱ ᱛᱟᱦᱮᱸ ᱛᱟᱭᱚᱢ ᱩᱱᱤ ᱫᱚ ᱥᱮᱨᱢᱟ ᱛᱮ ᱨᱟᱠᱟᱵ ᱪᱟᱞᱟᱣ ᱮᱱᱟᱭ ᱵᱟᱵᱟ ᱴᱷᱮᱱ᱾ ᱟᱨ ᱩᱱ ᱥᱚᱢᱚᱭ ᱨᱮ ᱱᱤᱭᱟᱹ ᱜᱚᱜ ᱟᱜ ᱠᱟᱛᱷᱟᱭ ᱮᱢᱟᱜ ᱠᱚᱣᱟᱭ ᱛᱟᱦᱮᱸᱫ, ᱢᱮᱱᱛᱟᱜ ᱠᱚᱣᱟᱭ, "ᱟᱯᱮᱭᱟᱜ ᱢᱚᱱᱮ ᱫᱚ ᱟᱞᱚ ᱠᱷᱟᱫ ᱵᱟᱫᱟᱜ ᱛᱟᱯᱮ ᱢᱟ᱾ ᱵᱟᱵᱟ ᱨᱮ ᱯᱟᱹᱛᱭᱟᱹᱜ ᱯᱮ ᱟᱨ ᱤᱧ ᱨᱮᱦᱚᱸ ᱯᱟᱹᱛᱭᱟᱹᱜ ᱯᱮ᱾ ᱤᱧ ᱫᱚ ᱟᱯᱮ ᱞᱟᱹᱜᱤᱫ ᱴᱷᱟᱹᱭ ᱛᱮᱭᱟᱨᱤᱧ ᱪᱟᱞᱟᱜ ᱠᱟᱱᱟ᱾ ᱟᱨ ᱡᱚᱠᱷᱚᱱ ᱤᱧ ᱴᱷᱟᱹᱭ ᱤᱧ ᱛᱮᱭᱟᱨ ᱥᱟᱹᱛ ᱨᱮ ᱟᱨᱦᱚᱸᱧ ᱨᱩᱣᱟᱹᱲ ᱦᱤᱡᱩᱜᱼᱟ ᱟᱨ ᱟᱯᱮ ᱤᱧᱤᱧ ᱤᱫᱤ ᱯᱮᱭᱟ, ᱚᱠᱟᱨᱮ ᱤᱧᱤᱧ ᱛᱟᱦᱮᱱ ᱠᱟᱱᱟ ᱚᱸᱰᱮ ᱡᱮᱢᱚᱱ ᱟᱯᱮ ᱯᱮ ᱛᱟᱦᱮᱱ᱾" ᱥᱟᱹᱨᱤᱜᱮ ᱱᱤᱭᱟᱹ ᱜᱚᱜ ᱟᱜ ᱠᱟᱛᱷᱟ, ᱢᱟᱨᱟᱝ ᱜᱚᱜ ᱟᱜ ᱠᱟᱛᱷᱟ ᱱᱤᱭᱟᱹ ᱟᱵᱚ ᱫᱷᱚᱨᱚᱢ ᱥᱟᱥᱛᱨᱚ ᱨᱮᱵᱚᱱ ᱧᱟᱢ ᱮᱫᱟ᱾ ᱚᱱᱟ ᱡᱤᱨᱟᱹᱣ ᱱᱚᱰᱮ ᱢᱮᱱᱟᱜᱼᱟ, ᱚᱱᱟ ᱡᱤᱨᱟᱹᱣ ᱢᱮᱱᱟᱜᱼᱟ᱾ ᱚᱠᱟ ᱡᱤᱨᱟᱹᱣ ᱱᱤᱭᱟᱹ ᱫᱷᱟᱹᱨᱛᱤ ᱨᱮᱱ ᱚᱠᱚᱭ ᱢᱟᱱᱣᱟ ᱦᱚᱸ ᱵᱟᱠᱚ ᱮᱢ ᱫᱟᱲᱮᱭᱟᱵᱚᱱᱟ᱾ ᱥᱟᱹᱨᱤᱜᱮ ᱛᱤᱦᱤᱧ ᱟᱵᱚ ᱛᱤᱱᱟᱹᱜ ᱢᱚᱡᱽ ᱱᱤᱭᱟᱹ ᱯᱟᱴ ᱮ ᱢᱮᱛᱟᱵᱚᱱ ᱠᱟᱱᱟᱭ, ᱡᱩᱫᱤ ᱟᱵᱚ ᱱᱤᱭᱟᱹ ᱫᱷᱟᱹᱨᱛᱤ ᱨᱮᱭᱟᱜ ᱚᱠᱟᱴᱟᱜ ᱡᱤᱨᱟᱹᱣ ᱵᱟᱭ ᱮᱢ ᱫᱟᱲᱮᱭᱟᱵᱚᱱᱟ, ᱱᱚᱜᱼᱚ ᱱᱤᱝᱠᱟᱹᱱᱟᱜ ᱦᱩᱫᱤᱥ ᱵᱤᱪᱟᱹᱨ ᱠᱚᱵᱚᱱ ᱜᱤᱰᱤ, ᱟᱨ ᱡᱩᱫᱤ ᱤᱥᱥᱚᱨ ᱴᱷᱮᱱ ᱵᱚᱱ ᱡᱤᱢᱟᱹᱜ ᱟᱨ ᱩᱱᱤᱭᱟᱜ ᱵᱚᱱ ᱯᱟᱸᱡᱟᱭ, ᱥᱟᱹᱨᱤᱜᱮ ᱛᱤᱦᱤᱧ ᱟᱵᱚ ᱡᱤᱥᱩ ᱢᱟᱹᱥᱤ ᱵᱚᱱ ᱧᱟᱢ ᱠᱟᱫᱮ, ᱱᱤᱭᱟᱹ ᱫᱚ ᱟᱯᱱᱟᱨᱟᱜ ᱛᱮᱫᱚ ᱵᱟᱝ, ᱢᱮᱱᱠᱷᱟᱱ ᱩᱱᱤᱜᱮ ᱟᱵᱚᱭ ᱵᱟᱪᱷᱟᱣ ᱩᱰᱩᱝ ᱠᱟᱜ ᱵᱚᱱᱟᱭ᱾ ᱢᱮᱱᱮᱫᱟᱭ, ᱚᱠᱟᱴᱟᱜ ᱢᱚᱡᱽ ᱠᱟᱹᱢᱤ ᱟᱵᱚ ᱴᱷᱮᱱᱮ ᱮᱦᱚᱵ ᱠᱟᱫᱟᱭ ᱤᱥᱥᱚᱨ ᱵᱟᱵᱟ, ᱯᱷᱤᱞᱤᱯᱯᱤ 1 ᱨᱮᱭᱟᱜ 6 ᱨᱮ ᱢᱮᱱᱫᱟᱭ, ᱚᱠᱟᱴᱟᱜ ᱢᱚᱡᱽ ᱠᱟᱹᱢᱤ ᱟᱵᱚᱨᱮ ᱮᱦᱚᱵ ᱠᱟᱫᱟᱭ, ᱚᱱᱟ ᱫᱚ ᱡᱤᱥᱩ ᱢᱟᱹᱥᱤ ᱜᱮ ᱯᱩᱨᱟᱹᱣᱟᱭ, ᱡᱩᱫᱤ ᱟᱵᱚ ᱵᱚᱱ ᱩᱱᱤ ᱡᱤᱢᱟᱹᱣᱟᱭᱟ ᱥᱮ ᱩᱱᱤᱭᱟᱜ ᱢᱚᱱᱮ ᱞᱮᱠᱟ, ᱥᱟᱱᱟ ᱞᱮᱠᱟ ᱵᱚᱱ ᱛᱟᱲᱟᱢ, ᱩᱱᱤ ᱯᱩᱨᱟᱹᱣᱟᱭ᱾ ᱥᱟᱹᱨᱤᱜᱮ ᱟᱵᱚ ᱡᱤᱢᱟᱹᱜ ᱦᱩᱭᱩᱜ ᱛᱟᱵᱚᱱᱟ᱾ ᱚᱠᱟᱴᱟᱜ ᱠᱟᱹᱢᱤ ᱮᱦᱚᱵ ᱠᱟᱫᱟᱭ, ᱢᱚᱡᱽ ᱠᱟᱹᱢᱤ, ᱚᱱᱟ ᱠᱟᱹᱢᱤ ᱟᱵᱚᱨᱮ ᱠᱟᱹᱢᱤ ᱦᱚᱪᱚᱭ ᱞᱟᱹᱜᱤᱫ᱾ ᱚᱱᱟ ᱤᱭᱟᱹᱛᱮ ᱟᱵᱚ ᱡᱩᱫᱤ ᱡᱤᱥᱩ ᱢᱟᱹᱥᱤ ᱴᱷᱮᱱ ᱟᱵᱚ ᱡᱩᱫᱤ ᱵᱚᱱ ᱦᱤᱡᱩᱜ ᱟᱨ ᱚᱱᱟ ᱜᱚᱜ ᱟᱜ ᱠᱟᱛᱷᱟ ᱠᱚᱵᱚᱱ ᱫᱤᱥᱟᱹᱭ, ᱚᱱᱟ ᱨᱮᱵᱚᱱ ᱠᱷᱚᱸᱫᱽᱨᱚᱝ ᱡᱚᱝ, ᱚᱱᱟ ᱵᱤᱥᱚᱭ ᱛᱮᱵᱚᱱ ᱠᱚᱭ ᱡᱚᱝ, ᱥᱩᱯᱨᱩᱛᱚᱜ ᱠᱷᱟᱡ ᱫᱚ ᱱᱤᱭᱟᱹ ᱚᱠᱟᱴᱟᱜ ᱢᱚᱡᱽ ᱠᱟᱹᱢᱤ ᱡᱤᱥᱩ ᱢᱟᱹᱥᱤ ᱮᱦᱚᱵ ᱠᱟᱫᱟᱭ, ᱚᱱᱟ ᱫᱚ ᱟᱵᱚ ᱴᱷᱮᱱ ᱢᱮᱱᱫᱟᱭ, "ᱤᱧ ᱜᱮ ᱥᱟᱹᱨᱤᱭᱟᱜ ᱦᱚᱨ ᱛᱮᱫ ᱟᱨ ᱡᱤᱭᱚᱱ ᱛᱮᱫ ᱫᱚ ᱠᱟᱹᱱᱟᱹᱧ᱾" ᱡᱤᱥᱩ ᱢᱟᱹᱥᱤ ᱠᱟᱱ ᱜᱮᱭᱟᱭ ᱥᱟᱹᱨᱤᱭᱟᱜ ᱛᱮᱫ, ᱩᱱᱤ ᱠᱟᱱ ᱜᱮᱭᱟᱭ ᱦᱚᱨ ᱛᱮᱫ ᱟᱨ ᱩᱱᱤ ᱠᱟᱱ ᱜᱮᱭᱟᱭ ᱡᱤᱭᱚᱱ ᱛᱮᱫ᱾ ᱩᱱᱤ ᱴᱷᱮᱡ ᱡᱩᱫᱤ ᱵᱚᱱ ᱪᱟᱞᱟᱜᱼᱟ, ᱥᱟᱹᱨᱤᱭᱟᱜ ᱵᱚᱱ ᱧᱟᱢᱟ᱾ ᱩᱱᱤ ᱴᱷᱮᱡ ᱡᱩᱫᱤ ᱵᱚᱱ ᱪᱟᱞᱟᱜᱼᱟ, ᱚᱱᱟ ᱰᱟᱦᱟᱨ ᱨᱮᱵᱚᱱ ᱛᱟᱲᱟᱢ ᱫᱟᱲᱮᱭᱟᱜᱼᱟ᱾ ᱟᱨ ᱩᱱᱤ ᱡᱤᱥᱩ ᱢᱟᱹᱥᱤ ᱴᱷᱮᱡ ᱜᱮ ᱡᱩᱫᱤ ᱪᱟᱞᱟᱜ ᱟᱵᱚᱱ, ᱡᱟᱭᱡᱩᱜᱽ ᱡᱤᱭᱚᱱ ᱵᱚᱱ ᱧᱟᱢᱟ᱾ ᱥᱟᱹᱨᱤᱜᱮ ᱱᱤᱭᱟᱹ ᱵᱟᱹᱲᱤᱡᱟᱜ ᱠᱚᱫᱚ ᱟᱵᱚ ᱩᱛᱷᱩᱲ ᱜᱤᱰᱤ ᱠᱟᱜ ᱦᱩᱭᱩᱜᱼᱟ, ᱚᱠᱟᱴᱟᱜ ᱫᱚ ᱡᱤᱨᱟᱹᱣ ᱵᱟᱭ ᱮᱢᱟ ᱵᱚᱱ ᱠᱟᱱᱟᱭ᱾ ᱟᱨ ᱩᱱᱤ ᱡᱤᱥᱩ ᱢᱟᱹᱥᱤ ᱴᱷᱮᱡ ᱟᱵᱚ ᱫᱚ ᱡᱤᱢᱟᱹᱜ ᱦᱩᱭᱩᱜᱼᱟ, ᱟᱨ ᱡᱟᱭᱡᱩᱜᱽ ᱡᱤᱭᱚᱱ ᱮᱢᱚᱜ ᱞᱟᱹᱜᱤᱫ ᱩᱱᱤ ᱫᱚᱭ ᱛᱮᱭᱟᱨ ᱥᱟᱯᱲᱟᱣ ᱜᱮᱭᱟᱭ᱾ ᱥᱟᱹᱨᱤᱜᱮ ᱫᱮᱭᱟ, ᱱᱤᱭᱟᱹ ᱯᱟᱴ ᱨᱮ ᱟᱹᱰᱤ ᱢᱚᱡᱽ ᱮ ᱪᱮᱫ ᱟᱵᱚᱱ ᱠᱟᱱᱟᱭ᱾ ᱟᱨᱦᱚᱸ ᱟᱵᱚ ᱠᱚ ᱥᱟᱶᱛᱮ ᱯᱟᱥᱴᱚᱨ ᱢᱮᱱᱟᱭ, ᱢᱟᱱᱚᱛᱟᱱ ᱯᱟᱥᱴᱚᱨ᱾ ᱟᱫᱚ ᱱᱤᱭᱟᱹ ᱥᱚᱢᱚᱭ ᱮᱢᱟᱭ ᱠᱟᱱᱟ, ᱱᱤᱭᱟᱹ ᱯᱟᱴ ᱠᱚᱨᱮ ᱰᱷᱮᱨ ᱠᱟᱭᱛᱮ ᱢᱟᱨᱥᱟᱞ ᱮᱢᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱞᱟᱹᱭᱟᱫ ᱵᱚᱱ ᱵᱚᱭᱦᱟ ᱵᱤᱧᱡᱩ, ᱥᱟᱹᱨᱤᱜᱮ ᱛᱤᱱᱟᱹᱜ ᱚᱱᱟ ᱵᱟᱝ ᱡᱤᱨᱟᱹᱣ ᱵᱟᱵᱚᱛ ᱨᱮ ᱚᱱᱮ ᱞᱟᱹᱭᱟᱫ ᱵᱚᱱ, ᱪᱮᱫ ᱠᱚ ᱚᱱᱠᱟᱱᱟᱜ ᱢᱮᱱᱟᱜᱼᱟ ᱟᱵᱚᱣᱟᱜ ᱡᱤᱭᱚᱱ ᱨᱮ, ᱚᱱᱮ ᱡᱤᱨᱟᱹᱣ ᱵᱟᱵᱚᱱ ᱧᱟᱢ ᱫᱟᱲᱮᱭᱟᱜ ᱠᱟᱱ, ᱚᱱᱟ ᱠᱚᱫᱚ ᱪᱤᱠᱟᱹᱭ ᱦᱩᱭᱩᱜᱼᱟ? ᱚᱪᱚᱜ ᱜᱤᱰᱤ ᱦᱩᱭᱩᱜᱼᱟ, ᱥᱟᱦᱟᱲᱚᱜ ᱦᱩᱭᱩᱜᱼᱟ ᱚᱱᱟ ᱠᱷᱚᱱ᱾ ᱚᱸᱰᱮ ᱥᱚᱥᱛᱚ ᱵᱚᱱ ᱯᱟᱲᱦᱟᱣᱮᱫ ᱠᱟᱱ, ᱚᱱᱮ ᱞᱟᱹᱭᱟᱫ ᱵᱚᱱ ᱡᱚᱦᱚᱱ ᱵᱷᱟᱜᱮ 14 ᱨᱮ 1 ᱠᱷᱚᱱ 6 ᱨᱮ, ᱟᱨ ᱵᱤᱥᱮᱥ ᱠᱟᱭᱛᱮ ᱱᱚᱰᱮ ᱱᱚᱝᱠᱟᱭ ᱢᱮᱱᱮᱫ ᱠᱟᱱ, ᱤᱥᱥᱚᱨ ᱨᱮ ᱟᱨ ᱡᱤᱥᱩ ᱨᱮ ᱟᱵᱚ ᱫᱚ ᱯᱟᱹᱛᱭᱟᱹᱜ ᱡᱟᱹᱨᱩᱲ ᱠᱟᱱ ᱛᱟᱵᱚᱱᱟ, ᱩᱱᱤᱭᱟᱜ ᱜᱚᱜ ᱟᱜ ᱨᱮ, ᱦᱮᱸ ᱥᱮ ᱵᱟᱝ? ᱤᱱᱟᱹ ᱠᱟᱛᱮ ᱢᱮᱱᱮᱫ ᱠᱟᱱ, ᱦᱚᱨ ᱛᱮ ᱟᱨ ᱥᱟᱹᱨᱤᱭᱟᱜ ᱛᱮ ᱟᱨ ᱡᱤᱭᱚᱱ ᱫᱚ ᱡᱤᱥᱩ ᱠᱟᱱ ᱜᱮᱭᱟᱭ᱾ ᱢᱮᱱᱮᱫ ᱠᱟᱱᱟᱭ, ᱛᱤᱱᱨᱮ ᱟᱵᱚ ᱫᱚᱵᱚᱱ ᱫᱩᱠᱚᱜ ᱠᱟᱱᱟ ᱥᱮᱵᱚᱱ ᱦᱟᱹᱥᱩᱜ ᱠᱟᱱᱟ, ᱞᱟᱸᱜᱟ ᱞᱚᱨᱟᱜ ᱠᱟᱱᱟ ᱵᱚᱱ, ᱨᱩᱣᱟᱹᱜ ᱠᱟᱱᱟ ᱵᱚᱱ, ᱚᱱᱮ ᱚᱱᱠᱟᱱ ᱡᱚᱠᱷᱮᱡ ᱟᱵᱚ ᱫᱚ ᱟᱞᱚᱵᱚᱱ ᱦᱟᱫᱚᱥᱚᱜ, ᱮᱱᱛᱮ ᱡᱤᱥᱩ ᱢᱟᱹᱥᱤ ᱜᱮ ᱡᱤᱭᱚᱱ ᱛᱮᱫ ᱫᱚ ᱠᱟᱱᱟᱭ᱾ ᱮᱠᱮᱱ ᱤᱱᱟᱹ ᱢᱚᱛᱚ ᱫᱚ ᱵᱟᱝ, ᱱᱚᱣᱟ ᱦᱚᱸᱭ ᱢᱮᱱᱮᱫ ᱠᱟᱱᱟ ᱡᱚᱦᱚᱱ ᱵᱷᱟᱜᱮ ᱥᱚᱢᱵᱟᱫ 10 ᱨᱮᱭᱟᱜ 10 ᱨᱮ, ᱩᱱᱤ ᱫᱚ ᱟᱥᱟᱢᱵᱷᱮᱲ ᱡᱤᱭᱚᱱᱮ ᱮᱢᱟ ᱵᱚᱱᱟ᱾ ᱟᱫᱚ ᱮᱸᱰᱮᱠᱷᱟᱱ ᱟᱵᱚ ᱫᱚ ᱩᱱᱤ ᱡᱤᱥᱩ ᱨᱮᱜᱮ ᱟᱵᱚ ᱫᱚ ᱛᱟᱦᱮᱱ ᱡᱟᱹᱨᱩᱲ ᱠᱟᱱ ᱛᱟᱵᱚᱱᱟ᱾ ᱩᱱᱤ ᱡᱤᱥᱩ ᱜᱮ ᱚᱱᱮ ᱵᱷᱟᱜᱮᱭᱟᱜ ᱠᱟᱹᱢᱤ ᱮᱦᱚᱵ ᱠᱟᱜ ᱠᱷᱟᱱ ᱠᱷᱟᱹᱴᱤ ᱜᱮ ᱩᱱᱤ ᱫᱚ ᱪᱤᱠᱟ ᱯᱩᱨᱟᱹᱣ ᱩᱛᱟᱹᱨᱟᱭ᱾ ᱟᱵᱚᱣᱟᱜ ᱢᱚᱱᱮ ᱠᱚᱫᱚ ᱟᱞᱚ ᱠᱷᱟᱫ ᱵᱟᱫᱟᱜ ᱛᱟᱵᱚ ᱢᱟ, ᱵᱤᱪᱠᱚᱢ ᱩᱱᱤ ᱨᱮᱵᱚᱱ ᱯᱟᱹᱛᱭᱟᱹᱜ᱾ ᱮᱱᱛᱮ ᱩᱱᱤ ᱜᱮ ᱟᱵᱚ ᱫᱚ ᱡᱤᱭᱚᱱᱮ ᱮᱢᱟ ᱵᱚᱱᱟ᱾ ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱧᱩᱛ ᱨᱮᱵᱚᱱ ᱛᱟᱦᱮᱱ ᱠᱟᱱ ᱥᱮ ᱵᱚᱱ ᱟᱴᱠᱟᱨ ᱟᱭᱢᱟ ᱡᱚᱠᱷᱮᱡ, ᱢᱮᱱᱠᱷᱟᱱ ᱩᱱᱤ ᱡᱤᱥᱩ ᱴᱷᱮᱱ ᱵᱚᱱ ᱦᱤᱡᱩᱜ ᱠᱷᱟᱡ, ᱩᱱᱤ ᱜᱮ ᱟᱵᱚᱣᱟᱜ ᱢᱚᱱᱮ ᱠᱚᱫᱚ ᱪᱤᱠᱟᱭ ᱛᱟᱵᱚᱱᱟ? ᱢᱟᱨᱥᱟᱞ ᱛᱟᱵᱚᱱᱟᱭ᱾ ᱱᱚᱰᱮ ᱢᱮᱱᱮᱫ ᱠᱟᱱ ᱞᱮᱠᱟ, ᱟᱵᱚ ᱫᱚ ᱤᱥᱥᱚᱨ ᱴᱷᱮᱱ ᱦᱤᱡᱩᱜ ᱡᱟᱹᱨᱩᱲ ᱠᱟᱱ ᱛᱟᱵᱚᱱᱟ ᱟᱵᱚᱣᱟᱜ ᱱᱤᱡᱚᱨ ᱚᱠᱛᱮ ᱨᱮ᱾ ᱡᱟᱦᱟᱸ ᱨᱮ ᱱᱤᱡᱚᱨ ᱦᱟᱹᱥᱩ ᱫᱩᱠ ᱵᱚᱱ ᱟᱹᱭᱠᱟᱹᱣ ᱥᱮ ᱵᱚᱱ ᱨᱟᱹᱯᱩᱫ ᱟᱠᱟᱱ ᱠᱷᱟᱱ, ᱮᱸᱰᱮᱠᱷᱟᱱ ᱩᱱᱤ ᱤᱥᱥᱚᱨ ᱴᱷᱮᱱ ᱦᱤᱡᱩᱜ ᱡᱟᱹᱨᱩᱲ ᱠᱟᱱ ᱛᱟᱵᱚᱱᱟ᱾ ᱟᱨ ᱩᱱᱤ ᱜᱮ ᱪᱤᱠᱟ ᱵᱚᱱᱟ? ᱟᱵᱚ ᱫᱚ ᱟᱨᱦᱚᱸᱭ ᱡᱤᱣᱮᱫ ᱨᱩᱣᱟᱹᱲ ᱵᱚᱱᱟ, ᱫᱟᱲᱮ ᱠᱚ ᱮᱢᱟ ᱵᱚᱱᱟ᱾ ᱟᱵᱚ ᱫᱚ ᱥᱟᱱᱟᱢ ᱚᱠᱛᱮ ᱨᱮ ᱩᱱᱤ ᱴᱷᱮᱱ ᱜᱮ ᱦᱤᱡᱩᱜ ᱡᱟᱹᱨᱩᱲ ᱠᱟᱱ ᱛᱟᱵᱚᱱᱟ᱾ ᱮᱱᱛᱮ ᱩᱱᱤ ᱫᱚ ᱫᱟᱭᱟᱣᱟᱱᱤᱡ ᱠᱟᱱᱟᱭ, ᱩᱱᱤ ᱫᱚ ᱡᱟᱣᱜᱮ ᱟᱵᱚ ᱫᱚᱭ ᱫᱟᱭᱟᱣ ᱵᱚᱱᱟᱭ ᱢᱮᱱᱮᱫ ᱠᱟᱱᱟ᱾ ᱩᱱᱤ ᱴᱷᱮᱱ ᱵᱚᱱ ᱦᱤᱡᱩᱜ, ᱪᱮᱫ ᱞᱮᱠᱟ ᱢᱮᱱᱟᱜ ᱵᱚᱱᱟ ᱚᱱᱠᱟ ᱜᱮᱵᱚᱱ ᱦᱤᱡᱩᱜ ᱢᱟ᱾ ᱟᱨ ᱩᱱᱤ ᱜᱮ ᱟᱵᱚ ᱫᱚ ᱟᱸᱜᱚᱪ ᱵᱚᱱᱟᱭ, ᱟᱛᱟᱝ ᱵᱚᱱᱟᱭ, ᱟᱨ ᱩᱱᱤ ᱫᱚ ᱫᱟᱲᱮ ᱦᱚᱸᱭ ᱮᱢᱟ ᱵᱚᱱᱟ᱾ ᱟᱵᱚᱣᱟᱜ ᱵᱤᱥᱣᱟᱥ ᱠᱷᱟᱡᱩᱜ ᱩᱱᱤ ᱨᱮ ᱦᱩᱭᱩᱜ᱾ ᱢᱟᱱᱮ ᱡᱮᱨᱢᱤᱭᱟ 3 ᱨᱮᱭᱟᱜ 22 ᱨᱮ ᱢᱮᱱᱮᱫ ᱠᱟᱱ ᱞᱮᱠᱟ, ᱨᱩᱣᱟᱹᱲᱚᱜ ᱯᱮ᱾ ᱩᱱᱤ ᱴᱷᱮᱱ ᱵᱚᱱ ᱦᱤᱡᱩᱜ ᱠᱷᱟᱱ ᱤᱥᱥᱚᱨ ᱫᱚ ᱟᱵᱚᱭ ᱵᱩᱜᱤ ᱵᱚᱱᱟᱭ ᱢᱮᱱᱮᱫ ᱠᱟᱱᱟ᱾ ᱥᱟᱱᱟᱢᱟᱜ ᱠᱷᱚᱱᱮ ᱥᱟᱦᱟᱲ ᱵᱚᱱᱟᱭ, ᱨᱩᱠᱷᱤᱭᱟᱹ ᱵᱚᱱᱟᱭ ᱟᱨ ᱵᱩᱜᱤ ᱵᱚᱱᱟᱭ᱾ ᱟᱵᱚ ᱫᱚᱵᱚᱱ ᱥᱮᱱ ᱯᱷᱟᱨᱟᱠ ᱠᱟᱱ ᱠᱷᱟᱡ ᱩᱱᱤ ᱴᱷᱮᱱ ᱵᱚᱱ ᱨᱩᱣᱟᱹᱲᱚᱜ ᱢᱟ ᱢᱮᱱᱮᱫ ᱠᱟᱱᱟ᱾ ᱚᱱᱟᱛᱮ ᱢᱮᱱᱮᱫ ᱠᱟᱱᱟ, ᱢᱟᱱᱚᱛᱟᱱ ᱠᱚ, ᱫᱮ ᱩᱱᱤ ᱴᱷᱮᱱ ᱜᱮᱵᱚᱱ ᱦᱮᱡ ᱨᱩᱣᱟᱹᱲᱚᱜ᱾ ᱢᱮᱱᱮᱫ ᱠᱟᱱᱟᱭ ᱡᱤᱥᱩ ᱢᱟᱹᱥᱤ ᱫᱚ ᱚᱱᱮ ᱜᱚᱜ ᱠᱟᱜ ᱵᱚᱱ ᱡᱚᱦᱚᱱ ᱵᱷᱟᱜᱤ ᱥᱚᱢᱵᱟᱫ 14 ᱨᱮᱭᱟᱜ 1 ᱠᱷᱚᱱ 3 ᱨᱮ, ᱟᱯᱮ ᱞᱟᱹᱜᱤᱫ ᱴᱷᱟᱹᱭ ᱛᱮᱭᱟᱨ ᱞᱮᱠᱷᱟᱱ ᱤᱧ ᱦᱤᱡᱩᱜᱼᱟ ᱟᱨᱤᱧ ᱟᱛᱟᱝ ᱤᱫᱤ ᱯᱮᱭᱟ, ᱡᱮᱢᱚᱱ ᱤᱧ ᱚᱠᱟᱨᱤᱧ ᱛᱟᱦᱮᱱ ᱟᱯᱮ ᱦᱚᱸ ᱚᱸᱰᱮ ᱯᱮ ᱛᱟᱦᱮᱱ᱾ ᱟᱹᱰᱤ ᱢᱟᱨᱟᱝ ᱜᱚᱜ ᱟᱜ᱾ ᱱᱚᱣᱟ ᱫᱷᱟᱹᱨᱛᱤ ᱨᱮᱵᱚᱱ ᱞᱟᱸᱜᱟᱭᱮᱱᱟ, ᱞᱚᱨᱟᱣᱱᱟ ᱵᱚᱱ, ᱱᱤᱛᱚᱜ ᱫᱚᱵᱚᱱ ᱟᱥᱚᱜ ᱠᱟᱱ ᱚᱱᱮ ᱚᱱᱟ ᱵᱟᱝ ᱡᱤᱨᱟᱹᱜ ᱠᱷᱚᱡ ᱩᱰᱩᱠᱚᱜ ᱵᱚᱱ, ᱚᱱᱟ ᱡᱤᱨᱟᱹᱣ ᱵᱚᱱ ᱧᱟᱢ, ᱢᱤᱫᱴᱮᱱ ᱥᱩᱞᱩᱠ ᱵᱚᱱ ᱧᱟᱢ᱾ ᱚᱱᱮ ᱥᱩᱞᱩᱠ ᱨᱮᱱ ᱨᱟᱡᱟ ᱚᱠᱚᱭ ᱠᱟᱱᱟᱭ? ᱡᱤᱥᱩ ᱢᱟᱹᱥᱤ ᱠᱟᱱᱟᱭ, ᱥᱮ ᱵᱟᱝ? ᱛᱚᱵᱮ ᱱᱤᱭᱟᱹ ᱦᱟᱯᱛᱟ ᱨᱮ ᱯᱟᱴ ᱵᱚᱱ ᱪᱮᱫ ᱠᱮᱫ, ᱚᱱᱮ ᱵᱟᱝ ᱡᱤᱨᱟᱹᱜ ᱨᱮᱭᱟᱜ ᱨᱮᱦᱮᱫ ᱥᱮ ᱱᱮ ᱵᱚᱱ ᱢᱮᱱ ᱠᱮ, ᱟᱭᱢᱟ ᱵᱚᱱ ᱟᱸᱡᱚᱢ ᱠᱮᱫ, ᱦᱮᱸ ᱥᱮ ᱵᱟᱝ? ᱟᱭᱢᱟ ᱜᱚᱴᱮᱡ ᱵᱚᱱ ᱟᱸᱡᱚᱢ ᱠᱮᱫ, ᱚᱱᱮ ᱵᱮᱜᱟᱨᱚᱜ ᱨᱮᱭᱟᱜ, ᱥᱟᱹᱨᱤᱜᱮ ᱵᱮᱜᱟᱨ ᱫᱚ ᱚᱱᱮ ᱱᱚᱣᱟ ᱫᱷᱟᱹᱨᱛᱤ ᱨᱮᱱ ᱦᱚᱲ ᱫᱚ ᱵᱟᱠᱚ ᱠᱩᱥᱤᱭᱟᱵᱚᱱ, ᱠᱩᱨᱩᱫᱟᱵᱚᱱ ᱠᱚ, ᱢᱮᱱᱠᱷᱟᱱ ᱡᱤᱥᱩ ᱨᱮᱵᱚᱱ ᱛᱟᱦᱮᱸ ᱠᱟᱱ ᱵᱚᱱ ᱛᱟᱦᱮᱱ ᱠᱷᱟᱱ, ᱩᱱᱤ ᱟᱭᱟᱜ ᱥᱟᱹᱨᱤ ᱥᱩᱞᱩᱠ ᱮ ᱮᱢᱟ ᱵᱚᱱᱟ, ᱚᱱᱟ ᱱᱚᱣᱟ ᱫᱷᱟᱹᱨᱛᱤ ᱨᱮᱱ ᱫᱚ ᱵᱟᱠᱚ ᱮᱢ ᱫᱟᱲᱮᱭᱟᱵᱚᱱ᱾ ᱚᱱᱟᱛᱮ ᱚᱱᱟ ᱦᱚᱸᱵᱚᱱ ᱧᱮᱞ ᱠᱮᱫᱟ᱾ ᱤᱱᱟᱹ ᱠᱟᱛᱮ ᱦᱟᱹᱨᱫᱩᱜᱚᱜ, ᱢᱟᱱᱮ ᱟᱵᱚ ᱫᱚ ᱢᱤᱫ ᱢᱚᱱᱮ ᱚᱱᱛᱚᱨ ᱨᱮ ᱚᱱᱠᱟᱱᱟᱜ ᱢᱚᱱᱮ ᱥᱟᱱᱟ ᱛᱟᱦᱮᱱ, ᱢᱟᱨᱟᱝᱚᱜ ᱨᱮᱭᱟᱜ, ᱮᱴᱟᱜ ᱦᱚᱲ ᱠᱷᱚᱱ᱾ ᱚᱸᱰᱮ ᱵᱚᱱ ᱟᱭᱢᱟ ᱡᱚᱠᱷᱚᱱ ᱵᱚᱱ ᱛᱩᱞᱱᱤᱜ ᱵᱚᱱ, ᱡᱩᱨᱤᱜ ᱵᱚᱱ, ᱤᱧ ᱫᱚ ᱩᱱᱤ ᱠᱷᱚᱱ ᱤᱧ ᱥᱚᱨᱚᱥ ᱜᱮᱭᱟ, ᱩᱱᱤ ᱠᱷᱚᱱ ᱤᱧ ᱢᱟᱨᱟᱝᱚᱜ, ᱚᱱᱟ ᱠᱚᱦᱚᱸ ᱢᱮᱱᱟᱜᱼᱟ᱾ ᱢᱮᱱᱠᱷᱟᱱ ᱡᱤᱥᱩ ᱢᱟᱹᱥᱤ ᱴᱷᱟᱹᱭ ᱵᱚᱱ ᱟᱲᱟᱜ ᱟᱭ ᱠᱷᱟᱱ ᱟᱵᱚ ᱫᱚ ᱵᱚᱱ ᱱᱤᱫᱷᱟᱹᱱᱚᱜᱼᱟ, ᱟᱵᱚ ᱫᱚ ᱦᱩᱰᱤᱧᱚᱜᱼᱟ, ᱪᱚᱯᱚᱫᱚᱜ ᱵᱚᱱ, ᱛᱚᱵᱮ ᱜᱮ ᱡᱤᱥᱩ ᱢᱟᱹᱥᱤ ᱪᱤᱠᱟ ᱵᱚᱱᱟ? ᱢᱟᱨᱟᱝ ᱵᱚᱱᱟᱭ᱾ ᱤᱱᱟᱹ ᱠᱟᱛᱮ ᱵᱚᱱ ᱟᱸᱡᱚᱢ ᱠᱮᱫᱟ ᱢᱤᱫᱴᱮᱱ ᱚᱱᱮ ᱥᱟᱱᱟ ᱵᱟᱵᱚᱛ ᱨᱮ, ᱚᱱᱮ ᱞᱟᱹᱭᱟᱫ ᱵᱚᱱ, ᱟᱹᱰᱤ ᱢᱚᱡᱽ ᱜᱮ ᱱᱚᱣᱟ, ᱚᱱᱟ ᱦᱚᱸᱵᱚᱱ ᱪᱮᱫ ᱠᱮᱫᱟ᱾ ᱥᱟᱹᱨᱤᱜᱤᱧ ᱢᱮᱛᱟ ᱯᱮ ᱠᱟᱱᱟ, ᱵᱮᱜᱚᱨ ᱟᱹᱪᱩᱨᱚᱜ ᱛᱮ ᱟᱨ ᱠᱟᱹᱴᱤᱡ ᱜᱤᱫᱽᱨᱟᱹ ᱞᱮᱠᱟ ᱵᱮᱜᱚᱨ ᱦᱩᱭᱩᱜ ᱛᱮ ᱥᱮᱨᱢᱟ ᱨᱟᱡᱽ ᱫᱚ ᱚᱦᱚᱯᱮ ᱵᱚᱞᱚ ᱞᱮᱱᱟ᱾ ᱛᱚᱵᱮ ᱫᱚ ᱢᱤᱫᱴᱮᱱ ᱠᱟᱹᱴᱤᱡ ᱜᱤᱫᱽᱨᱟᱹᱣᱟᱜ ᱡᱤᱭᱚᱱ ᱵᱚᱱ ᱧᱮᱞ ᱫᱟᱲᱮ ᱠᱮᱭᱟ, ᱟᱵᱚ ᱫᱚ ᱪᱮᱫ ᱞᱮᱠᱟ ᱦᱩᱭ ᱫᱟᱲᱮ ᱠᱚᱜᱼᱟ᱾ ᱩᱱᱠᱩ ᱠᱟᱹᱴᱤᱡ ᱜᱤᱫᱽᱨᱟᱹ ᱫᱚ ᱵᱟᱠᱚ ᱵᱟᱲᱟᱭᱟ ᱪᱮᱫ ᱦᱚᱸ, ᱩᱱᱠᱩᱣᱟᱜ ᱢᱚᱱᱮ ᱫᱚ ᱟᱹᱰᱤ ᱥᱟᱯᱷᱟ ᱥᱚᱲᱟ ᱜᱮᱭᱟ᱾ ᱚᱱᱮ ᱚᱱᱠᱟᱱᱟᱜ ᱦᱩᱭᱩᱜ ᱡᱟᱹᱨᱩᱲ ᱠᱟᱱ ᱛᱟᱵᱚᱣᱟᱜ ᱡᱤᱭᱚᱱ ᱨᱮ᱾ ᱤᱱᱟᱹ ᱠᱟᱛᱮ ᱟᱨᱦᱚᱸ ᱟᱹᱰᱤ ᱢᱟᱨᱟᱝ ᱢᱤᱫᱴᱮᱱ ᱚᱱᱠᱟᱱᱟᱜ ᱚᱸᱰᱮ ᱵᱚᱱ ᱪᱮᱫ ᱠᱮᱫ, ᱠᱚᱯᱴᱤ ᱥᱮ ᱯᱷᱟᱹᱥᱤᱭᱟᱹᱨᱟ ᱵᱟᱵᱚᱛ ᱨᱮ, ᱚᱱᱮ ᱴᱷᱚᱠᱟᱜ ᱠᱟᱹᱢᱤ, ᱚᱠᱟᱴᱟᱜ ᱫᱚ ᱟᱵᱚ ᱨᱮ ᱵᱟᱹᱱᱩᱜ ᱟᱨ ᱵᱚᱱ ᱩᱫᱩᱜᱚᱜ, ᱚᱱᱠᱟᱱᱟᱜ ᱫᱚᱵᱚᱱ ᱵᱟᱝᱟ, ᱚᱱᱟ ᱫᱚᱵᱚᱱ ᱫᱮᱭᱟ ᱠᱟᱜ, ᱟᱨ ᱮᱠᱮᱱ ᱢᱟᱹᱥᱤ ᱜᱮ ᱡᱮᱢᱚᱱ ᱟᱵᱚᱣᱟᱜ ᱡᱤᱭᱚᱱ ᱨᱮ ᱪᱤᱠᱟᱹᱜ ᱢᱟᱭ, ᱥᱚᱫᱚᱨᱚᱜ ᱢᱟᱭ, ᱚᱱᱮ ᱚᱱᱟ ᱞᱮᱠ ᱠᱟᱱᱟ᱾ ᱟᱨ ᱚᱱᱠᱟ ᱞᱮᱠᱟᱛᱮ ᱠᱷᱟᱹᱴᱤ ᱜᱮ ᱟᱵᱚ ᱫᱚ ᱡᱤᱥᱩ ᱢᱟᱹᱥᱤ ᱨᱮ ᱛᱟᱦᱮᱸ ᱠᱟᱛᱮ ᱚᱱᱟ ᱡᱤᱥᱩ ᱚᱠᱟᱴᱟᱜ ᱡᱤᱨᱟᱹᱣ ᱮ ᱮᱢᱟ ᱵᱚᱱ ᱠᱷᱚᱡᱚᱜ ᱠᱟᱱ, ᱚᱱᱟ ᱵᱚᱱ ᱧᱟᱢ ᱫᱟᱲᱮᱭᱟᱜᱼᱟ᱾ ᱢᱮᱱᱮᱫ ᱠᱟᱱᱟᱭ, ᱟᱵᱚᱣᱟᱜ ᱡᱤᱭᱚᱱ ᱨᱮ ᱡᱩᱫᱤ ᱦᱟᱨᱟ ᱨᱟᱠᱟᱵᱚᱜ ᱢᱮᱱ ᱠᱟᱱ ᱠᱷᱟᱡ, ᱟᱯᱱᱟᱨ ᱛᱮᱫᱚ ᱛᱤᱥ ᱦᱚᱸ ᱵᱟᱝ ᱦᱩᱭᱩᱜᱼᱟ᱾ ᱛᱤᱱ ᱫᱷᱟᱹᱵᱤᱡ ᱡᱤᱥᱩ ᱢᱟᱹᱥᱤ ᱟᱵᱚᱣᱟᱜ ᱡᱤᱭᱚᱱ ᱨᱮ ᱛᱟᱞᱟ ᱢᱟᱞᱟᱭᱤᱡ ᱵᱟᱵᱚᱱ ᱫᱚᱦᱚᱭ, ᱮᱸᱰᱮᱠᱷᱟᱱ ᱟᱯᱱᱟᱨ ᱛᱮᱫᱚ ᱛᱤᱥ ᱦᱚᱸ ᱵᱚᱱ ᱦᱟᱨᱟ ᱨᱟᱠᱟᱵ ᱫᱟᱲᱮᱭᱟᱜᱼᱟ᱾ ᱡᱤᱥᱩ ᱢᱟᱹᱥᱤ ᱵᱚᱱ ᱟᱸᱜᱚᱪᱤ, ᱟᱯᱱᱟᱨ ᱥᱮ ᱱᱤᱡ ᱵᱟᱵᱟᱧᱪᱤ ᱢᱮᱱ ᱠᱟᱛᱮ, ᱟᱨ ᱤᱱᱟᱹ ᱠᱟᱛᱮ ᱟᱯᱱᱟᱨ ᱫᱚᱵᱚᱱ ᱪᱤᱠᱟᱹᱜ ᱢᱟᱵᱚᱱ? ᱦᱤᱲᱤᱧᱚᱜ ᱢᱟᱵᱚᱱ, ᱟᱯᱱᱟᱨ ᱫᱚᱵᱚᱱ ᱵᱟᱝᱚᱜ ᱢᱟᱵᱚᱱ, ᱟᱨ ᱡᱮᱢᱚᱱ ᱡᱤᱥᱩ ᱢᱟᱹᱥᱤ ᱜᱮᱵᱚᱱ ᱫᱚᱦᱚᱭ ᱟᱵᱚᱣᱟᱜ ᱡᱤᱭᱚᱱ ᱨᱮ᱾ ᱤᱱᱟᱹ ᱠᱟᱛᱮ ᱢᱮᱱᱮᱫ ᱠᱟᱱᱟ, ᱡᱩᱫᱤ ᱵᱚᱱ ᱜᱟᱞᱢᱟᱨᱟᱜ ᱨᱮᱦᱚᱸ ᱡᱟᱦᱟᱸᱭ ᱥᱚᱸᱜᱮ, ᱛᱚ ᱡᱤᱥᱩ ᱢᱟᱹᱥᱤ ᱫᱩᱞᱟᱹᱲ ᱵᱟᱵᱚᱫ ᱜᱮᱵᱚᱱ ᱜᱟᱞᱢᱟᱨᱟᱜ, ᱩᱱᱤᱭᱟᱜ ᱵᱷᱟᱹᱜᱤᱭᱟᱜ ᱚᱱᱟ ᱜᱩᱱ ᱪᱚᱞᱚᱱ ᱜᱮᱵᱚᱱ ᱜᱟᱞᱢᱟᱨᱟᱜ᱾ ᱟᱨ ᱚᱱᱠᱟ ᱞᱮᱠᱟᱛᱮ ᱚᱠᱟᱴᱟᱜ ᱵᱷᱟᱨ ᱮ ᱮᱢ ᱠᱟᱜ ᱵᱚᱱᱟ ᱫᱷᱟᱹᱨᱛᱤ ᱨᱮ, ᱢᱤᱫᱴᱮᱱ ᱜᱚᱦᱟ ᱥᱮ ᱢᱟᱨᱥᱟᱞ ᱢᱮᱱ ᱠᱟᱛᱮ, ᱚᱱᱟ ᱫᱚ ᱟᱵᱚᱣᱟᱜ ᱡᱤᱭᱚᱱ ᱨᱮ ᱪᱤᱠᱟᱹᱜ ᱢᱟ? ᱯᱩᱨᱟᱹᱜ ᱢᱟ᱾ ᱟᱫᱚ ᱢᱟᱱᱚᱛᱟᱱ ᱠᱚ, ᱱᱚᱜᱼᱚ ᱱᱚᱣᱟ ᱠᱚ ᱟᱹᱰᱤ ᱡᱟᱹᱨᱩᱲ ᱜᱮᱭᱟ᱾ ᱢᱮᱱᱠᱷᱟᱱ ᱟᱵᱚᱨᱮ ᱡᱤᱥᱩᱭᱮ ᱛᱟᱦᱮᱱᱟ ᱟᱨ ᱟᱵᱚ ᱫᱚ ᱩᱱᱤ ᱨᱮᱵᱚᱱ ᱛᱟᱦᱮᱱ᱾ ᱦᱚᱸᱜᱼᱚ ᱱᱚᱣᱟ ᱠᱷᱚᱱ ᱟᱨ ᱢᱟᱨᱟᱝ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱛᱤᱱᱨᱮ ᱟᱵᱚ ᱵᱚᱱ ᱛᱟᱦᱮᱱ ᱡᱤᱥᱩ ᱨᱮ ᱟᱨ ᱡᱤᱥᱩ ᱦᱚᱸ ᱟᱵᱚ ᱨᱮ ᱛᱟᱦᱮᱱᱟ, ᱛᱚᱵᱮ ᱫᱚ ᱥᱟᱱᱟᱢ ᱞᱮᱠᱟᱱᱟᱜ ᱚᱱᱟ ᱵᱟᱝ ᱡᱤᱨᱟᱹᱜ ᱥᱮ ᱛᱤᱱᱟᱹᱜ ᱵᱟᱹᱲᱤᱡᱟᱜ ᱜᱩᱱ ᱪᱚᱞᱚᱱ ᱠᱚ ᱢᱮᱱᱟᱜᱼᱟ, ᱚᱱᱟ ᱫᱚ ᱟᱵᱚ ᱠᱷᱚᱱ ᱪᱤᱠᱟ ᱥᱟᱦᱟᱨᱚᱜᱼᱟ᱾ ᱮᱱᱛᱮ ᱡᱤᱥᱩ ᱜᱮ ᱟᱵᱚᱣᱟᱜ ᱡᱤᱭᱚᱱ ᱨᱮ ᱢᱮᱱᱟᱭᱟ᱾ ᱡᱤᱥᱩ ᱨᱮᱜᱮ ᱥᱟᱱᱟᱢᱟᱜ ᱡᱤᱨᱟᱹᱜ ᱫᱚ ᱢᱮᱱᱟᱜ ᱛᱟᱵᱚᱱᱟ᱾ ᱟᱨ ᱚᱱᱮ ᱜᱚᱜ ᱠᱟᱜ ᱵᱚᱱ ᱞᱮᱠᱟ ᱫᱚᱥᱟᱨ ᱦᱤᱡᱩᱜ ᱡᱤᱥᱩ ᱢᱟᱹᱥᱤᱭᱟᱜ ᱚᱱᱮ ᱪᱟᱞᱟᱣ ᱟᱠᱟᱱ ᱴᱷᱟᱹᱭ ᱛᱮᱭᱟᱨ ᱞᱟᱹᱜᱤᱫ, ᱟᱨ ᱩᱱᱤ ᱦᱮᱡ ᱨᱩᱣᱟᱹᱲ ᱞᱮᱱᱠᱷᱟᱱ ᱪᱤᱠᱟ ᱵᱚᱱᱟ ᱟᱵᱚ ᱫᱚ? ᱚᱸᱰᱮ ᱤᱫᱤ ᱵᱚᱱᱟ, ᱟᱡ ᱚᱠᱟᱨᱮ ᱢᱮᱱᱟᱜ ᱚᱸᱰᱮ ᱟᱵᱚ ᱦᱚᱸᱭ ᱴᱷᱟᱹᱭ ᱟᱵᱚᱱᱟ᱾ ᱟᱫᱚ ᱢᱟᱱᱚᱛᱟᱱ ᱠᱚ, ᱛᱤᱱᱟᱹᱜ ᱵᱚᱱ ᱟᱸᱡᱚᱢᱮᱫ ᱠᱟᱱ ᱥᱩᱨ ᱥᱟᱺᱜᱤᱧ ᱠᱷᱚᱱ, ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱ ᱱᱚᱣᱟ ᱦᱟᱯᱛᱟ ᱯᱟᱴ ᱨᱮ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱮᱸᱰᱮᱠᱷᱟᱱ ᱤᱭᱩᱴᱤᱭᱩᱵᱽ ᱨᱮᱯᱮ ᱫᱚᱦᱚ ᱫᱟᱲᱮᱭᱟᱜᱼᱟ, ᱡᱮᱢᱚᱱ ᱟᱞᱮ ᱱᱚᱰᱮ ᱠᱷᱚᱱ ᱞᱮ ᱨᱚᱲ ᱨᱩᱣᱟᱹᱲ ᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱟᱥᱟᱢ ᱵᱟᱲᱮᱢ ᱫᱩᱞᱟᱹᱲ ᱠᱟᱜ ᱞᱮᱭᱟ᱾ ᱵᱟᱵᱟ ᱤᱥᱚᱨ, ᱟᱞᱮ ᱫᱚ ᱠᱟᱹᱭᱟᱱ ᱢᱟᱱᱣᱟ ᱠᱟᱱᱟᱞᱮ, ᱱᱤᱡᱚᱨ ᱜᱮᱭᱟᱞᱮ, ᱟᱯᱱᱟᱨ ᱨᱮ ᱪᱮᱫ ᱵᱷᱟᱹᱜᱤ ᱦᱚᱸ ᱵᱟᱹᱱᱩᱜ ᱛᱟᱞᱮᱭᱟ᱾ ᱵᱟᱵᱟ ᱤᱥᱚᱨ, ᱞᱮᱠ ᱢᱟᱱ ᱫᱚᱞᱮ ᱵᱟᱝ ᱠᱟᱱᱟ ᱟᱢ ᱴᱷᱮᱱ ᱦᱤᱡᱩᱜ, ᱢᱮᱱᱠᱷᱟᱱ ᱟᱢ ᱫᱚ ᱱᱩᱱᱟᱹᱜ ᱜᱮᱢ ᱥᱚᱨᱚᱥᱟ᱾ ᱚᱱᱮ ᱱᱚᱝᱠᱟᱱᱟᱜ ᱟᱹᱛ ᱟᱨ ᱚᱵᱥᱚᱨ ᱠᱚᱢ ᱫᱟᱱ ᱠᱟᱜ ᱞᱮ, ᱚᱱᱮ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ᱾ ᱵᱟᱵᱟ ᱤᱥᱚᱨ, ᱫᱮᱢ ᱜᱚᱲᱚ ᱞᱮᱭᱟ ᱟᱢᱟᱜ ᱡᱤᱣᱤ ᱦᱚᱛᱮ ᱛᱮ, ᱡᱮᱢᱚᱱ ᱡᱟᱣᱜᱮ ᱟᱢᱟᱜ ᱠᱟᱛᱷᱟ ᱞᱮᱠᱟᱞᱮ ᱛᱟᱲᱟᱢ, ᱟᱢᱟᱜ ᱠᱟᱛᱷᱟ ᱨᱮᱞᱮ ᱛᱟᱦᱮᱱ, ᱟᱨ ᱚᱱᱠᱟ ᱞᱮᱠᱟᱛᱮ ᱯᱨᱚᱵᱷᱩ ᱢᱤᱫᱴᱮᱱ ᱚᱱᱠᱟᱱᱟᱜ ᱡᱤᱨᱟᱹᱣ ᱞᱮ ᱧᱟᱢ ᱫᱟᱲᱮᱭᱟᱜ ᱟᱢ ᱨᱮᱜᱮ᱾ ᱚᱱᱮ ᱚᱱᱟ ᱡᱤᱨᱟᱹᱣ ᱫᱚ ᱮᱠᱮᱱ ᱟᱢ ᱜᱮᱢ ᱮᱢ ᱫᱟᱲᱮᱭᱟᱜ, ᱚᱱᱮ ᱥᱩᱞᱩᱠ ᱦᱚᱸ ᱮᱠᱮᱱ ᱟᱢ ᱜᱮᱢ ᱮᱢ ᱫᱟᱲᱮᱭᱟᱜ᱾ ᱵᱟᱵᱟ ᱤᱥᱚᱨ, ᱛᱮᱦᱮᱧᱟᱜ ᱫᱤᱱ ᱨᱮ ᱚᱸᱰᱮ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱟᱸᱡᱚᱢᱮᱫ ᱠᱟᱱ, ᱪᱮᱫ ᱮᱫ ᱠᱟᱱ ᱠᱚ ᱯᱨᱚᱵᱷᱩ, ᱩᱱᱠᱩ ᱥᱟᱶᱛᱮᱢ ᱦᱩᱭᱩᱜᱼᱟ, ᱜᱚᱲᱚ ᱮᱢ ᱵᱷᱚᱨ ᱠᱚᱣᱟ, ᱡᱮᱢᱚᱱ ᱩᱱᱠᱩ ᱦᱚᱸ ᱱᱚᱣᱟ ᱵᱷᱟᱹᱜᱤ ᱠᱟᱛᱷᱟ ᱪᱮᱫ ᱠᱟᱛᱮ ᱟᱰᱮ ᱯᱟᱥᱮ ᱨᱮᱱ ᱵᱚᱭᱦᱟ ᱢᱤᱥᱨᱟ ᱠᱚ ᱞᱟᱹᱭ ᱫᱟᱲᱮᱭᱟᱠᱚ, ᱟᱨ ᱚᱱᱠᱟ ᱞᱮᱠᱟᱛᱮ ᱩᱱᱠᱩ ᱦᱚᱸ ᱟᱢᱟᱜ ᱨᱟᱡᱽ ᱨᱮᱠᱚ ᱥᱟᱯᱲᱟᱣ ᱫᱟᱲᱮᱭᱟᱜ᱾ ᱛᱮᱦᱮᱧᱟᱜ ᱫᱤᱱ ᱨᱮ ᱥᱟᱱᱟᱢ ᱠᱚ ᱟᱢᱟᱜ ᱛᱤ ᱨᱮᱞᱮ ᱡᱤᱢᱟᱹᱜ ᱠᱟᱱᱟ ᱯᱨᱚᱵᱷᱩ, ᱟᱞᱮ ᱠᱚᱣᱟᱜ ᱯᱟᱯ ᱫᱳᱥ ᱠᱚ ᱤᱠᱟᱹᱭ ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱟᱹᱰᱤ ᱢᱚᱡᱽ, ᱱᱤᱭᱟᱹ ᱥᱚᱯᱛᱟ ᱨᱮᱭᱟᱜ ᱯᱟᱴ ᱵᱚᱱ ᱪᱮᱫ ᱠᱮᱫᱟ᱾ ᱟᱨ ᱱᱩᱠᱩ ᱢᱚᱦᱟᱥᱚᱭ ᱠᱚ ᱚᱸᱰᱮ ᱟᱹᱰᱤ ᱢᱚᱡᱽ ᱠᱚ ᱪᱮᱫ ᱟᱫ ᱵᱚᱱ᱾ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨᱦᱚᱸ ᱫᱟᱨᱟᱭ ᱠᱟᱱ ᱥᱚᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾